ᱦᱮᱞᱳ᱾ ᱦᱮᱞᱳ᱾ ᱦᱮᱸ᱾ ᱦᱮᱸ ᱜᱚᱢᱠᱮ, ᱥᱟᱹᱨᱤ ᱫᱚᱢ ᱥᱟᱹᱨᱤ ᱢᱟᱱᱟ ᱡᱚᱦᱟᱨ᱾ ᱚᱠᱟ ᱠᱷᱚᱡ ᱪᱚᱢ ᱯᱷᱳᱱᱮᱫ ᱛᱟᱦᱮᱱᱟ? ᱚ, ᱴᱤᱠᱟᱹᱨᱟᱢ ᱜᱚᱢᱠᱮ? ᱦᱮᱸ, ᱦᱮᱸ, ᱤᱧ ᱠᱟᱱ ᱜᱤᱭᱟᱹᱧ᱾ ᱚ, ᱢᱟ ᱡᱚᱦᱟᱨ ᱜᱮ᱾ ᱦᱮᱸ, ᱢᱟ ᱥᱟᱹᱨᱤ ᱫᱚᱢ ᱥᱟᱹᱨᱤ ᱢᱟᱱᱟ ᱡᱚᱦᱟᱨ ᱜᱮ᱾ ᱦᱮᱸ, ᱟᱫᱚ ᱟᱢ ᱥᱟᱞᱟᱜ ᱜᱮ ᱠᱟᱹᱴᱤᱡ ᱜᱟᱞᱢᱟᱨᱟᱣ, ᱟᱫᱚ ᱴᱟᱭᱤᱢ ᱠᱚ ᱢᱮᱱᱟᱜ ᱟᱥᱮ ᱵᱟᱝ, ᱠᱟᱹᱴᱤᱡ ᱞᱟᱝ ᱜᱟᱞᱢᱟᱨᱟᱣ ᱵᱟᱲᱟᱭᱟ᱾ ᱚᱱᱟ ᱤᱧ ᱫᱚ ᱡᱷᱟᱲᱠᱷᱚᱸᱰ ᱠᱷᱚᱱᱤᱧ ᱢᱮᱱᱮᱫᱼᱟ᱾ ᱚ, ᱡᱷᱟᱲᱠᱷᱚᱸᱰ ᱚᱠᱟ ᱡᱟᱭᱜᱟ ᱠᱷᱚᱡ ᱪᱚᱝ? ᱵᱳᱠᱟᱨᱳ᱾ ᱚ, ᱟᱨ ᱩᱯᱨᱩᱢ ᱛᱟᱢ ᱫᱚ ᱜᱚᱢᱠᱮ ᱠᱟᱹᱴᱤᱡ ᱮᱢ ᱞᱟᱹᱭ ᱞᱮᱠᱷᱟᱱ ᱵᱷᱟᱹᱞᱤᱜᱼᱟ᱾ ᱩᱯᱨᱩᱢ ᱫᱚ ᱤᱧᱟᱹᱜ ᱫᱚ ᱱᱟᱜ ᱧᱩᱛᱩᱢ ᱫᱚ ᱥᱩᱱᱫᱚᱨ ᱴᱩᱰᱩ, ᱵᱳᱠᱟᱨᱳ ᱥᱴᱤᱞ ᱥᱤᱴᱤ ᱨᱤᱧ ᱛᱟᱦᱮᱱᱟ᱾ ᱚ᱾ ᱵᱳᱠᱟᱨᱳᱢ ᱧᱮᱞ ᱟᱠᱟᱫ ᱜᱮᱭᱟ ᱥᱮ? ᱦᱮᱸ, ᱧᱮᱞ ᱟᱠᱟᱫᱟᱹᱧ, ᱪᱟᱞᱟᱣ ᱵᱟᱲᱟ ᱟᱠᱟᱱᱟᱹᱧ᱾ ᱦᱮᱸ, ᱦᱮᱸ᱾ ᱟᱫᱚ ᱱᱚᱰᱮ ᱥᱤᱴᱤ ᱨᱮᱜᱮ ᱤᱧ ᱫᱚ ᱢᱤᱱᱟᱹᱧᱟ᱾ ᱚ᱾ ᱟᱫᱚ ᱡᱟᱱᱟᱢ ᱫᱤᱥᱚᱢ ᱫᱚ ᱚᱱᱛᱮ ᱜᱮ ᱥᱮ ᱟᱨᱚ ᱮᱴᱟᱜ ᱥᱮᱫ ᱠᱟᱱᱟ? ᱵᱟᱝᱟ, ᱡᱟᱱᱟᱢ ᱫᱤᱥᱚᱢ ᱫᱚ ᱦᱟᱱᱛᱮ ᱡᱟᱢᱥᱮᱫᱽᱯᱩᱨ᱾ ᱚ᱾ ᱦᱳᱭ᱾ ᱥᱚᱨᱟᱭᱠᱮᱞᱟ᱾ ᱟᱪᱪᱷᱟ, ᱟᱪᱪᱷᱟ᱾ ᱦᱮᱸ᱾ ᱚ, ᱛᱟᱦᱞᱮ ᱚᱸᱰᱮ ᱫᱚ ᱠᱟᱹᱢᱤ ᱛᱟᱞᱟ ᱛᱮ ᱪᱟᱞᱟᱣ ᱢᱮᱱᱟᱜ ᱯᱮᱭᱟ ᱯᱚᱨᱤᱵᱟᱨ ᱜᱮ, ᱵᱟᱝ? ᱦᱮᱸ? ᱢᱮᱱᱫᱟᱹᱧ ᱠᱳᱱᱳ ᱮᱠᱴᱟ ᱠᱟᱹᱢᱤ ᱛᱟᱞᱟᱛᱮ ᱚᱸᱰᱮ ᱫᱚ ᱪᱟᱞᱟᱣ ᱢᱮᱱᱟᱜ ᱯᱮᱭᱟ ᱵᱳᱠᱟᱨᱳ ᱫᱚ? ᱦᱮᱸ, ᱛᱚ ᱱᱚᱰᱮ ᱵᱚᱱ ᱪᱟᱹᱠᱨᱤ ᱠᱟᱱ ᱛᱟᱦᱮᱸᱫ᱾ ᱚ᱾ ᱟᱫᱚ ᱫᱩᱲᱩᱵ ᱟᱠᱟᱱᱟ ᱵᱚᱱ ᱱᱤᱛᱚᱝ ᱫᱚ᱾ ᱚ, ᱛᱟᱦᱞᱮ ᱛᱚ 60 ᱵᱚᱪᱷᱚᱨ ᱠᱨᱚᱥ ᱟᱠᱟᱱᱟ ᱪᱟᱹᱠᱨᱤ ᱠᱟᱛᱮᱫ᱾ ᱦᱮᱸ, ᱯᱟᱨᱚᱢ ᱠᱮᱫᱟ ᱵᱚᱱ᱾ ᱚ᱾ ᱟᱫᱚ ᱛᱟᱦᱞᱮ ᱟᱫᱚ ᱯᱚᱨᱤᱵᱟᱨ ᱛᱮ ᱚᱱᱛᱮ ᱡᱟᱭᱜᱟ ᱡᱟᱲᱟ ᱯᱮ ᱦᱟᱛᱟᱣ ᱠᱟᱫᱟ ᱥᱮ ᱪᱮᱫ? ᱦᱮᱸ, ᱚᱱᱠᱟ ᱫᱚ ᱢᱮᱱᱟᱜᱼᱟ ᱡᱟᱭᱜᱟ ᱦᱚᱸ, ᱚᱱᱟ ᱫᱚ ᱡᱷᱩᱯᱲᱤ ᱞᱮᱠᱟ ᱱᱟᱦᱟᱜ ᱚᱸᱰᱮ ᱢᱟᱲᱟᱝ ᱛᱟᱦᱮᱸ ᱠᱟᱱᱟ, ᱢᱟᱲᱟᱝ ᱱᱟᱦᱟᱜ ᱡᱟᱦᱟᱸ ᱛᱤᱥ ᱴᱟᱴᱟ ᱠᱷᱚᱱ ᱦᱮᱡ ᱮᱱᱟᱹᱧ, ᱩᱱ ᱡᱚᱦᱚᱜ ᱫᱚ ᱚᱸᱰᱮ ᱡᱷᱩᱯᱲᱤ ᱨᱤᱧ ᱛᱟᱦᱮᱸ ᱠᱟᱱᱟ᱾ ᱚ᱾ ᱟᱨ ᱱᱤᱛᱚᱝ ᱫᱚ ᱱᱟᱦᱟᱜ ᱱᱚᱣᱟ ᱠᱳᱢᱯᱟᱱᱤᱭᱟᱜ ᱠᱳᱣᱟᱴᱟᱨ ᱨᱮ ᱢᱤᱱᱟᱹᱧᱟ᱾ ᱚ᱾ ᱚ᱾ ᱦᱮᱸ, ᱟᱫᱚ ᱤᱧ ᱦᱚᱸ ᱠᱟᱹᱢᱤ ᱠᱟᱱ ᱛᱟᱦᱮᱱᱟ, ᱟᱫᱚᱧ ᱢᱮᱱᱫᱟ, ᱯᱮᱥᱮᱱᱴ ᱥᱮ ᱪᱤᱞᱤ ᱠᱚ ᱯᱷᱳᱱ ᱮᱫᱟ, ᱟᱫᱚᱧ ᱢᱮᱱᱫᱟ ᱤᱧ ᱦᱤᱡᱩᱜ ᱛᱮᱜᱮ, ᱟᱫᱚ ᱠᱟᱴᱟᱣᱮᱱ ᱠᱷᱟᱱ, ᱟᱫᱚ ᱜᱟᱯᱟ ᱠᱚ ᱦᱤᱡᱩᱜᱼᱟ ᱛᱚ, ᱚᱱᱟ ᱨᱳᱵᱵᱟᱨ ᱫᱚ ᱠᱟᱹᱴᱤᱡ ᱥᱮᱨᱚᱠᱚᱢ ᱤᱭᱟᱹ ᱠᱟᱛᱮᱫ ᱞᱮ ᱪᱤᱠᱤᱛᱥᱟ ᱠᱚᱛᱮ ᱱᱚᱰᱮ ᱥᱟᱨᱤᱫᱚᱢ ᱥᱮᱵᱟ ᱥᱚᱨᱚᱢ ᱠᱷᱚᱱ, ᱟᱫᱚ ᱫᱚᱢᱮ ᱠᱚ ᱯᱷᱳᱱ ᱮᱫᱟ ᱛᱮᱦᱮᱧ᱾ ᱦᱮᱸ᱾ ᱯᱨᱳᱜᱨᱟᱢ ᱠᱚ ᱢᱮᱱᱟᱜᱼᱟ ᱥᱮ ᱪᱮᱫ ᱞᱮᱠᱟ? ᱦᱮᱸ? ᱯᱨᱳᱜᱨᱟᱢ ᱠᱚ ᱢᱮᱱᱟᱜᱼᱟ ᱥᱮ ᱪᱮᱫ ᱞᱮᱠᱟ ᱜᱟᱯᱟ? ᱯᱨᱳᱜᱨᱟᱢ ᱫᱚ ᱟᱞᱮ ᱫᱚ ᱟᱞᱮ ᱚᱱᱟ ᱥᱟᱨᱤᱫᱷᱚᱨᱚᱢ ᱥᱮᱵᱟᱥᱨᱚᱢ ᱠᱷᱚᱱ ᱯᱨᱚᱛᱤ ᱨᱚᱵᱤᱵᱟᱨ ᱨᱚᱵᱤᱵᱟᱨ ᱠᱤᱪᱷᱩ ᱠᱚᱢ ᱛᱮᱞᱮ ᱧᱮᱞ ᱠᱚᱣᱟ᱾ ᱮᱴᱟᱜ ᱫᱤᱱ ᱫᱚ ᱡᱟᱦᱟᱸ ᱯᱚᱭᱥᱟ ᱞᱟᱜᱟᱜᱼᱟ, ᱱᱚᱣᱟ ᱫᱚ ᱛᱮᱦᱮᱧ ᱜᱟᱯᱟ ᱫᱤᱱ ᱫᱚ ᱚᱨᱫᱷᱮᱠ ᱛᱮᱠᱚ ᱧᱟᱢᱟ᱾ ᱦᱮᱸ᱾ ᱚ, ᱢᱟᱱᱮ ᱨᱳᱜᱤ ᱠᱚᱯᱮ ᱧᱮᱞ ᱠᱚᱣᱟ? ᱦᱮᱸ᱾ ᱟᱪᱪᱷᱟ᱾ ᱪᱮᱫ ᱠᱚᱨᱮᱱᱟᱜ ᱟᱫᱚ? ᱡᱚᱛᱚ ᱞᱮᱠᱟᱱᱟᱜ ᱜᱮ, ᱡᱟᱦᱟᱸ ᱠᱚ ᱦᱚᱭᱛᱳ ᱠᱨᱚᱱᱤᱠ ᱨᱳᱜᱽ, ᱡᱟᱦᱟᱸ ᱠᱚ ᱦᱚᱭᱛᱳ ᱮᱴᱟᱜ ᱰᱤᱯᱟᱨᱴᱢᱮᱱᱴ ᱛᱮ ᱫᱤᱨᱜᱷᱚ ᱫᱤᱱ ᱪᱤᱠᱤᱛᱥᱟ ᱠᱟᱛᱮ ᱵᱟᱝ ᱨᱤᱢᱩᱵᱷᱚᱜ ᱠᱟᱱᱟ, ᱚᱱᱟ ᱠᱚᱜᱮ ᱱᱚᱰᱮ ᱨᱤᱥᱟᱨᱪ ᱛᱟᱞᱟᱛᱮ ᱪᱤᱠᱤᱛᱥᱟᱭᱮᱫ ᱠᱚᱣᱟᱞᱮ ᱱᱚᱣᱟ ᱥᱟᱨᱤᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱠᱷᱚᱡ᱾ ᱟᱫᱚ ᱪᱮᱫ ᱞᱮᱠᱟ, ᱢᱟᱱᱮ ᱡᱚᱲᱤ ᱵᱩᱴᱤ ᱥᱮ ᱢᱟᱱᱮ ᱤᱭᱟᱹ? ᱦᱮᱸ, ᱡᱚᱛᱚ ᱫᱟᱨᱮ ᱱᱟᱹᱲᱤ᱾ ᱚ, ᱫᱟᱨᱮ ᱱᱟᱹᱲᱤ᱾ ᱦᱮᱸ, ᱚᱱᱟ ᱟᱵᱚᱣᱟᱜ ᱥᱟᱱᱛᱟᱲ ᱢᱮᱰᱤᱥᱤᱱ᱾ ᱟᱪᱪᱷᱟ, ᱟᱪᱪᱷᱟ᱾ ᱚ, ᱵᱮᱥ᱾ ᱟᱫᱚ ᱱᱚᱣᱟ ᱠᱚ ᱛᱟᱞᱟᱧ ᱧᱮᱞ ᱵᱟᱲᱟᱭᱟ, ᱟᱢᱟᱜ ᱤᱭᱟᱹ ᱦᱚᱸ ᱤᱭᱩᱴᱩᱵᱽ ᱠᱚᱨᱮᱧ ᱧᱮᱞ ᱵᱟᱲᱟᱭᱟ᱾ ᱦᱮᱸ, ᱦᱮᱸ, ᱱᱤᱛᱚᱜ ᱫᱚ ᱱᱮᱴ ᱢᱮᱱᱟᱜ ᱦᱚᱛᱮᱡ ᱛᱮ ᱜᱚᱴᱟ ᱜᱮ ᱠᱟᱹᱴᱤᱡ ᱡᱩᱫᱤ ᱠᱟᱹᱴᱤᱡ ᱱᱮᱴ ᱥᱮᱫ ᱵᱚᱱ ᱠᱚᱭᱚᱜ ᱞᱮᱠᱷᱟᱡ ᱜᱮ ᱪᱮᱫ ᱠᱚ ᱪᱤᱠᱟᱹᱜ ᱠᱟᱱᱟ᱾ ᱚᱱᱛᱮ ᱟᱯᱮ ᱥᱮᱱ ᱢᱟ ᱱᱟᱦᱟᱜ ᱚᱱᱛᱮ ᱢᱟ ᱥᱟᱹᱨᱤ ᱫᱷᱚᱨᱚᱢ ᱯᱮ ᱢᱮᱱᱟ, ᱟᱨ ᱱᱟᱛᱮ ᱢᱟ ᱤᱭᱟᱹ ᱠᱚ ᱢᱮᱱᱟ ᱥᱟᱨᱱᱟ ᱫᱷᱚᱨᱚᱢ᱾ ᱮᱭ ᱜᱮᱛᱮ ᱪᱮᱫ ᱞᱮᱠᱟᱨᱮ ᱫᱷᱚᱨᱚᱢ ᱵᱚᱱ ᱧᱟᱢᱟ, ᱱᱚᱜᱼᱚ ᱱᱚᱣᱟ ᱠᱚᱜᱮ ᱟᱹᱰᱤ ᱫᱤᱠᱠᱟᱹᱛ ᱨᱮᱱᱟᱜ ᱠᱟᱛᱷᱟ᱾ ᱦᱮᱸ, ᱟᱫᱚ ᱵᱤᱵᱷᱤᱱᱱᱚ ᱦᱚᱲ ᱵᱤᱵᱷᱤᱱᱱᱚ ᱨᱚᱠᱚᱢ ᱡᱩᱠᱛᱤ ᱛᱮᱵᱚᱱ ᱛᱟᱲᱟᱢ ᱠᱟᱱᱟ ᱛᱚ᱾ ᱦᱮᱸ᱾ ᱚᱱᱟ ᱜᱮᱛᱚ᱾ ᱟᱨ ᱚᱱᱟ ᱡᱩᱠᱛᱤ ᱠᱚ ᱦᱚᱭᱛᱚ ᱟᱨ ᱵᱚᱱ ᱦᱟᱹᱴᱤᱧ ᱴᱷᱤᱠ ᱟᱠᱟᱱᱟ, ᱮᱱᱠᱷᱟᱱ ᱦᱟᱹᱴᱤᱧ ᱟᱠᱟᱱ ᱠᱷᱟᱱ ᱢᱟ ᱱᱚᱰᱮ ᱫᱚ ᱢᱩᱥᱠᱤᱞ ᱫᱷᱟᱨᱟ ᱜᱮ ᱵᱩᱡᱷᱟᱹᱜ ᱠᱟᱱᱟ᱾ ᱦᱮᱸ, ᱦᱮᱸ᱾ ᱥᱩᱫᱷᱩ ᱱᱤᱭᱟᱹ ᱵᱟᱨᱭᱟ ᱫᱷᱚᱨᱚᱢ ᱢᱚᱛᱚ ᱫᱚ ᱵᱟᱝ, ᱟᱨᱦᱚᱸ ᱮᱴᱟᱜ ᱫᱷᱚᱨᱚᱢ ᱨᱮᱦᱚᱸ ᱠᱚ ᱪᱟᱞᱟᱣ ᱟᱠᱟᱱ ᱛᱟᱵᱚᱱᱟ, ᱚᱱᱛᱮ ᱦᱚᱸᱠᱚ ᱦᱟᱹᱴᱤᱧ ᱠᱟᱱ ᱜᱮᱭᱟ, ᱥᱩᱫᱷᱩ ᱱᱤᱭᱟᱹ ᱵᱟᱨᱭᱟ ᱢᱚᱛᱚ ᱦᱟᱹᱴᱤᱧ ᱫᱚ᱾ ᱦᱮᱸ, ᱩᱱᱠᱩ ᱫᱚ ᱢᱤᱫᱴᱟᱝ ᱤᱭᱟᱹ ᱨᱮᱠᱚ ᱪᱟᱞᱟᱣ ᱮᱱᱟ, ᱢᱟᱱᱮ ᱟᱵᱚ ᱨᱮᱜᱮ ᱛᱚ ᱟᱹᱰᱤᱜᱟᱱ ᱦᱟᱹᱴᱤᱧ ᱢᱮᱱᱟᱜᱼᱟ ᱥᱮ, ᱮᱭ ᱨᱮᱜᱮ ᱛᱚ ᱫᱤᱠᱠᱟᱹᱛ ᱵᱩᱡᱷᱟᱹᱜ ᱠᱟᱱᱟ, ᱪᱮᱫ ᱞᱮᱠᱟ ᱟᱨ ᱫᱷᱚᱨᱚᱢ ᱠᱳᱰ ᱵᱚᱱ ᱧᱟᱢ ᱠᱟᱱᱟ᱾ ᱦᱮᱸ᱾ ᱩᱱᱠᱩ ᱫᱚ ᱵᱟᱠᱚ ᱧᱟᱢ ᱠᱟᱱᱟ, ᱟᱵᱚ ᱵᱚᱱ ᱧᱟᱢ ᱠᱟᱱᱟ᱾ ᱦᱟᱱᱮ ᱤᱭᱟᱹ ᱥᱟᱱᱛᱟᱲᱤ ᱵᱷᱟᱥᱟ ᱥᱚᱢᱚᱭ ᱞᱤᱯᱤ ᱞᱟᱹᱜᱤᱫ ᱦᱚᱸ ᱫᱚᱢᱮ ᱠᱚᱱᱴᱨᱳᱵᱷᱟᱨᱥᱤ ᱪᱟᱞᱟᱣᱱᱟ᱾ ᱱᱚᱜᱼᱚᱭ ᱫᱤᱱ ᱦᱚᱞ ᱠᱟᱞᱚᱢ ᱨᱮᱦᱚᱸ ᱫᱚᱢᱮ ᱞᱤᱯᱤ ᱨᱮᱱᱟᱜ ᱠᱚᱱᱴᱨᱳᱵᱷᱟᱨᱥᱤ ᱪᱟᱞᱟᱣᱱᱟ, ᱡᱟᱦᱟᱸ ᱞᱤᱯᱤ ᱛᱮ ᱥᱟᱱᱛᱟᱲ ᱵᱷᱟᱥᱟ ᱧᱟᱢ ᱠᱟᱛᱮᱫ ᱨᱮᱦᱚᱸ᱾ ᱦᱮᱸ, ᱚᱱᱠᱟᱜᱮ ᱫᱷᱚᱨᱚᱢ ᱱᱤᱭᱟᱹ ᱦᱚᱸ ᱚᱠᱟᱴᱟᱜ ᱮᱲᱮ ᱠᱟᱱᱟ, ᱚᱠᱟᱴᱟᱜ ᱥᱟᱹᱨᱤ ᱠᱟᱱᱟ, ᱱᱚᱣᱟ ᱦᱚᱸ ᱚᱱᱠᱟ ᱦᱟᱸᱜ ᱫᱩᱫᱷᱮᱨ ᱫᱩᱫᱷ ᱡᱚᱞᱮᱨ ᱡᱚᱞ ᱦᱟᱸᱜ ᱛᱟᱲᱟᱢ ᱛᱟᱲᱟᱢ ᱛᱮᱜᱮ ᱦᱟᱸᱜ ᱢᱟᱱᱮ ᱵᱟᱪᱷᱟᱣ ᱚᱰᱚᱠ ᱤᱫᱤᱜᱼᱟ᱾ ᱟᱫᱚ ᱵᱟᱝᱟ, ᱱᱚᱝᱠᱟᱜ ᱠᱟᱱᱟ, ᱢᱟᱱᱮ ᱟᱞᱟᱜᱽ ᱟᱞᱟᱜᱽ ᱱᱚᱝᱠᱟ ᱵᱚᱱ, ᱟᱵᱚ ᱜᱮᱵᱚᱱ ᱢᱟᱱᱮ ᱠᱚᱱᱴᱨᱳᱵᱷᱟᱨᱥᱤᱭᱟ ᱪᱮ ᱟᱵᱚ ᱜᱮᱵᱚᱱ ᱟᱞᱟᱜᱽ ᱟᱞᱟᱜᱽ ᱵᱚᱱ ᱠᱟᱛᱷᱟᱭᱟ, ᱮᱱᱠᱷᱟᱱ ᱪᱤᱠᱟᱹᱜᱼᱟ? ᱱᱚᱜᱼᱚᱭ 75 ᱥᱟᱞ ᱦᱩᱭᱮᱱᱟ, ᱟᱨ ᱛᱤᱱᱟᱹᱜ ᱫᱤᱱ ᱢᱟᱱᱮ ᱚᱱᱟ ᱛᱟᱺᱜᱤ ᱨᱮᱵᱚᱱ ᱛᱟᱦᱮᱱᱟ? ᱮᱱᱠᱷᱟᱱ ᱪᱮᱫ ᱞᱮᱠᱟ ᱨᱮᱵᱚᱱ ᱧᱟᱢᱟ? ᱱᱚᱣᱟ ᱵᱤᱵᱮᱪᱚᱱᱟ ᱦᱳᱱᱟ ᱪᱟᱦᱤᱭᱮ᱾ ᱦᱮᱸ᱾ 75 ᱥᱟᱞ ᱦᱩᱭᱮᱱᱟ᱾ ᱦᱮᱸ, ᱮᱠᱷᱮᱱ ᱥᱟᱱᱛᱟᱲ ᱞᱮᱠᱟ ᱠᱟᱛᱮ ᱠᱷᱟᱡ ᱫᱚ ᱴᱷᱤᱠ ᱜᱮᱭᱟ, ᱟᱨ ᱡᱩᱫᱤ ᱵᱚᱱ ᱥᱚᱲᱮ ᱠᱚᱣᱟ, ᱛᱟᱦᱞᱮ ᱦᱤᱱᱫᱩ ᱠᱚᱨᱮ ᱢᱮᱥᱟ ᱠᱟᱛᱮ ᱛᱟᱲᱟᱢ ᱞᱮ ᱨᱮᱦᱚᱸ ᱴᱷᱤᱠ ᱜᱮᱭᱟ᱾ ᱦᱮᱸ᱾ ᱟᱫᱚ ᱱᱚᱝᱠᱟᱜ ᱠᱟᱱᱟ ᱥᱮ, ᱢᱟᱱᱮ ᱦᱤᱱᱫᱩ ᱦᱚᱸ ᱩᱱᱠᱩ ᱦᱚᱸ ᱟᱠᱚ ᱫᱚ ᱢᱤᱫᱴᱮᱱ ᱡᱟᱹᱛᱤ ᱨᱮᱫᱚ ᱵᱟᱠᱚ ᱧᱟᱢ ᱟᱠᱟᱫᱼᱟ᱾ ᱦᱮᱸ, ᱢᱮᱱᱠᱷᱟᱱ ᱢᱤᱢᱤᱫᱴᱮᱱ ᱤᱭᱟᱹ ᱦᱚᱸ, ᱠᱷᱨᱤᱥᱴᱟᱱ ᱦᱚᱸ ᱢᱤᱫᱴᱮᱱ ᱡᱟᱹᱛᱤ ᱨᱮᱫᱚ ᱵᱟᱠᱚ ᱧᱟᱢ ᱟᱠᱟᱫᱼᱟ, ᱢᱩᱥᱞᱟᱹ ᱦᱚᱸ ᱢᱤᱫᱴᱮᱱ ᱡᱟᱹᱛᱤ ᱨᱮᱫᱚ ᱵᱟᱠᱚ ᱧᱟᱢ ᱟᱠᱟᱫᱼᱟ᱾ ᱢᱮᱱᱠᱷᱟᱱ ᱟᱵᱚ ᱡᱩᱫᱤ ᱢᱤᱫᱴᱮᱱ ᱡᱟᱹᱛᱤ ᱵᱚᱱ ᱢᱮᱱᱟ, ᱚᱱᱠᱟ ᱢᱟ 32ᱴᱤ ᱡᱟᱹᱛᱤ ᱠᱚ ᱮᱢ ᱞᱟᱜᱼᱟ, ᱚᱱᱟ ᱨᱤᱡᱮᱠᱴ ᱟᱠᱟᱱᱟ᱾ 66 ᱥᱮ ᱤᱭᱟᱹᱨᱮ, 65-66 ᱨᱮ ᱨᱤᱡᱮᱠᱴ ᱟᱠᱟᱱᱟ, ᱟᱵᱚᱨᱮᱱ ᱦᱟᱯᱲᱟᱢ ᱠᱚ ᱮᱢ ᱞᱟᱜᱼᱟ᱾ ᱦᱮᱸ᱾ ᱚᱱᱟ ᱨᱤᱡᱮᱠᱴ ᱮᱱᱛᱮ ᱛᱟᱭᱚᱢ 67 ᱨᱮ ᱚᱱᱟ ᱨᱮᱱᱟᱜ ᱢᱟᱱᱮ ᱤᱭᱟᱹ ᱞᱮᱠᱟ, ᱟᱭᱳᱜᱽ ᱞᱮᱠᱟ ᱛᱟᱭᱚᱢ ᱵᱮᱱᱟᱣ ᱮᱱᱟ᱾ ᱚᱸᱰᱮ ᱥᱟᱝᱥᱚᱫ ᱠᱚ ᱩᱱᱟᱹᱜ ᱠᱚ ᱥᱟᱭᱤᱱ ᱞᱟᱜᱼᱟ, 348 ᱥᱮ ᱛᱤᱱᱟᱹᱜ ᱠᱚ ᱥᱟᱭᱤᱱ ᱞᱟᱜᱼᱟ᱾ ᱦᱮᱸ᱾ ᱦᱮᱸ ᱥᱮ, ᱟᱫᱚ ᱚᱱᱮ ᱚᱱᱟ ᱠᱚᱜᱮ ᱵᱟᱝ ᱦᱩᱭ ᱞᱮᱱᱟ, ᱚᱱᱮ ᱚᱱᱟ ᱢᱩᱫᱽᱫᱟ ᱠᱚᱜᱮ ᱟᱵᱚᱨᱮᱱ ᱥᱚᱝᱥᱚᱫ ᱠᱚ ᱵᱟᱠᱚ ᱨᱟᱠᱟᱵᱮᱜᱼᱟ ᱚᱸᱰᱮ, ᱟᱨ ᱱᱚᱰᱮ ᱟᱵᱚ ᱴᱷᱮᱱ ᱠᱚ ᱵᱷᱟᱸᱡᱟᱣᱟ ᱦᱮᱡ ᱠᱟᱛᱮ, ᱟᱨ ᱦᱟᱸᱰᱮ ᱫᱚ ᱪᱮᱫ ᱦᱚᱸ ᱵᱟᱠᱚ ᱢᱮᱱᱟ᱾ ᱟᱵᱚᱨᱮᱱ ᱡᱟᱦᱟᱸ ᱜᱮ ᱥᱟᱝᱥᱚᱫ ᱢᱮᱱᱟᱜ ᱠᱚᱣᱟ, ᱚᱸᱰᱮ ᱢᱟ ᱩᱱᱤᱭᱟᱜ ᱚᱫᱷᱤᱠᱟᱨ ᱠᱟᱱᱟ ᱚᱸᱰᱮ ᱢᱮᱱ ᱨᱮᱱᱟᱜ ᱢᱟ, ᱟᱵᱚ ᱵᱟᱵᱚᱱ ᱢᱮᱱ ᱫᱟᱲᱮᱭᱟᱜᱼᱟ ᱚᱸᱰᱮ᱾ ᱦᱮᱸ, ᱦᱮᱸ, ᱦᱮᱸ᱾ ᱮᱱᱠᱷᱟᱱ ᱪᱤᱠᱟᱹᱜ ᱠᱟᱱᱟ, 75 ᱥᱟᱞ ᱱᱤᱝᱠᱟᱹ ᱛᱮᱜᱮ ᱦᱩᱭᱮᱱᱟ, ᱵᱤᱱᱟᱹ ᱫᱷᱚᱨᱚᱢ ᱛᱮ ᱱᱤᱛ ᱫᱚ ᱫᱷᱚᱨᱚᱢ ᱠᱳᱰ ᱦᱚᱸᱭ ᱦᱟᱛᱟᱣ ᱠᱟᱜᱼᱟ᱾ ᱮᱱᱠᱷᱟᱱ ᱪᱮᱫ ᱵᱚᱱ ᱪᱤᱠᱟᱹᱭᱟ? ᱱᱚᱜᱼᱚ ᱱᱚᱣᱟ ᱠᱚᱜᱮ ᱛᱚ ᱟᱹᱞᱤᱧ ᱦᱚᱸ ᱪᱤᱱᱛᱟᱹ ᱨᱮ ᱢᱮᱱᱟᱜ ᱞᱤᱧᱟ᱾ ᱟᱹᱭᱩᱨᱤᱭᱟᱹ ᱦᱚᱲ ᱟᱨ ᱵᱩᱫᱽᱫᱷᱤᱡᱤᱵᱤ ᱦᱚᱲ, ᱩᱱᱠᱩ ᱠᱚᱦᱚᱸ ᱱᱚᱣᱟ ᱨᱮ ᱥᱤᱨᱤᱭᱟᱥᱞᱤ ᱵᱟᱹᱱᱩᱜ ᱠᱚᱣᱟ᱾ ᱯᱨᱚᱛᱷᱚᱢᱚᱛᱚ ᱦᱩᱭᱩᱜ ᱠᱟᱱᱟ, ᱟᱵᱚ ᱢᱤᱫᱴᱮᱡ ᱡᱟᱹᱛᱤᱭᱟᱜ ᱩᱯᱨᱩᱢ, ᱦᱮᱸ, ᱡᱟᱹᱛᱤ ᱛᱟᱢ, ᱫᱷᱚᱨᱚᱢ ᱛᱟᱢ, ᱫᱚᱦᱚᱭ ᱛᱟᱢ, ᱫᱚᱦᱚᱭ ᱛᱟᱢ, ᱚᱞ ᱢᱮᱱᱟᱜ ᱛᱟᱢ, ᱡᱟᱦᱟᱸᱭ ᱞᱟᱹᱭ ᱠᱟᱜ, ᱨᱚᱲ ᱢᱮᱱᱟᱜ ᱛᱟᱢᱟ, ᱚᱞ ᱢᱮᱱᱟᱜ ᱛᱟᱢᱟ, ᱟᱨ ᱫᱷᱚᱨᱚᱢ ᱢᱮᱱᱟᱜ ᱛᱟᱢᱟ, ᱜᱩᱨᱩ ᱜᱚᱢᱠᱮ ᱞᱟᱹᱭ ᱠᱟᱜ ᱜᱮᱭᱟ᱾ ᱟᱫᱚ ᱨᱚᱲ ᱢᱮᱱᱟᱜ ᱛᱟᱢᱟ, ᱟᱫᱚ ᱮᱲᱮ ᱮᱲᱮ ᱥᱮ ᱥᱟᱹᱨᱤ ᱥᱟᱹᱨᱤ, ᱚᱞ ᱢᱮᱱᱟᱜ ᱛᱟᱵᱚᱱᱟ, ᱮᱲᱮ ᱮᱲᱮ ᱥᱮ ᱥᱟᱹᱨᱤ ᱥᱟᱹᱨᱤ, ᱫᱷᱚᱨᱚᱢ ᱢᱮᱱᱟᱜ ᱛᱟᱵᱚᱱᱟ, ᱮᱲᱮ ᱮᱲᱮ ᱥᱮ ᱥᱟᱹᱨᱤ ᱥᱟᱹᱨᱤ ᱫᱷᱚᱨᱚᱢ᱾ ᱱᱚᱜᱼᱚᱭ ᱡᱮ ᱥᱟᱱᱛᱟᱲ ᱞᱮᱠᱟ ᱠᱟᱛᱮᱫ ᱟᱵᱚ ᱵᱟᱵᱚᱱ ᱵᱟᱪᱷᱟᱣ ᱧᱟᱢ ᱟᱠᱟᱫ ᱫᱚ, ᱟᱵᱚ ᱵᱤᱵᱷᱤᱱᱱᱚ ᱦᱚᱲ ᱧᱮᱞ ᱢᱮ, ᱥᱟᱱᱛᱟᱲ ᱠᱟᱛᱮ ᱨᱮᱦᱚᱸ ᱥᱟᱱᱛᱟᱲᱟᱜ ᱫᱷᱚᱨᱚᱢ ᱛᱮ ᱵᱟᱭ ᱛᱤᱨᱯᱤᱛ ᱞᱮᱱ ᱛᱮᱠᱚ ᱵᱟᱝᱠᱚ, ᱩᱱᱠᱩ ᱟᱨ ᱮᱴᱟᱜ ᱫᱷᱚᱨᱚᱢ ᱨᱮ ᱪᱟᱞᱟᱣ ᱠᱟᱛᱮ ᱟᱵᱚᱣᱟᱜ ᱥᱟᱝᱥᱠᱨᱤᱛᱤ ᱠᱚᱠᱚ ᱥᱚᱸᱜᱮ ᱛᱟᱨᱟ ᱟᱠᱟᱜᱼᱟ᱾ ᱦᱮᱸ᱾ ᱦᱮᱸ, ᱟᱫᱚ ᱱᱚᱝᱠᱟᱜ ᱠᱟᱱᱟ ᱥᱮ, ᱟᱵᱚ ᱥᱩᱢᱩᱝ ᱛᱮᱦᱚᱸ ᱧᱟᱢ ᱫᱚ ᱢᱩᱥᱠᱤᱞ ᱜᱮᱭᱟ᱾ ᱱᱚᱰᱮ ᱟᱹᱰᱤ ᱪᱤᱱᱛᱟᱹ ᱨᱮᱱᱟᱜ, ᱟᱨ ᱟᱵᱚ ᱨᱮᱜᱮ ᱟᱹᱰᱤ ᱜᱟᱱ ᱢᱮᱱᱟᱜ ᱠᱚᱣᱟ, ᱟᱹᱰᱤ ᱜᱟᱱ ᱦᱟᱹᱴᱤᱧ ᱨᱮ ᱢᱮᱱᱟᱜ ᱠᱚᱣᱟ ᱟᱵᱚ ᱨᱮᱜᱮ ᱫᱷᱚᱨᱚᱢ ᱧᱩᱛᱩᱢ ᱛᱮ, ᱥᱟᱱᱛᱟᱲ ᱥᱩᱢᱩᱝ᱾ ᱦᱟᱱᱮ ᱚᱠᱚᱭ ᱫᱚ ᱠᱤ ᱤᱥᱟᱹᱭ ᱫᱷᱚᱨᱚᱢ ᱨᱮᱠᱚ ᱪᱟᱞᱟᱣ ᱟᱠᱟᱱ ᱛᱟᱵᱚᱱᱟ ᱥᱟᱱᱛᱟᱲ, ᱚᱠᱚᱭ ᱦᱤᱱᱫᱩ ᱫᱷᱚᱨᱚᱢ ᱨᱮ, ᱚᱠᱚᱭ ᱵᱩᱫᱽᱫᱷ ᱫᱷᱚᱨᱚᱢ ᱨᱮ᱾ ᱮᱨᱯᱚᱨ ᱢᱟ ᱟᱵᱚ ᱢᱩᱫᱽ ᱨᱮᱜᱮ ᱟᱨᱚ ᱫᱚᱢᱮ ᱵᱷᱟᱜᱽ ᱢᱮᱱᱟᱜ ᱜᱮᱭᱟ᱾ ᱦᱮᱸ᱾ ᱵᱷᱟᱜᱽ ᱢᱮᱱᱟᱜᱼᱟ, ᱱᱚᱜᱼᱚᱭ ᱱᱚᱣᱟ ᱜᱮᱛᱚ᱾ ᱟᱫᱚ ᱚᱱᱟ ᱫᱚ ᱱᱤᱛᱚᱜ ᱫᱚ ᱢᱤᱫᱴᱮᱱ ᱞᱚᱡᱤᱠ ᱮ ᱮᱥᱴᱟᱵᱞᱤᱥᱟ᱾ ᱦᱮᱸ, ᱞᱚᱡᱤᱠ ᱚᱠᱟᱴᱟᱜ ᱫᱷᱚᱨᱚᱢᱮ ᱠᱳᱰᱮ ᱧᱟᱢᱟ, ᱚᱱᱟ ᱫᱚ ᱞᱚᱡᱤᱠ ᱜᱮ ᱮᱥᱴᱟᱵᱞᱤᱥᱟ᱾ ᱠᱟᱨᱚᱱ ᱦᱩᱭᱩᱜ ᱠᱟᱱᱟ, ᱡᱩᱫᱤ ᱢᱮᱡᱚᱨᱤᱴᱤ ᱛᱮᱜᱮ ᱦᱩᱭᱩᱜᱼᱟ ᱫᱷᱚᱨᱚᱢ, ᱤᱧ ᱚᱱᱟᱧ ᱥᱤᱠᱟᱹᱨ ᱠᱮᱫᱟ, ᱦᱮᱸ ᱥᱮ? ᱛᱚ ᱢᱮᱡᱚᱨᱤᱴᱤ ᱠᱷᱟᱡ ᱛᱚ ᱤᱧ ᱛᱚ ᱦᱟᱸᱜ ᱪᱷᱟᱛᱨᱚ ᱡᱤᱵᱚᱱ ᱠᱷᱚᱱ ᱤᱧ ᱨᱤᱥᱟᱨᱪ ᱮᱫ ᱛᱟᱵᱚᱱᱟ, ᱮᱵᱚᱝ ᱡᱚᱛᱚ ᱡᱟᱭᱜᱟ ᱨᱮᱜᱮ ᱥᱮᱴᱮᱨ ᱢᱤᱱᱟᱹᱧᱟ, ᱵᱤᱥᱮᱥ ᱠᱚᱨᱮ ᱫᱚ ᱫᱷᱚᱨᱚᱢ ᱟᱨ ᱵᱷᱟᱥᱟ ᱤᱫᱤ ᱠᱟᱛᱮᱫ ᱫᱚ, ᱢᱟᱱᱮ ᱮᱦᱚᱵ ᱠᱷᱚᱡ ᱜᱮ ᱤᱧᱟᱹᱜ, ᱢᱟᱱᱮ ᱪᱷᱟᱛᱨᱚ ᱡᱤᱵᱚᱱ ᱠᱷᱚᱡ ᱜᱤᱧ ᱧᱮᱞ ᱟᱹᱜᱩᱭᱮᱫᱟ᱾ ᱟᱫᱚ ᱫᱷᱚᱨᱚᱢ ᱫᱚ ᱦᱟᱸᱜ ᱢᱟᱱᱮ ᱡᱩᱫᱤ ᱢᱮᱡᱚᱨᱤᱴᱤ ᱛᱮᱵᱚᱱ ᱧᱟᱢᱟ, ᱛᱟᱦᱚᱞᱮ ᱠᱷᱟᱡ ᱛᱚ ᱱᱤᱛᱚᱜ ᱛᱮ ᱛᱚ ᱟᱵᱚ ᱟᱹᱫᱤᱵᱟᱹᱥᱤ ᱫᱷᱚᱨᱚᱢ ᱫᱚ ᱧᱟᱢ ᱠᱮᱭᱟ ᱵᱚᱱ ᱱᱤᱛᱚᱜ ᱦᱟᱹᱨᱤᱡ ᱛᱮ᱾ ᱠᱟᱨᱚᱱ 2011 ᱥᱟᱞ ᱨᱮᱠᱚ ᱞᱟᱹᱭᱮᱫ ᱛᱟᱵᱚᱱᱟ, ᱵᱟᱝᱢᱟ ᱟᱵᱚ ᱟᱹᱫᱤᱵᱟᱹᱥᱤ ᱫᱷᱚᱨᱚᱢ ᱛᱮᱫᱚ 51 ᱞᱟᱠᱷ ᱠᱚ ᱚᱞ ᱟᱠᱟᱫ ᱛᱟᱵᱚᱱᱟ᱾ ᱵᱩᱡᱽ ᱫᱟᱢ? ᱦᱮᱸ? ᱛᱤᱱᱟᱹᱜ? ᱟᱹᱫᱤᱵᱟᱹᱥᱤ ᱫᱷᱚᱨᱚᱢ ᱫᱚ ᱟᱨ ᱪᱮᱫ, ᱟᱹᱫᱤᱵᱟᱹᱥᱤ ᱠᱚ ᱞᱟᱹᱜᱤᱫ᱾ ᱦᱮᱸ, 51 ᱞᱟᱠᱷ᱾ ᱟᱹᱫᱤᱵᱟᱹᱥᱤ ᱫᱷᱚᱨᱚᱢ, ᱟᱹᱫᱤᱵᱟᱹᱥᱤ ᱫᱷᱚᱨᱚᱢ? ᱦᱮᱸ, ᱢᱟᱱᱮ ᱟᱹᱫᱤᱵᱟᱹᱥᱤ ᱠᱚᱣᱟᱜ ᱪᱮᱫ ᱫᱷᱚᱨᱚᱢ ᱠᱚ ᱦᱟᱸᱜ ᱠᱚ ᱧᱩᱛᱩᱢ ᱠᱟᱜ ᱛᱟᱵᱚᱱ ᱫᱚ, ᱵᱩᱡᱽ ᱫᱟᱢ? ᱦᱮᱸ, ᱩᱱᱠᱩ ᱫᱚ 51 ᱞᱟᱠᱷ᱾ ᱟᱨ ᱱᱩᱠᱩ ᱥᱟᱱᱛᱟᱲ ᱠᱚᱣᱟᱜ ᱫᱚ ᱦᱟᱸᱜ, ᱥᱟᱱᱛᱟᱲ ᱧᱩᱛᱩᱢ ᱛᱮᱫᱚ 5 ᱞᱟᱠᱷ᱾ ᱟᱫᱚ ᱤᱧ ᱧᱮᱞ ᱫᱟᱹᱧ, ᱡᱩᱫᱤ ᱩᱱᱠᱩ ᱟᱹᱫᱤᱵᱟᱹᱥᱤ, ᱦᱮᱸ, ᱦᱮᱸ? 4 ᱞᱟᱠᱷ᱾ ᱦᱮᱸ, ᱟᱫᱚ ᱤᱧ ᱫᱚ ᱥᱟᱱᱛᱟᱲᱟᱜ ᱡᱩᱫᱤ 4 ᱞᱟᱠᱷ ᱦᱩᱭᱱᱟ, ᱛᱟᱦᱞᱮ ᱥᱟᱱᱛᱟᱲᱟᱜ ᱫᱷᱚᱨᱚᱢ ᱫᱚ 4 ᱞᱟᱠᱷ, ᱱᱩᱭ ᱢᱟ ᱵᱟᱝᱜᱮᱭ ᱧᱟᱢ, ᱱᱩᱭ ᱢᱟ ᱩᱱᱠᱩ ᱚᱱᱟ ᱰᱷᱮᱨ ᱫᱟᱜ ᱨᱮ ᱢᱟᱱᱮ ᱜᱩᱸᱰᱤ ᱰᱟᱝᱨᱤᱭᱟᱜ ᱱᱟᱦᱮᱞ ᱞᱮᱠᱟ ᱴᱤᱭᱚ ᱴᱚᱭᱚ, ᱦᱮᱸ? ᱦᱮᱸ᱾ ᱢᱮᱱᱠᱷᱟᱱ ᱥᱟᱱᱟᱢ ᱟᱹᱫᱤᱵᱟᱹᱥᱤ ᱠᱚ ᱞᱟᱹᱜᱤᱫ ᱡᱟᱦᱟᱸ ᱫᱷᱚᱨᱚᱢ ᱵᱚᱱ ᱠᱷᱚᱡᱚᱜ ᱠᱟᱱᱟ, ᱚᱸᱰᱮ ᱫᱚᱵᱚᱱ ᱞᱟᱹᱭᱫᱟ 51 ᱞᱟᱠᱷ᱾ ᱛᱟᱦᱞᱮ ᱱᱚᱣᱟ ᱫᱚ ᱱᱤᱛᱚᱜ ᱫᱷᱟᱹᱨᱤᱡ ᱛᱮᱫᱚ ᱚᱱᱟ ᱫᱚ ᱧᱟᱢ ᱫᱚᱨᱠᱟᱨ ᱠᱟᱱᱟ᱾ 51 ᱫᱚ ᱵᱟᱝᱜᱮ, ᱥᱟᱨᱱᱟ ᱫᱷᱚᱨᱚᱢ ᱠᱚ ᱚᱞ ᱟᱠᱟᱜᱼᱟ, ᱩᱲᱤᱥᱥᱟ, ᱵᱟᱝᱜᱟᱞ, ᱩᱲᱤᱥᱥᱟ, ᱡᱷᱟᱲᱠᱷᱚᱸᱰ, ᱟᱥᱟᱢ ᱠᱚᱨᱮᱧ ᱢᱤᱞᱟᱹᱣ ᱠᱟᱛᱮ 4974᱾ 4974, ᱢᱟᱱᱮ ᱦᱮᱸ, 49 ᱞᱟᱠᱷ᱾ ᱦᱮᱸ, ᱢᱟᱱᱮ 50 ᱞᱟᱠᱷ᱾ 50 ᱞᱟᱠᱷ ᱜᱮ ᱢᱮᱱᱟᱜᱼᱟ᱾ ᱦᱮᱸ, ᱛᱟᱦᱞᱮ ᱮᱠᱷᱚᱱ ᱚᱸᱰᱮ ᱚᱱᱟ 50 ᱠᱚ ᱡᱩᱫᱤ ᱱᱩᱠᱩ ᱥᱟᱱᱛᱟᱲ ᱵᱚᱱ ᱵᱤᱭᱳᱜ ᱠᱚᱣᱟ, ᱛᱟᱦᱞᱮ ᱠᱷᱟᱱ ᱫᱚ, 50 ᱠᱚ ᱡᱩᱫᱤ ᱵᱤᱭᱳᱜ, ᱛᱟᱦᱞᱮ 46 ᱞᱟᱠᱷ ᱠᱚ ᱰᱷᱮᱨᱟ, ᱦᱮᱸ ᱥᱮ? ᱦᱮᱸ᱾ ᱛᱟᱦᱞᱮ ᱱᱩᱠᱩ ᱫᱚ ᱟᱹᱫᱤᱵᱟᱹᱥᱤᱭᱟᱜ ᱱᱚᱣᱟ ᱫᱷᱚᱨᱚᱢ ᱧᱩᱛᱩᱢ ᱛᱮᱫᱚ ᱟᱵᱚ ᱫᱚ ᱱᱤᱛᱚᱜ ᱫᱚ ᱠᱳᱰ ᱧᱟᱢ ᱞᱟᱹᱠᱛᱤ ᱠᱟᱱᱟ᱾ ᱱᱩᱠᱩ ᱜᱮ ᱱᱟᱦᱟᱜ ᱵᱟᱝ ᱠᱚ ᱧᱟᱢᱟ, ᱵᱟᱝ ᱠᱚ ᱧᱟᱢᱟ᱾ ᱱᱚᱣᱟ ᱫᱚ, ᱢᱟᱱᱮ, ᱪᱮᱫ ᱤᱧ ᱢᱮᱱᱟ? ᱦᱮᱸ, ᱠᱟᱨᱚᱱ ᱱᱩᱠᱩ ᱫᱚ, ᱩᱱᱠᱩ ᱨᱮᱱᱟᱜ ᱚᱨᱫᱷᱮᱠ ᱦᱚᱸ ᱵᱟᱠᱚ ᱦᱤᱡᱩᱜ ᱠᱟᱱᱟ, 60% ᱵᱟᱠᱚ ᱦᱩᱭᱩᱜ ᱠᱟᱱᱟ ᱥᱟᱱᱛᱟᱲ ᱫᱚ᱾ ᱟᱫᱚ ᱱᱚᱝᱠᱟ ᱱᱚᱰᱮ ᱦᱚᱸ ᱟᱞᱮ ᱫᱚ ᱡᱷᱟᱲᱠᱷᱚᱸᱰ ᱨᱮᱞᱮ ᱜᱚᱨᱢᱟᱣ ᱟᱠᱟᱫᱼᱟ ᱱᱤᱛᱚᱜ᱾ ᱦᱮᱸ᱾ ᱱᱤᱛᱚᱜ ᱨᱟᱡᱽᱱᱤᱛᱤ ᱦᱚᱲ ᱵᱤᱱᱟᱹ ᱫᱷᱚᱨᱚᱢ ᱠᱳᱰ ᱢᱮᱱ ᱠᱟᱛᱮ ᱵᱟᱠᱚ ᱨᱟᱡᱽᱱᱤᱛᱤ ᱫᱟᱲᱮᱭᱟᱜ ᱠᱟᱱᱟ᱾ ᱡᱮᱛᱮ ᱜᱮ ᱱᱤᱛ ᱫᱚ ᱫᱷᱚᱨᱚᱢ ᱠᱳᱰ ᱟᱣᱟᱡᱽ ᱠᱚ ᱨᱟᱠᱟᱵᱮᱜᱼᱟ, ᱡᱟᱦᱟᱸ ᱞᱮᱠᱟ ᱩᱱ ᱡᱚᱦᱚᱜ ᱡᱷᱟᱲᱠᱷᱚᱸᱰ ᱨᱮᱱᱟᱜ ᱟᱣᱟᱡᱽ ᱨᱟᱠᱟᱵ ᱞᱮᱱᱟ᱾ ᱦᱮᱸ, ᱦᱮᱸ᱾ ᱡᱷᱟᱲᱠᱷᱚᱸᱰ ᱨᱮᱱᱟᱜ ᱟᱣᱟᱡᱽ ᱞᱤᱧ ᱞᱟᱹᱭ ᱟᱹᱵᱤᱱᱟ᱾ ᱦᱮᱸ᱾ ᱢᱟᱲᱟᱝ ᱢᱟ ᱟᱵᱚ ᱟᱹᱫᱤᱵᱟᱹᱥᱤ ᱥᱩᱢᱩᱝ ᱜᱮᱠᱚ ᱛᱟᱦᱮᱸ ᱠᱟᱱᱟ᱾ ᱦᱮᱸ, ᱦᱮᱸ᱾ ᱮᱴᱟᱜ ᱡᱟᱹᱛᱤ ᱠᱚᱦᱚᱸ ᱠᱚ ᱢᱮᱱ ᱠᱚ ᱪᱷᱩᱴᱟᱹᱣ ᱮᱱᱟ ᱟᱨ ᱠᱚ ᱱᱚᱣᱟ ᱨᱮᱠᱚ ᱥᱟᱹᱢᱤᱞ ᱮᱱᱟ᱾ ᱟᱨ ᱠᱚ ᱟᱹᱫᱤᱵᱟᱹᱥᱤ ᱠᱟᱱᱟ ᱠᱚ ᱛᱚ᱾ ᱟᱨ ᱮᱴᱟᱜ ᱯᱟᱨᱴᱤ ᱠᱚᱦᱚᱸ, ᱚᱱᱟ ᱞᱤᱧ ᱞᱟᱹᱭ ᱟᱹᱵᱤᱱ ᱠᱟᱱᱟ, ᱮᱴᱟᱜ ᱯᱟᱨᱴᱤ ᱠᱚᱦᱚᱸ ᱛᱚ ᱢᱮᱢᱮᱱ ᱠᱚ ᱪᱷᱩᱴᱟᱹᱣ ᱮᱱᱟ᱾ ᱦᱮᱸ᱾ ᱛᱟᱭᱚᱢ ᱫᱚ ᱡᱷᱟᱲᱠᱷᱚᱸᱰ ᱮᱢ ᱦᱩᱭ ᱟᱫᱮᱭᱟ᱾ ᱦᱮᱸ, ᱦᱮᱸ᱾ ᱚᱱᱠᱟ ᱜᱮ ᱱᱤᱛ ᱱᱚᱰᱮ ᱢᱟᱦᱚᱞ ᱞᱮ ᱵᱮᱱᱟᱣ ᱠᱮᱜᱼᱟ ᱱᱤᱛᱚᱜ ᱱᱟᱦᱟᱜ᱾ ᱦᱮᱸ᱾ ᱱᱚᱣᱟ ᱤᱭᱟᱹ ᱨᱮᱵᱤᱱ ᱧᱮᱞᱟ, ᱤᱭᱩᱴᱩᱵᱽ ᱠᱚᱨᱮ ᱱᱮᱛᱟ ᱠᱚᱣᱟᱜ ᱦᱚᱸ᱾ ᱦᱮᱸ᱾ ᱱᱮᱛᱟ ᱠᱚᱠᱚ ᱢᱮᱱᱮᱜᱼᱟ, "ᱫᱷᱚᱨᱚᱢ ᱠᱳᱰ ᱦᱳᱱᱟ ᱪᱟᱦᱤᱭᱮ᱾" ᱦᱮᱸ, ᱪᱟᱦᱤᱭᱮ᱾ ᱫᱷᱚᱨᱚᱢ ᱠᱳᱰ ᱦᱳᱱᱟ ᱪᱟᱦᱤᱭᱮ ᱟᱹᱫᱤᱵᱟᱹᱥᱤ ᱠᱟ᱾ ᱦᱮᱸ, ᱯᱩᱨᱟᱹ ᱜᱟᱨᱢᱟᱣ ᱟᱠᱟᱱᱟ ᱡᱷᱟᱲᱠᱷᱚᱸᱰ ᱨᱮᱫᱚ᱾ ᱟᱨ ᱡᱷᱟᱲᱠᱷᱚᱸᱰ ᱨᱤᱧ ᱞᱟᱹᱭᱟ, ᱢᱟᱨᱟᱝ ᱢᱟᱨᱟᱝ ᱢᱤᱱᱤᱥᱴᱟᱨ ᱠᱚ ᱦᱤᱡᱩᱜ ᱠᱟᱱᱟ, ᱯᱨᱚᱫᱷᱟᱱ ᱢᱚᱱᱛᱨᱤ, ᱜᱨᱤᱦ ᱢᱚᱱᱛᱨᱤ, ᱱᱩᱠᱩ ᱠᱚᱦᱚᱸ, ᱦᱮᱸ᱾ ᱱᱩᱠᱩ ᱠᱚᱦᱚᱸ ᱵᱤᱱᱟᱹ ᱡᱚᱦᱟᱨ ᱢᱮᱱ ᱠᱟᱛᱮ ᱡᱷᱟᱲᱠᱷᱚᱸᱰ ᱵᱟᱭ ᱵᱚᱞᱚ ᱫᱟᱲᱮᱭᱟᱜ ᱠᱟᱱᱟ᱾ ᱦᱮᱸ᱾ ᱮᱱᱠᱷᱟᱱ ᱵᱩᱡᱷᱟᱹᱣ ᱢᱮ ᱢᱟᱦᱚᱞ ᱪᱮᱫ ᱵᱮᱱᱟᱣ ᱮᱱᱟ ᱱᱚᱰᱮ᱾ ᱦᱮᱸ, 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 ᱦᱮᱸ᱾ ᱵᱤᱱᱟᱹ ᱡᱚᱦᱟᱨ, ᱮᱴᱟᱜ ᱨᱟᱡᱽ ᱨᱮᱫᱚ ᱡᱚᱦᱟᱨ ᱵᱟᱭ ᱢᱮᱱᱟ᱾ ᱦᱮᱸ, ᱦᱮᱸ, ᱦᱮᱸ᱾ ᱵᱟᱹᱠᱤ ᱱᱚᱰᱮ ᱟᱢ ᱧᱮᱞ ᱠᱚᱢ ᱡᱟᱦᱟᱸ ᱛᱤᱱᱟᱹᱜ ᱜᱮ, ᱵᱤᱱᱟᱹ ᱡᱚᱦᱟᱨ ᱢᱮᱱ ᱠᱟᱛᱮ ᱵᱟᱭ ᱵᱚᱞᱚ ᱫᱟᱲᱮᱭᱟᱜ ᱠᱟᱱᱟ ᱡᱷᱟᱲᱠᱷᱚᱸᱰ᱾ ᱮᱱᱠᱷᱟᱱ ᱵᱩᱡᱷᱟᱹᱣ ᱢᱮ, ᱦᱮᱸ, ᱦᱮᱸ, ᱮᱱᱠᱷᱟᱱ ᱪᱮᱫ ᱢᱟᱦᱚᱞ ᱵᱮᱱᱟᱜ ᱠᱟᱱᱟ᱾ ᱟᱨ ᱯᱩᱨᱟᱹ ᱱᱤᱛᱚᱜ ᱟᱞᱮ ᱞᱮ ᱜᱟᱞᱢᱟᱨᱟᱣ ᱠᱟᱱ ᱜᱮᱭᱟ, ᱦᱮᱸ᱾ ᱵᱤᱵᱷᱤᱱᱱᱚ ᱥᱚᱝᱜᱚᱴᱷᱚᱱ ᱥᱟᱞᱟᱜ, ᱢᱟᱱᱮ ᱟᱹᱫᱤᱵᱟᱹᱥᱤ ᱡᱟᱦᱟᱸ ᱢᱮᱱᱟᱜ ᱠᱚᱣᱟ᱾ ᱦᱮᱸ᱾ ᱱᱚᱝᱠᱟᱜ ᱠᱟᱱᱟ ᱜᱚᱢᱠᱮ, ᱟᱹᱫᱤᱵᱟᱹᱥᱤ ᱟᱵᱚᱣᱟᱜ ᱯᱚᱦᱪᱟᱱ ᱩᱱ ᱡᱚᱦᱚᱜ ᱵᱟᱠᱚ ᱩᱫᱩᱜ ᱫᱟᱲᱮᱭᱟᱫᱼᱟ, ᱥᱟᱨᱱᱟ ᱫᱷᱚᱨᱚᱢ ᱠᱳᱰ ᱨᱮᱱᱟᱜ ᱧᱟᱢ ᱨᱮᱱᱟᱜ, ᱢᱟᱱᱮ ᱪᱮᱫ ᱟᱯᱮᱭᱟᱜ, ᱢᱟᱱᱮ ᱪᱮᱫ ᱤᱭᱟᱹ ᱢᱮᱱᱟᱜᱼᱟ ᱯᱚᱦᱪᱟᱱ᱾ ᱦᱮᱸ, ᱦᱮᱸ᱾ ᱥᱮ? ᱡᱟᱦᱟᱸ ᱞᱮᱠᱟ ᱦᱤᱱᱫᱩ ᱫᱚᱠᱚ ᱩᱫᱩᱜ ᱠᱮᱜᱼᱟ ᱟᱠᱚᱣᱟᱜ ᱢᱚᱱᱫᱤᱨ᱾ ᱦᱮᱸ, ᱦᱮᱸ᱾ ᱟᱨ ᱤᱭᱟᱹ ᱫᱚᱠᱚ ᱩᱫᱩᱜ ᱠᱮᱜᱼᱟ ᱠᱷᱨᱤᱥᱴᱟᱱ ᱟᱠᱚᱣᱟᱜ ᱜᱤᱨᱡᱟ, ᱩᱱᱠᱩ ᱤᱭᱟᱹ ᱠᱚ ᱩᱫᱩᱜ ᱠᱮᱜᱼᱟ ᱟᱠᱚᱣᱟᱜ ᱢᱚᱥᱡᱤᱫ᱾ ᱦᱮᱸ, ᱦᱮᱸ, ᱦᱮᱸ᱾ ᱦᱮᱸ᱾ ᱮᱱᱠᱷᱟᱱ ᱟᱵᱚ ᱫᱚ ᱚᱱᱠᱟ ᱩᱱ ᱡᱚᱦᱚᱜ ᱵᱟᱝ ᱠᱚ ᱩᱫᱩᱜ ᱫᱟᱲᱮᱭᱟᱫᱼᱟ᱾ ᱱᱤᱛ ᱠᱚ ᱢᱮᱱᱮᱜᱼᱟ ᱯᱨᱚᱠᱨᱤᱛᱤ ᱯᱩᱡᱚᱠ᱾ ᱦᱮᱸ, ᱦᱮᱸ᱾ ᱮᱱᱠᱷᱟᱱ ᱯᱨᱚᱠᱨᱤᱛᱤ ᱯᱩᱡᱟᱹ ᱠᱷᱟᱱ ᱱᱚᱝᱠᱟᱜ ᱠᱟᱱᱟ, ᱢᱚᱛᱞᱚᱵ ᱠᱤ ᱟᱵᱚᱣᱟᱜ ᱩᱯᱨᱩᱢ ᱫᱚ ᱱᱟᱦᱟᱜ ᱡᱮᱛᱮ ᱜᱮ, ᱢᱟᱦᱞᱤ, ᱢᱩᱰᱟᱹ ᱪᱮ ᱩᱨᱟᱹᱣ ᱪᱮ ᱮᱢᱟᱱ ᱦᱚᱸ, ᱜᱚᱸᱰ ᱫᱚ, ᱵᱷᱤᱞ ᱫᱚ, ᱮᱢᱟᱱ ᱫᱚ ᱡᱮᱛᱮ ᱜᱮ ᱯᱨᱚᱠᱨᱤᱛᱤ ᱯᱩᱡᱚᱠ ᱠᱟᱱᱟ ᱠᱚ᱾ ᱦᱮᱸ᱾ ᱚᱸᱰᱮ ᱜᱮ ᱩᱯᱨᱩᱢ ᱫᱚ ᱢᱮᱱᱟᱜᱼᱟ᱾ ᱵᱚᱸᱜᱟ ᱵᱩᱨᱩ ᱟᱞᱟᱜᱽ ᱟᱞᱟᱜᱽ ᱮᱢ ᱵᱚᱸᱜᱟ ᱵᱩᱨᱩᱜ ᱠᱟᱱᱟ, ᱚᱠᱚᱭ ᱪᱮᱫ ᱚᱱᱠᱟ ᱢᱟ ᱦᱤᱱᱫᱩ ᱨᱮᱦᱚᱸ ᱟᱹᱰᱤ ᱜᱟᱱ ᱵᱚᱸᱜᱟ ᱵᱩᱨᱩ ᱢᱮᱱᱟᱜ ᱠᱚᱣᱟ᱾ ᱦᱮᱸ, ᱠᱟᱹᱞᱤ ᱢᱮᱱᱟᱜ ᱠᱚᱣᱟ, ᱪᱤᱱᱢᱚᱥᱛᱤᱠᱟ ᱢᱮᱱᱟᱜ ᱠᱚᱣᱟ, ᱪᱤᱞᱤ ᱠᱚ ᱢᱮᱱᱟᱜ ᱠᱚᱣᱟ, ᱫᱩᱨᱜᱟᱹ ᱢᱮᱱᱟᱜ ᱠᱚᱣᱟ, ᱚᱱᱟ ᱫᱚ ᱟᱞᱟᱜᱽ ᱟᱞᱟᱜᱽ ᱵᱚᱸᱜᱟ ᱵᱩᱨᱩ ᱨᱮᱱᱟᱜ ᱥᱤᱥᱴᱮᱢ ᱫᱚ ᱟᱞᱟᱜᱽ ᱜᱮᱭᱟ᱾ ᱦᱮᱸ, ᱦᱮᱸ, ᱵᱟᱹᱠᱤ ᱫᱷᱚᱨᱚᱢ ᱨᱮᱱᱟᱜ ᱢᱤᱫᱴᱟᱝ ᱩᱯᱨᱩᱢ ᱡᱟᱦᱟᱸ ᱛᱟᱠᱚ ᱢᱮᱱᱟᱜᱼᱟ, ᱚᱱᱟ ᱫᱚ ᱢᱤᱫᱴᱟᱝ ᱥᱮᱱᱴᱟᱨ ᱯᱚᱭᱮᱱᱴ ᱠᱚ ᱩᱫᱩᱜ ᱠᱮᱭᱟ᱾ ᱦᱮᱸ᱾ ᱚᱱᱟ ᱥᱮᱱᱴᱟᱨ ᱯᱚᱭᱮᱱᱴ ᱛᱮᱜᱮ ᱩᱱᱠᱩ ᱫᱚᱠᱚ ᱧᱟᱢ ᱟᱠᱟᱫᱼᱟ ᱡᱮᱛᱮ ᱜᱮ᱾ ᱤᱧ ᱢᱮᱱᱟ ᱠᱷᱨᱤᱥᱴᱟᱱ ᱨᱮᱦᱚᱸ ᱛᱚ ᱪᱟᱨᱴᱤ ᱤᱭᱟᱹ ᱪᱮ ᱛᱤᱱᱟᱹᱜ ᱢᱮᱱᱟᱜ ᱠᱚᱣᱟ, ᱯᱮᱭᱟ ᱪᱮ ᱯᱩᱱᱭᱟᱹ ᱢᱮᱱᱟᱜ ᱠᱚᱣᱟ ᱠᱷᱨᱤᱥᱴᱟᱱ᱾ ᱦᱮᱸ, ᱩᱱᱠᱩ ᱠᱮᱛᱷᱚᱞᱤᱠ ᱢᱮᱱᱟᱜ ᱠᱚᱣᱟ, ᱯᱨᱚᱴᱮᱥᱴ ᱢᱮᱱᱟᱜ ᱠᱚᱣᱟ᱾ ᱛᱚᱵᱮ ᱮᱱᱠᱷᱟᱱ ᱩᱱᱠᱩ ᱦᱚᱸ ᱢᱤᱫᱴᱟᱝ ᱫᱷᱚᱨᱚᱢ ᱜᱮᱠᱚ ᱧᱟᱢ ᱟᱠᱟᱫᱟ᱾ ᱟᱫᱚ ᱦᱤᱱᱫᱩ ᱦᱚᱸ ᱪᱟᱨ ᱯᱟᱸᱪᱴᱤ ᱢᱮᱱᱟᱜᱼᱟ, ᱦᱤᱱᱫᱩᱣᱟᱜ ᱦᱚᱸ ᱪᱟᱨ ᱯᱟᱸᱪᱴᱤ ᱫᱷᱚᱨᱚᱢ ᱛᱟᱠᱚ ᱢᱮᱱᱟᱜᱼᱟ᱾ ᱦᱮᱸ, ᱦᱮᱸ, ᱦᱮᱸ᱾ ᱟᱨ ᱱᱩᱠᱩ ᱦᱚᱸ ᱢᱤᱫᱴᱟᱝ ᱜᱮᱠᱚ ᱧᱟᱢ ᱟᱠᱟᱫᱟ᱾ ᱟᱵᱚ ᱦᱚᱸ ᱚᱱᱠᱟ ᱜᱮ, ᱟᱵᱚᱣᱟᱜ ᱢᱟᱱ ᱞᱤᱭᱟ, ᱤᱧ ᱢᱮᱱᱟ, ᱟᱹᱰᱤ ᱡᱟᱭᱜᱟ ᱨᱮ ᱦᱟᱹᱴᱤᱧ ᱟᱠᱟᱱ ᱨᱮᱦᱚᱸ ᱫᱷᱚᱨᱚᱢ ᱫᱚ ᱱᱟᱦᱟᱜ ᱢᱤᱫᱴᱟᱝ ᱜᱮᱵᱚᱱ ᱧᱟᱢᱟ, ᱠᱳᱰ ᱱᱚᱢᱵᱚᱨ ᱨᱮ᱾ ᱦᱮᱸ, ᱚᱱᱟ ᱟᱫᱚ ᱠᱳᱰ ᱱᱚᱢᱵᱚᱨ ᱟᱱᱰᱟᱨ ᱨᱮᱜᱮ ᱵᱚᱱ ᱛᱟᱦᱮᱱᱟ᱾ ᱟᱫᱚ ᱤᱧ, ᱢᱟᱱᱮ, ᱡᱟᱦᱟᱸ ᱞᱮᱠᱟ ᱱᱤᱛᱚᱜ, ᱦᱮᱸ, ᱟᱫᱚ ᱡᱟᱜᱮ ᱟᱨ ᱪᱮᱫ? ᱟᱸᱡᱚᱢ ᱵᱤᱱ ᱱᱟᱦᱟᱜ, ᱡᱟᱦᱟᱸ ᱞᱮᱠᱟ ᱱᱤᱛᱚᱜ ᱵᱷᱟᱨᱚᱛ ᱫᱤᱥᱚᱢ ᱨᱮ ᱟᱵᱚ ᱫᱚ ᱚᱱᱩᱥᱩᱪᱤᱛ ᱡᱚᱱᱡᱟᱛᱤ ᱚᱱᱛᱚᱨᱜᱚᱛ ᱨᱮ ᱢᱮᱱᱟᱜ ᱵᱚᱱᱟ ᱡᱮᱛᱮ ᱜᱮ᱾ ᱢᱟᱱᱮ ᱡᱟᱹᱛᱤ ᱫᱚ ᱢᱤᱫᱴᱟᱝ ᱜᱮᱭᱟ ᱛᱟᱵᱚᱱ᱾ ᱢᱟᱹᱱᱢᱤ ᱡᱟᱹᱛᱤ᱾ ᱯᱨᱤᱛᱷᱤᱵᱤ ᱨᱮ ᱢᱤᱫᱴᱮᱡ ᱜᱮ ᱡᱟᱹᱛᱤ ᱢᱮᱱᱟᱜ ᱵᱚᱱᱟ, ᱢᱟᱹᱱᱢᱤ ᱡᱟᱹᱛᱤ᱾ ᱢᱟᱹᱱᱢᱤ ᱡᱟᱹᱛᱤ ᱫᱚ ᱵᱟᱝ ᱜᱮ, ᱢᱟᱱᱮ ᱟᱹᱫᱤ ST, ᱚᱱᱩᱥᱩᱪᱤᱛ ᱡᱚᱱᱡᱟᱛᱤ ᱨᱮ ᱢᱤᱫᱴᱟᱝ ᱜᱮ᱾ ᱟᱪᱪᱷᱟ, ᱱᱚᱣᱟ ᱫᱚ ᱚᱱᱩᱥᱩᱪᱤᱛ ᱡᱚᱱᱚᱡᱟᱛᱤ ᱫᱚ ᱚᱱᱟ ᱫᱚ ᱦᱤᱱᱫᱤ ᱠᱟᱛᱷᱟ ᱥᱮ ᱵᱟᱝᱞᱟ ᱠᱟᱛᱷᱟ ᱥᱮ? ᱚᱱᱟ ᱫᱚ ᱦᱤᱱᱫᱤ ᱠᱟᱛᱷᱟ ᱠᱟᱱᱟ, ᱟᱨ ᱵᱟᱝᱞᱟ ᱛᱮᱦᱚᱸ ᱠᱚ ᱢᱮᱱ ᱜᱮᱭᱟ, ᱩᱲᱤᱭᱟᱹ ᱛᱮᱦᱚᱸ ᱚᱱᱩᱥᱩᱪᱤᱛ ᱡᱚᱱᱡᱟᱛᱤ᱾ ᱦᱮᱸ, ᱟᱫᱚ ᱟᱞᱮ ᱥᱮᱫ ᱵᱟᱝᱞᱟ ᱛᱮᱢᱟ ᱠᱚ ᱞᱟᱹᱭᱟ ᱚᱱᱮ ST, ST ᱡᱟᱦᱟᱸ ᱢᱟ ᱚᱱᱟ ᱢᱟ ᱛᱚᱯᱚᱥᱤᱞᱤ ᱩᱯᱚᱡᱟᱹᱛᱤ ᱟᱞᱮ ᱵᱟᱝᱞᱟ ᱛᱮᱫᱚ᱾ ᱤᱝᱞᱤᱥ ᱛᱮ ᱦᱩᱭᱱᱟ ST ᱫᱚ ᱜᱚᱢᱠᱮ, ᱤᱝᱞᱤᱥ ᱛᱮ ᱦᱩᱭᱱᱟ ST᱾ ᱦᱮᱸ, ᱢᱟᱱᱮ S ᱨᱮᱫᱚ ᱥᱤᱰᱩᱞ, S ᱨᱮᱫᱚ ᱥᱤᱰᱩᱞ᱾ ᱦᱮᱸ, ᱥᱤᱰᱩᱞ ᱢᱟᱱᱮ ᱛᱟᱹᱞᱤᱠᱟ᱾ ᱟᱨ T ᱨᱮᱫᱚ ᱴᱨᱟᱭᱤᱵᱽ, ᱴᱨᱟᱭᱤᱵᱽ ᱢᱟᱱᱮ ᱩᱯᱚᱡᱟᱹᱛᱤ, ᱢᱟᱱᱮ ᱩᱯᱚᱡᱟᱹᱛᱤᱨ ᱛᱟᱹᱞᱤᱠᱟ᱾ ᱦᱮᱸ᱾ ᱦᱳᱭ, ᱟᱫᱚ ᱚᱱᱮ ᱱᱟᱦᱟᱜ ᱚᱱᱟ ᱜᱮ ᱱᱟᱦᱟᱜ ᱦᱤᱱᱫᱤ ᱛᱮᱫᱚ ᱠᱚ ᱢᱮᱛᱟᱜ ᱠᱟᱱᱟ ᱚᱱᱩᱥᱩᱪᱤᱛ ᱡᱚᱱᱡᱟᱛᱤ᱾ ᱦᱮᱸ᱾ ᱮᱱᱠᱷᱟᱱ ᱟᱞᱮ ᱱᱚᱰᱮ ᱫᱚ ᱡᱟᱦᱟᱸ ᱞᱮᱠᱟ ᱱᱚᱰᱮᱱᱟᱜ ᱡᱷᱟᱲᱠᱷᱚᱸᱰ ᱨᱮᱱᱟᱜ ᱞᱤᱧ ᱞᱟᱹᱭ ᱟᱹᱵᱤᱱᱟ, ᱦᱮᱸ᱾ ᱡᱮᱛᱮ ᱵᱮᱲᱮ ᱡᱟᱹᱛᱤ ᱯᱨᱚᱢᱟᱱ ᱵᱤᱱ ᱵᱮᱱᱟᱣ ᱦᱚᱪᱚᱭᱟ, ᱥᱟᱱᱛᱟᱲ ᱠᱟᱱᱟ ᱵᱤᱱ, ᱦᱮᱸ᱾ ᱮᱱᱠᱷᱟᱱ ᱫᱚ ᱚᱸᱰᱮ ᱚᱞᱟᱭ ᱚᱱᱩᱥᱩᱪᱤᱛ ᱡᱚᱱᱡᱟᱛᱤ ᱠᱮ ᱚᱱᱛᱚᱨᱜᱚᱛ ᱥᱟᱱᱛᱷᱟᱞ᱾ ᱦᱮᱸ᱾ ᱟᱨ ᱩᱲᱤᱭᱟᱹ ᱱᱩᱠᱩ ᱢᱩᱰᱟᱹ ᱠᱷᱟᱱ ᱚᱱᱩᱥᱩᱪᱤᱛ ᱡᱚᱱᱡᱟᱛᱤ ᱠᱮ ᱚᱱᱛᱚᱨᱜᱚᱛ ᱢᱩᱱᱰᱟ, ᱩᱨᱟᱸᱣ, ᱦᱳ, ᱦᱮᱸ, ᱢᱟᱱᱮ ᱚᱱᱮ ᱥᱟᱵ ᱠᱟᱥᱴ ᱟᱨ ᱪᱮᱫ? ᱦᱳᱭ, ᱚᱱᱟ ᱚᱱᱛᱚᱨᱜᱚᱛ ᱨᱮ ᱱᱩᱭ ᱫᱚ ᱱᱩᱭ ᱡᱟᱹᱛᱤ ᱠᱟᱱᱟᱭ, ᱚᱸᱰᱮ ᱩᱨᱩᱢᱚᱜ ᱠᱟᱱᱟ᱾ ᱮᱱᱠᱷᱟᱱ ᱡᱟᱹᱛᱤ ᱛᱟᱵᱚᱱ ᱢᱤᱫᱴᱟᱝ ᱜᱮᱭᱟ, ᱟᱨ ᱪᱮᱫ ᱦᱚᱸ ᱵᱟᱭ ᱵᱟᱹᱲᱤᱡ ᱟᱠᱟᱱᱟ ᱱᱤᱛ ᱫᱷᱟᱹᱵᱤᱡ, ᱡᱮ ᱫᱷᱚᱨᱚᱢ ᱵᱟᱹᱲᱤᱡ ᱮᱱᱟ, ᱪᱮ ᱵᱚᱸᱜᱟ ᱵᱩᱨᱩ ᱵᱟᱹᱲᱤᱡ ᱮᱱᱟ, ᱪᱮᱫ ᱦᱚᱸ ᱵᱟᱭ ᱵᱟᱹᱲᱤᱡ ᱵᱟᱭ, ᱡᱚᱛᱚ ᱜᱮ ᱴᱷᱤᱠ ᱜᱮᱭᱟ᱾ ᱦᱮᱸ᱾ ᱮᱱᱠᱷᱟᱱ ᱡᱩᱫᱤ ᱤᱧ ᱢᱮᱱᱮᱫᱼᱟ ᱫᱷᱚᱨᱚᱢ ᱠᱳᱰ ᱦᱚᱸ ᱢᱤᱫᱴᱟᱝ ᱵᱚᱱ ᱠᱷᱚᱡᱟ ᱟᱨ ᱡᱮᱛᱮ ᱜᱮ ᱟᱞᱟᱜᱽ ᱟᱞᱟᱜᱽ ᱫᱚ ᱠᱟᱹᱢᱤ ᱫᱚ ᱛᱟᱵᱚᱱ ᱛᱟᱦᱮᱱᱟ᱾ ᱦᱮᱸ, ᱦᱮᱸ, ᱦᱮᱸ᱾ ᱮᱱᱠᱷᱟᱱ ᱪᱤᱠᱟᱹᱜᱼᱟ, ᱚᱸᱰᱮ ᱫᱟᱹᱵᱤ ᱴᱷᱤᱠ ᱛᱟᱵᱚᱱ ᱛᱟᱦᱮᱱᱟ ᱟᱨ ᱡᱚᱛᱚ ᱦᱚᱲᱟᱜ ᱥᱟᱢᱩᱦᱤᱠ, ᱢᱟᱱᱮ ᱟᱹᱰᱤ ᱢᱟᱨᱟᱝ ᱟᱠᱟᱨ ᱛᱮ ᱛᱟᱭᱱᱚᱢ ᱫᱚ ᱩᱱᱤ ᱫᱚᱵᱟᱣ ᱮ ᱧᱟᱢᱟ᱾ ᱦᱮᱸ, ᱦᱮᱸ, ᱦᱮᱸ᱾ ᱱᱤᱛ ᱢᱟ ᱟᱞᱮ ᱡᱷᱟᱲᱠᱷᱚᱸᱰ ᱥᱩᱢᱩᱝ ᱨᱮᱜᱮ ᱱᱟᱦᱟᱜ ᱯᱟᱥ ᱟᱠᱟᱱᱟ, ᱡᱷᱟᱲᱠᱷᱚᱸᱰ ᱠᱷᱚᱱ ᱜᱮᱞᱮ ᱵᱷᱮᱡᱟ ᱟᱠᱟᱫ, ᱤᱱᱟᱹᱜ ᱛᱮᱜᱮ ᱟᱴᱠᱟᱣ ᱟᱠᱟᱱᱟ ᱥᱮᱱᱴᱨᱟᱞ ᱜᱚᱨᱢᱮᱱᱴ ᱫᱚ᱾ ᱦᱮᱸ᱾ ᱟᱨ ᱡᱷᱟᱲᱠᱷᱚᱸᱰ ᱫᱚᱭ ᱵᱚᱛᱚᱨᱚᱜᱼᱟ ᱥᱮᱱᱴᱨᱟᱞ ᱜᱚᱨᱢᱮᱱᱴ ᱫᱚ, ᱡᱷᱟᱲᱠᱷᱚᱸᱰ ᱥᱴᱮᱴ ᱫᱚ᱾ ᱮᱴᱟᱜ ᱥᱴᱮᱴ ᱠᱚᱨᱮ ᱵᱚᱛᱚᱨ ᱛᱟᱭ ᱫᱚ ᱵᱟᱹᱱᱩᱜᱼᱟ ᱟᱹᱫᱤᱵᱟᱹᱥᱤᱭᱟᱜ᱾ ᱦᱮᱸ, ᱦᱮᱸ, ᱦᱮᱸ᱾ ᱱᱚᱰᱮ ᱫᱚᱭ ᱵᱚᱛᱚᱨᱚᱜᱼᱟ ᱟᱹᱰᱤ ᱥᱚᱠᱛᱚ, ᱱᱤᱛ ᱦᱚᱸ ᱯᱩᱨᱟᱹᱭ ᱵᱚᱛᱚᱨ ᱩᱛᱟᱹᱨ ᱟᱠᱟᱱᱟ ᱮᱠᱫᱚᱢ᱾ ᱡᱟᱠ, ᱚᱸᱰᱮ ᱠᱷᱚᱱ ᱚᱱᱟ, ᱟᱪᱪᱷᱟ, ᱚᱸᱰᱮ ᱯᱳᱭᱞᱳᱧ ᱟᱸᱡᱚᱢ ᱞᱮᱫᱟ, ᱢᱤᱫᱴᱮᱱ ᱫᱚ ᱟᱹᱫᱤᱵᱟᱹᱥᱤ ᱫᱷᱚᱨᱚᱢ, ᱢᱤᱫᱴᱮᱱ ᱫᱚ ᱥᱟᱨᱱᱟ ᱫᱷᱚᱨᱚᱢ, ᱚᱱᱠᱟ ᱢᱮᱱᱛᱮ ᱪᱮᱫ ᱯᱟᱴᱷᱟᱣ ᱞᱮᱱᱟ ᱩᱱ ᱥᱚᱢᱚᱭ ᱟᱨ ᱪᱤᱠᱟᱹ ᱵᱟᱲᱟ ᱠᱮᱫᱟ ᱠᱚ? ᱚᱱᱟ ᱦᱚᱸᱧ ᱞᱟᱹᱭᱟᱢ ᱠᱟᱱᱟ, ᱟᱞᱮ ᱫᱚ ᱡᱷᱟᱲᱠᱷᱚᱸᱰ ᱨᱮ ᱢᱮᱱᱟᱜ ᱞᱮᱭᱟ, ᱞᱮ ᱵᱟᱲᱟᱭ ᱠᱟᱱᱟ ᱡᱮᱛᱮᱭᱟᱜ᱾ ᱦᱮᱸ᱾ ᱡᱮᱛᱮ ᱵᱮᱲᱮ 11 ᱱᱚᱵᱷᱮᱢᱵᱚᱨ 2020 ᱨᱮ, ᱢᱟᱱᱮ ᱵᱤᱥᱮᱥ ᱥᱚᱛᱨᱚ ᱨᱮ, ᱚᱱᱟ ᱦᱚᱸ ᱵᱤᱫᱷᱟᱱ ᱥᱚᱵᱷᱟ ᱨᱮ ᱟᱹᱜᱩ ᱠᱮᱜᱼᱟ ᱱᱩᱭ ᱦᱮᱢᱚᱱᱛ ᱥᱚᱨᱠᱟᱨ᱾ ᱦᱮᱸ᱾ ᱱᱚᱰᱮᱱᱤᱡ ᱫᱷᱟᱨᱢᱤᱠ ᱦᱚᱲ, ᱥᱟᱢᱟᱡᱤᱠ ᱦᱚᱲ ᱚᱞ ᱠᱟᱛᱮ ᱠᱚ ᱮᱢᱟᱫᱮᱭᱟ ᱢᱩᱠᱷᱭᱚ ᱢᱚᱱᱛᱨᱤ ᱡᱮ ᱟᱞᱮ ᱫᱚ ᱫᱷᱚᱨᱚᱢ ᱠᱳᱰ ᱞᱮ ᱫᱚᱨᱠᱟᱨᱚᱜ ᱠᱟᱱᱟ᱾ ᱦᱮᱸ, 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 ᱦᱮᱸ᱾ ᱮᱱᱠᱷᱟᱱ ᱯᱩᱨᱟᱹ ᱯᱨᱚᱢᱟᱱ ᱠᱮ ᱥᱟᱛ ᱠᱚ ᱮᱢᱟᱫᱮᱭᱟ᱾ ᱦᱮᱸ, ᱦᱮᱸ, ᱦᱮᱸ᱾ ᱮᱱᱠᱷᱟᱱ ᱩᱱᱤ ᱵᱤᱥᱣᱟᱥ ᱮᱱᱟᱭ, ᱥᱚᱨᱠᱟᱨ ᱢᱟ ᱤᱱᱠᱟᱹ ᱛᱮᱢᱟ ᱵᱟᱭ ᱤᱭᱟᱹ ᱥᱮ, ᱩᱱᱤᱭᱟᱜ ᱯᱨᱚᱢᱟᱱ ᱫᱚᱨᱠᱟᱨ᱾ ᱦᱮᱸ, ᱟᱨ ᱦᱮᱸ᱾ ᱚᱱᱟ ᱢᱟᱱᱮ ᱠᱮᱴᱮᱜᱚᱨᱤ ᱨᱮ ᱦᱤᱡᱩᱜ ᱫᱚᱨᱠᱟᱨ, ᱦᱮᱸ ᱪᱮ? ᱦᱮᱸ, ᱦᱮᱸ, ᱦᱮᱸ᱾ ᱮᱱᱠᱷᱟᱱ ᱩᱱ ᱡᱚᱦᱚᱜ ᱮ ᱧᱮᱞ ᱠᱮᱜᱼᱟ, ᱵᱟᱝᱟ, 49,74,000 ᱠᱷᱚᱱ ᱪᱮᱛᱟᱱ ᱢᱟᱱᱮ ᱟᱹᱫᱤᱵᱟᱹᱥᱤ, ᱢᱟᱱᱮ ᱚᱱᱟ ᱤᱭᱟᱹ ᱰᱟᱴᱟ ᱠᱚ ᱮᱢᱟᱫ ᱫᱮᱭᱟ᱾ ᱦᱮᱸ᱾ ᱟᱨ ᱚᱱᱟ ᱤᱭᱟᱹ ᱰᱚᱠᱩᱢᱮᱱᱴᱥ ᱠᱚ ᱮᱢᱟᱫ ᱫᱮᱭᱟ᱾ ᱮᱱᱠᱷᱟᱱᱮ ᱢᱮᱱ ᱠᱮᱜᱼᱟ, ᱴᱷᱤᱠᱟ, ᱤᱧ ᱯᱟᱹᱛᱭᱟᱹᱣ ᱮᱱᱟ, ᱱᱚᱣᱟ ᱵᱤᱥᱮᱥ ᱥᱚᱛᱨᱚ, ᱢᱚᱛᱞᱚᱵ ᱠᱤ ᱮᱴᱟᱜᱟᱜ ᱵᱚᱦᱚᱥ ᱵᱟᱭ ᱪᱟᱞᱟᱜᱼᱟ ᱵᱤᱫᱷᱟᱱ ᱥᱚᱵᱷᱟ ᱨᱮ, ᱱᱚᱣᱟ ᱥᱩᱢᱩᱝ ᱵᱚᱦᱚᱥ ᱪᱟᱞᱟᱜᱼᱟ᱾ ᱦᱮᱸ, ᱦᱮᱸ, ᱦᱮᱸ᱾ ᱮᱱᱠᱷᱟᱱ 11 ᱱᱚᱵᱷᱮᱢᱵᱚᱨ 2020 ᱨᱮ ᱚᱱᱟ ᱵᱤᱥᱮᱥ ᱥᱚᱛᱨᱚᱭ ᱦᱚᱦᱚ ᱠᱮᱜᱼᱟ ᱤᱭᱟᱹᱨᱮ, ᱵᱤᱫᱷᱟᱱ ᱥᱚᱵᱷᱟ ᱨᱮ᱾ ᱦᱮᱸ᱾ ᱚᱸᱰᱮ ᱞᱮ ᱧᱮᱞᱮᱫ ᱛᱟᱦᱮᱸᱫ, ᱟᱯᱮ ᱫᱚᱯᱮ ᱧᱮᱞ ᱟᱠᱟᱫ ᱥᱮ ᱵᱟᱝᱟ, ᱚᱸᱰᱮ ᱡᱮᱛᱮ ᱵᱮᱲᱮ ᱵᱚᱦᱚᱥ ᱪᱟᱞᱟᱜ ᱠᱟᱱ ᱛᱟᱦᱮᱸᱫ, ᱯᱩᱨᱟᱹ ᱟᱞᱮ ᱦᱚᱸᱞᱮ ᱧᱮᱞᱮᱫ ᱛᱟᱦᱮᱸᱫ, ᱦᱮᱸ ᱪᱮ? ᱦᱮᱸ᱾ ᱤᱭᱟᱹᱨᱮ, ᱴᱤᱵᱷᱤ ᱨᱮ ᱪᱮ ᱤᱭᱟᱹᱨᱮ, ᱢᱳᱵᱟᱭᱤᱞ ᱨᱮ᱾ ᱦᱮᱸ᱾ ᱚᱸᱰᱮ ᱮᱴᱟᱜ ᱡᱟᱹᱛᱤ ᱠᱷᱤᱞᱟᱯ ᱜᱮ ᱵᱟᱠᱚ ᱫᱟᱲᱮᱭᱟᱜᱼᱟ᱾ ᱦᱮᱸ᱾ ᱚᱠᱚᱭ ᱦᱚᱸ ᱵᱟᱠᱚ ᱢᱮᱱ ᱞᱟᱜᱼᱟ ᱱᱚᱣᱟ ᱫᱚ ᱵᱟᱝ ᱦᱩᱭᱩᱜ ᱫᱚᱨᱠᱟᱨ᱾ ᱦᱮᱸ᱾ ᱮᱠᱫᱚᱢ ᱢᱤᱫ ᱤᱭᱟᱹᱛᱮ ᱮᱠᱫᱚᱢ ᱯᱟᱥ ᱮᱱᱟ᱾ ᱦᱮᱸ᱾ ᱦᱮᱸ ᱪᱮ? ᱯᱟᱥ ᱮᱱᱟ, ᱟᱨ ᱱᱚᱰᱮ ᱨᱟᱡᱽᱱᱤᱛᱤ ᱠᱚ ᱥᱩᱨᱩ ᱜᱚᱫ ᱠᱟᱫᱟ ᱛᱟᱭᱚᱢ ᱛᱮ᱾ ᱦᱮᱸ, ᱯᱟᱥ ᱮᱱᱟ, ᱧᱮᱞ ᱢᱮ, ᱵᱤᱫᱷᱟᱱ ᱥᱚᱵᱷᱟ ᱨᱮ ᱯᱟᱥ ᱟᱠᱟᱱᱟ ᱤᱭᱟᱹ ᱥᱟᱨᱱᱟ ᱫᱷᱚᱨᱚᱢ ᱠᱳᱰ, ᱟᱹᱫᱤᱵᱟᱹᱥᱤ ᱠᱳᱰ ᱫᱚ ᱵᱟᱭ ᱯᱟᱥ ᱟᱠᱟᱱᱟ᱾ ᱚ᱾ ᱟᱞᱮ ᱵᱟᱲᱟᱭ ᱠᱟᱱ ᱫᱚᱞᱮ ᱧᱮᱞᱮᱜᱼᱟ᱾ ᱟᱨ ᱵᱮᱝᱜᱚᱞ ᱨᱮᱫᱚ ᱱᱚᱰᱮ ᱵᱟᱨᱭᱟ ᱠᱚ ᱤᱭᱟᱹ ᱠᱟᱫᱟ, ᱵᱟᱨᱭᱟ ᱠᱚ ᱵᱷᱮᱡᱟ ᱠᱟᱫᱟ᱾ ᱥᱟᱱᱛᱟᱲ ᱞᱟᱹᱜᱤᱫ ᱫᱚ ᱥᱟᱹᱨᱤ ᱫᱷᱚᱨᱚᱢ, ᱥᱟᱱᱛᱟᱲ ᱞᱟᱹᱜᱤᱫ ᱫᱚ ᱥᱟᱹᱨᱤ ᱫᱷᱚᱨᱚᱢ ᱟᱨ ᱮᱴᱟᱜ ᱟᱹᱫᱤᱵᱟᱹᱥᱤ ᱠᱚ ᱞᱟᱹᱜᱤᱫ ᱫᱚ ᱥᱟᱨᱱᱟ ᱫᱷᱚᱨᱚᱢ, ᱚᱱᱠᱟ ᱠᱚ ᱯᱟᱥ ᱦᱚᱪᱚ ᱠᱟᱜᱼᱟ᱾ ᱦᱮᱸ, ᱵᱟᱝᱟ, ᱚᱸᱰᱮ ᱥᱟᱱᱛᱟᱲ ᱦᱚᱸ ᱢᱮᱱᱟᱜ ᱠᱚᱣᱟ ᱥᱟᱨᱱᱟ ᱫᱷᱚᱨᱚᱢ ᱨᱮ᱾ ᱦᱮᱸ, ᱟᱫᱚ ᱫᱷᱚᱨᱚᱢ ᱫᱚ ᱥᱟᱹᱨᱤ ᱨᱮᱦᱚᱸ ᱦᱚᱭᱛᱳ ᱟᱜᱟᱢᱤ ᱫᱤᱱ, ᱡᱮᱢᱚᱱ ᱟᱵᱚ ᱵᱚᱱ ᱢᱮᱱᱫᱟ ᱥᱟᱨᱱᱟ ᱫᱚ ᱵᱚᱱ ᱠᱳᱰᱟ, ᱛᱟᱦᱞᱮ ᱥᱟᱨᱱᱟ ᱨᱮ ᱡᱚᱛᱚ ᱟᱹᱫᱤᱵᱟᱹᱥᱤ ᱠᱚ ᱛᱟᱦᱮᱸ ᱦᱚᱪᱚ᱾ ᱥᱟᱹᱨᱤ ᱫᱷᱚᱨᱚᱢ ᱨᱮᱦᱚᱸ ᱱᱚᱝᱠᱟ ᱥᱟᱱᱛᱟᱲ ᱠᱚᱠᱚ ᱞᱟᱹᱭ ᱠᱟᱱᱟ, ᱢᱟᱱᱮ ᱤᱧ ᱛᱚ ᱨᱤᱥᱟᱭ ᱥᱟᱯᱮᱠᱠᱷᱚᱧ ᱞᱟᱹᱭᱮᱫ ᱛᱟᱵᱚᱱᱟ ᱛᱚ, ᱢᱟᱱᱮ ᱤᱧ ᱛᱚ ᱚᱠᱟᱴᱟᱜ ᱦᱚᱸ ᱵᱟᱹᱧ ᱵᱤᱨᱳᱫᱷᱤᱛᱟ ᱟᱠᱟᱫᱟ, ᱵᱤᱨᱳᱫᱷᱤᱛᱟ ᱨᱮᱱᱟᱜ ᱫᱚ ᱤᱧᱟᱹᱜ ᱚᱫᱷᱤᱠᱟᱨ ᱦᱚᱸ ᱵᱟᱹᱱᱩᱜᱼᱟ, ᱢᱮᱱᱠᱷᱟᱱ ᱡᱩᱠᱛᱤ ᱛᱟᱞᱟᱛᱮ᱾ ᱟᱫᱚᱧ ᱧᱮᱞᱮᱫ ᱠᱚᱣᱟ ᱟᱵᱚ ᱨᱮᱱ ᱯᱚᱥᱪᱤᱢ ᱵᱟᱝᱞᱟ ᱨᱮᱱ ᱡᱟᱦᱟᱸᱭ ᱢᱟᱹᱡᱷᱤ ᱯᱟᱨᱜᱟᱱᱟ, ᱢᱟᱹᱡᱷᱤ ᱢᱟᱰᱣᱟ ᱠᱚ ᱠᱚ ᱛᱟᱦᱮᱸ ᱞᱮᱱᱟ, ᱵᱷᱟᱨᱚᱛ ᱡᱟᱠᱟᱛ ᱢᱟᱹᱡᱷᱤ ᱢᱟᱰᱣᱟ, ᱦᱮᱸ ᱥᱮ? ᱟᱫᱚ ᱤᱧ ᱫᱚ ᱚᱱᱟ ᱯᱨᱚᱛᱷᱚᱢ ᱟᱵᱚᱣᱟᱜ ᱨᱮᱯᱮᱡ ᱫᱚ ᱦᱩᱭᱩᱜ ᱠᱟᱱᱟ ᱚᱱᱟ ᱧᱩᱛᱩᱢ ᱪᱮᱛᱟᱱ ᱨᱮ᱾ ᱦᱮᱸ, ᱢᱟᱱᱮ ᱪᱤᱠᱟᱹᱛᱮ ᱚᱱᱟ ᱠᱚ, ᱚᱠᱚᱭ ᱢᱟᱱᱮ ᱜᱚᱜᱚ ᱦᱚᱲ ᱠᱚ ᱞᱟᱹᱭ ᱠᱮᱫᱟ ᱦᱟᱱᱮ ᱱᱟ ᱥᱟᱨᱱᱟ, ᱥᱟᱨᱱᱟ, ᱚᱱᱟ ᱫᱚ ᱥᱟᱨᱱᱟ, ᱚᱱᱮ ᱚᱸᱰᱮ ᱠᱷᱚᱱ ᱟᱵᱚᱣᱟᱜ ᱚᱱᱟ ᱫᱷᱚᱨᱚᱢ ᱥᱟᱹᱨᱤ ᱟᱨ ᱥᱟᱨᱱᱟ ᱫᱚ ᱦᱮᱡ ᱟᱠᱟᱱᱟ, ᱚᱱᱮ ᱚᱱᱠᱟ ᱨᱮᱯᱮᱡ᱾ ᱦᱮᱸ᱾ ᱟᱫᱚ ᱚᱱᱟ ᱠᱚᱦᱚᱸ ᱛᱟᱦᱚᱞᱮ ᱚᱞ ᱤᱱᱰᱤᱭᱟ ᱵᱮᱥᱤᱥ ᱨᱮ ᱵᱤᱵᱷᱤᱱᱱᱚ ᱡᱟᱭᱜᱟ ᱨᱮ ᱤᱧ ᱫᱚ ᱛᱚᱨᱡᱚᱢᱟ ᱠᱟᱛᱮᱧ ᱧᱮᱞ ᱠᱮᱫᱟ, ᱛᱟᱦᱚᱞᱮ ᱫᱷᱚᱨᱚᱢ ᱧᱩᱛᱩᱢ ᱵᱚᱱ ᱨᱮᱯᱮᱡ ᱠᱟᱱ ᱠᱷᱟᱱ, ᱡᱮ ᱥᱟᱨ ᱫᱚ ᱵᱟᱵᱟ ᱵᱟᱝᱢᱟ ᱟᱭᱳ ᱦᱚᱲ ᱠᱚ ᱧᱮᱞ ᱧᱟᱢ ᱠᱮᱫᱟ ᱦᱟᱱᱮ ᱱᱟ ᱥᱟᱨᱱᱟ, ᱥᱟᱨᱱᱟ, ᱚᱱᱟᱛᱮ ᱥᱟᱨᱱᱟ ᱫᱷᱚᱨᱚᱢ᱾ ᱛᱟᱦᱚᱞᱮᱧ ᱢᱮᱱᱫᱟ ᱮᱠᱷᱚᱱ ᱛᱩᱧ ᱟᱨ ᱧᱮᱞ ᱢᱟ ᱟᱹᱰᱤ ᱠᱟᱛᱷᱟ ᱨᱮᱱᱟᱜ ᱠᱟᱱᱟ, ᱠᱤᱱᱛᱩ ᱯᱳᱭᱞᱳ ᱛᱚ ᱢᱟᱹᱱᱢᱤ ᱵᱚᱱ ᱥᱤᱨᱡᱚᱱ ᱞᱮᱱᱟ, ᱱᱚᱣᱟ ᱛᱚ ᱮᱠᱟᱞ ᱥᱟᱹᱨᱤ᱾ ᱦᱮᱸ ᱥᱮ? ᱚᱱᱠᱟ ᱤᱧᱟᱹᱜ ᱡᱩᱠᱛᱤ ᱟᱨ ᱪᱮᱫ᱾ ᱦᱮᱸ, ᱟᱫᱚ ᱛᱟᱦᱚᱞᱮ ᱚᱞ ᱤᱱᱰᱤᱭᱟ ᱵᱮᱥᱤᱥ ᱨᱮ ᱟᱹᱰᱤ ᱡᱟᱭᱜᱟ ᱨᱮ ᱫᱩᱲᱩᱵ ᱵᱟᱲᱟ ᱦᱩᱭᱱᱟ ᱱᱚᱣᱟ ᱱᱤᱭᱮ, ᱟᱨ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱠᱚ ᱰᱟᱠᱟᱣ ᱞᱮᱫᱟ ᱱᱚᱰᱮ, ᱚᱞ ᱤᱱᱰᱤᱭᱟ ᱠᱳᱚᱨᱰᱤᱱᱮᱥᱚᱱ ᱠᱚᱢᱤᱴᱤ, ᱱᱩᱠᱩ ᱢᱚᱛᱤᱞᱟᱞ ᱥᱚᱨᱮᱱ ᱫᱟᱫᱟ ᱠᱚ 2011 ᱥᱟᱞ 1 ᱡᱟᱱᱩᱣᱟᱨᱤ, 2 ᱡᱟᱱᱩᱣᱟᱨᱤ ᱜᱚᱴᱟ ᱵᱷᱟᱨᱚᱛ ᱵᱚᱨᱥᱚ ᱨᱮ ᱟᱹᱫᱤᱵᱟᱹᱥᱤ ᱠᱚᱞᱮ ᱥᱮᱴᱮᱨ ᱞᱮᱱᱟ᱾ ᱱᱚᱛᱮ ᱫᱤᱜᱚᱢᱵᱚᱨ ᱵᱟᱹᱵᱩ, ᱥᱤ ᱟᱨ ᱢᱟᱹᱡᱷᱤ, ᱦᱟᱱᱛᱮ ᱟᱥᱟᱢ ᱠᱷᱚᱱᱟᱜ ᱯᱨᱤᱛᱷᱤᱵᱤ ᱢᱟᱹᱡᱷᱤ, ᱥᱤᱵᱩ ᱥᱚᱨᱮᱱ ᱜᱚᱢᱠᱮ ᱠᱚ ᱱᱮᱣᱛᱟ ᱞᱮᱫᱮ ᱛᱮ ᱮᱱᱦᱤᱞᱳᱜ ᱫᱚ ᱵᱟᱭ ᱥᱮᱴᱮᱨ ᱫᱟᱲᱮᱭᱟᱫᱟ᱾ ᱟᱨ ᱫᱤᱥᱚᱢ ᱢᱟᱹᱡᱷᱤ ᱱᱤᱛᱭᱟᱱᱚᱱᱫᱚ ᱦᱮᱢᱵᱨᱚᱢ ᱥᱚᱵᱷᱟᱯᱚᱛᱤᱭ ᱛᱟᱦᱮᱸ ᱞᱮᱱᱟ᱾ ᱵᱩᱡᱽ ᱫᱟᱢ? ᱟᱫᱚ ᱚᱱᱟ ᱫᱷᱚᱨᱚᱢ ᱧᱩᱛᱩᱢ ᱛᱮ ᱚᱞ ᱤᱱᱰᱤᱭᱟ ᱟᱹᱫᱤᱵᱟᱹᱥᱤ ᱢᱟ ᱧᱮᱞ ᱢᱮ ᱢᱤᱫᱴᱤᱡ ᱨᱟᱯᱟᱜ ᱴᱟᱠᱟ ᱦᱚᱸ ᱟᱹᱫᱤᱵᱟᱹᱥᱤ ᱵᱟᱠᱚ ᱥᱮᱴᱮᱨ ᱞᱮᱱᱟ᱾ ᱟᱫᱚ ᱩᱱ ᱥᱚᱢᱚᱭ ᱚᱸᱰᱮ ᱟᱞᱮ 750 ᱡᱚᱱ ᱰᱮᱞᱤᱜᱮᱴ ᱞᱮ ᱛᱟᱦᱮᱸ ᱞᱮᱱᱟ᱾ ᱟᱫᱚ ᱟᱢ ᱡᱟᱦᱟᱸ ᱫᱷᱚᱨᱚᱢ ᱧᱩᱛᱩᱢ ᱜᱮ ᱟᱢᱮᱢ ᱪᱷᱟᱹᱴᱭᱟᱹᱨ ᱟᱠᱟᱫ ᱟᱨ ᱚᱱᱟ ᱫᱷᱚᱨᱚᱢ ᱧᱩᱛᱩᱢ ᱛᱟᱞᱟᱛᱮ ᱟᱢ ᱫᱷᱚᱨᱚᱢᱮᱢ ᱥᱮᱵᱟᱭᱮᱫᱟ, ᱛᱚᱵᱮ ᱚᱱᱟ ᱡᱩᱠᱛᱤ ᱞᱟᱜᱟᱣ ᱢᱮᱭᱟ᱾ ᱟᱫᱚ ᱡᱚᱛᱚ ᱦᱚᱲ ᱡᱩᱠᱛᱤ ᱞᱮ ᱞᱟᱹᱭ ᱠᱮᱫᱟ᱾ ᱦᱮᱸ, ᱤᱧ ᱢᱟ ᱦᱟᱱᱮ ᱠᱟᱹᱴᱤᱡ ᱠᱷᱚᱡ ᱜᱮ ᱚᱱᱟ ᱥᱟᱹᱨᱤ ᱪᱷᱟᱲᱟ ᱮᱲᱮ ᱜᱮ ᱵᱟᱹᱧ ᱞᱟᱹᱭᱟ, ᱥᱟᱹᱨᱤ ᱪᱷᱟᱲᱟ ᱮᱲᱮ ᱵᱟᱹᱧ ᱠᱟᱹᱢᱤᱭᱟ᱾ ᱟᱫᱚ ᱛᱟᱦᱚᱞᱮ ᱥᱟᱹᱨᱤ ᱨᱮᱱᱟᱜ ᱡᱩᱠᱛᱤ ᱫᱚ 2010 ᱨᱮᱜᱮ ᱤᱧᱟᱹᱜ ᱫᱚᱠᱚ ᱮᱞᱚᱴ ᱞᱮᱫᱟ ᱡᱮ ᱥᱟᱱᱛᱟᱲ ᱞᱮᱠᱟ ᱠᱟᱛᱮᱫ ᱧᱩᱛᱩᱢ ᱫᱚ ᱥᱟᱹᱨᱤ᱾ ᱛᱟᱦᱚᱞᱮ ᱟᱵᱚᱣᱟᱜ ᱫᱚ ᱥᱟᱹᱨᱤ ᱟᱨ ᱥᱟᱨᱱᱟ ᱨᱮᱱᱟᱜ ᱜᱮ ᱵᱮᱥᱤ ᱰᱤᱵᱮᱴ ᱫᱚ ᱦᱩᱭ ᱠᱟᱱ ᱛᱟᱵᱚᱱᱟ, ᱦᱮᱸ ᱥᱮ? ᱥᱟᱨᱱᱟ ᱧᱩᱛᱩᱢ ᱛᱮ ᱫᱷᱚᱨᱚᱢ ᱵᱚᱱ ᱯᱟᱞᱚᱱ ᱫᱟ ᱥᱟᱹᱨᱤ ᱜᱮ, ᱟᱨ ᱥᱟᱹᱨᱤ ᱧᱩᱛᱩᱢ ᱛᱮ ᱫᱷᱚᱨᱚᱢ ᱵᱚᱱ ᱯᱟᱞᱚᱱ ᱫᱟ ᱥᱟᱹᱨᱤ ᱜᱮ, ᱢᱮᱱᱠᱷᱟᱱ ᱚᱱᱟ ᱧᱩᱛᱩᱢ, ᱚᱱᱟ ᱥᱟᱨ ᱫᱚ ᱥᱟᱨᱱᱟ᱾ ᱟᱫᱚ ᱤᱧ ᱚᱱᱟ ᱧᱩᱛᱩᱢ ᱟᱫᱚᱧ ᱚᱸᱰᱮᱧ ᱜᱚᱵᱮᱥᱚᱱᱟ ᱠᱟᱛᱮᱧ ᱞᱟᱹᱭ ᱠᱮᱫ ᱛᱟᱵᱚᱱᱟ ᱡᱮ ᱢᱩᱞ ᱠᱟᱛᱷᱟ ᱦᱩᱭᱩᱜ ᱠᱟᱱᱟ, ᱢᱚᱱᱮ ᱠᱟᱜ ᱢᱮ ᱥᱟᱹᱨᱤ, ᱦᱮᱸ ᱥᱮ? ᱚᱱᱟ ᱫᱚ ᱡᱩᱠᱛᱤ ᱨᱮᱱᱟᱜ ᱠᱟᱛᱷᱟ᱾ ᱟᱫᱚ ᱠᱳᱨᱴ ᱫᱚ ᱡᱟᱦᱟᱸ ᱜᱮ ᱧᱟᱢ ᱦᱟᱸᱜ, ᱚᱱᱟ ᱫᱚ ᱯᱚᱨᱮᱨ ᱠᱟᱛᱷᱟ᱾ ᱛᱟᱦᱚᱞᱮ ᱱᱤᱛᱚᱜ ᱡᱩᱫᱤ ᱜᱚᱜᱚ ᱦᱚᱲ ᱞᱮᱠᱟᱛᱮᱢ ᱞᱟᱹᱭᱟ, ᱛᱟᱦᱚᱞᱮ ᱟᱢ ᱫᱚᱢ ᱞᱟᱹᱭᱟ ᱥᱟᱹᱨᱤᱱᱟᱜ, ᱟᱨ ᱵᱟᱵᱟ ᱦᱚᱲ ᱞᱮᱠᱟᱛᱮ ᱡᱩᱫᱤᱢ ᱞᱟᱹᱭᱟ, ᱛᱟᱦᱚᱞᱮ ᱥᱟᱹᱨᱤᱭᱟ᱾ ᱛᱟᱦᱚᱞᱮ ᱥᱟᱹᱨᱤᱭᱟ, ᱪᱚᱞᱚᱭᱟ, ᱦᱟᱯᱮᱭᱟ, ᱥᱟᱹᱲᱤᱭᱟ, ᱥᱟᱨᱭᱟ, ᱥᱟᱨᱭᱟ᱾ ᱛᱟᱦᱚᱞᱮ ᱥᱟᱨ, ᱢᱩᱞ ᱠᱟᱛᱷᱟ ᱦᱩᱭᱩᱜ ᱠᱟᱱᱟ ᱥᱟᱨ, ᱟᱨ ᱵᱟᱵᱟ ᱦᱚᱲ ᱠᱚ ᱞᱟᱹᱭ ᱠᱮᱫᱟ ᱥᱟᱨᱭᱟ, ᱟᱨ ᱟᱭᱳ ᱦᱚᱲ ᱠᱚ ᱞᱟᱹᱭ ᱠᱮᱫᱟ ᱥᱟᱨᱱᱟ᱾ ᱛᱟᱦᱚᱞᱮ ᱱᱚᱰᱮ ᱧᱮᱞᱚᱜ ᱠᱟᱱᱟ ᱡᱮ ᱟᱭᱳ ᱦᱚᱲ ᱠᱟᱛᱷᱟ ᱛᱮ ᱟᱵᱚ ᱫᱷᱚᱨᱚᱢ ᱧᱩᱛᱩᱢ ᱜᱚᱴᱟ ᱠᱮᱫᱟ ᱵᱚᱱ ᱥᱟᱨᱱᱟ᱾ ᱱᱚᱣᱟ ᱢᱤᱫᱴᱮᱱ ᱟᱵᱚᱣᱟᱜ ᱜᱚᱜᱚ ᱦᱚᱲ ᱴᱷᱮᱱ ᱠᱷᱚᱱ ᱱᱚᱣᱟ ᱛᱩᱢᱟᱹᱞ ᱮᱱᱟ, ᱡᱟᱦᱟᱸ ᱤᱧᱟᱹᱜ ᱛᱩᱢᱟᱹᱞ ᱠᱟᱛᱷᱟᱧ ᱞᱟᱹᱭᱫᱟ, ᱤᱧ ᱫᱚ ᱥᱟᱡᱟᱣ ᱠᱟᱛᱮ ᱫᱚ ᱵᱟᱹᱧ ᱞᱟᱹᱭᱫᱟ᱾ ᱮᱨᱯᱚᱨ ᱵᱟᱝᱢᱟ ᱠᱚ ᱞᱟᱹᱭᱮᱫ ᱛᱟᱵᱚᱱᱟ ᱟᱵᱚᱨᱮᱱ ᱥᱟᱱᱛᱟᱲ ᱠᱚᱜᱮ, ᱵᱟᱝᱢᱟ ᱟᱵᱚ ᱡᱟᱦᱟᱸ ᱥᱟᱱᱛᱟᱲ ᱡᱟᱹᱛᱤ, ᱚᱱᱟ ᱡᱟᱦᱮᱨ ᱛᱷᱟᱱ, ᱥᱟᱨᱡᱚᱢ ᱫᱟᱨᱮ ᱵᱚᱱ ᱵᱩᱴᱟᱹ ᱨᱮᱵᱚᱱ ᱵᱚᱸᱜᱟᱜ, ᱚᱱᱟ ᱫᱚ ᱡᱟᱦᱮᱨ ᱵᱚᱱ ᱢᱮᱛᱟᱜ ᱠᱟᱱᱟ ᱥᱟᱱᱛᱟᱲ ᱠᱟᱛᱷᱟ ᱛᱮ, ᱟᱨ ᱚᱱᱟᱜᱮ ᱢᱩᱱᱰᱟᱹᱨ ᱠᱟᱛᱷᱟ ᱛᱮ ᱵᱟᱝᱢᱟ ᱠᱚ ᱢᱮᱛᱟᱜ ᱠᱟᱱᱟ ᱥᱟᱨᱱᱟ᱾ ᱦᱮᱸ, ᱟᱫᱚ ᱚᱱᱟ ᱦᱚᱛᱮᱡ ᱛᱮ ᱥᱟᱨᱱᱟ ᱫᱷᱚᱨᱚᱢ᱾ ᱦᱮᱸ, ᱱᱚᱜᱼᱚ ᱱᱚᱝᱠᱟ᱾ ᱦᱮᱸ, ᱟᱫᱚᱧ ᱢᱮᱱᱫᱟ ᱛᱟᱦᱚᱞᱮ, ᱤᱧ ᱢᱮᱱᱫᱟᱹᱧ ᱛᱟᱦᱚᱞᱮ ᱜᱚᱜᱚ ᱦᱚᱲ ᱠᱟᱛᱷᱟ ᱛᱮ ᱥᱟᱨ ᱠᱷᱚᱱ ᱥᱟᱨᱱᱟ ᱦᱚᱸ ᱵᱟᱝ, ᱟᱨ ᱵᱟᱵᱟ ᱦᱚᱲ ᱠᱟᱛᱷᱟ ᱛᱮ ᱥᱟᱨ ᱠᱷᱚᱱ ᱥᱟᱨᱭᱟ ᱦᱚᱸ ᱵᱟᱝ, ᱟᱨ ᱢᱩᱱᱰᱟᱹ ᱠᱟᱛᱷᱟ ᱛᱮ ᱥᱟᱨᱱᱟ ᱦᱚᱸ ᱵᱟᱝ᱾ ᱛᱟᱦᱚᱞᱮ ᱥᱟᱨ ᱫᱷᱚᱨᱚᱢ ᱵᱚᱱ ᱠᱳᱰ ᱢᱟ, ᱛᱟᱹᱣ ᱚᱱᱟ ᱡᱩᱠᱛᱤ ᱨᱮ ᱦᱤᱡᱩᱜᱼᱟ, ᱠᱚᱲᱟ ᱠᱟᱛᱷᱟ ᱛᱮᱦᱚᱸ ᱵᱟᱝ, ᱠᱩᱲᱤ ᱠᱟᱛᱷᱟ ᱛᱮᱦᱚᱸ ᱵᱟᱝ, ᱟᱨ ᱢᱩᱱᱰᱟᱹ ᱠᱟᱛᱷᱟ ᱛᱮᱦᱚᱸ ᱵᱟᱝ᱾ ᱟᱫᱚ ᱚᱱᱟ ᱟᱵᱚᱣᱟᱜ ᱫᱚ ᱪᱮᱫ ᱦᱚᱸ ᱵᱟᱝ, ᱡᱚᱛᱚ ᱜᱮ ᱴᱷᱤᱠ ᱜᱮᱭᱟ᱾ ᱚᱱᱟ ᱧᱩᱛᱩᱢ ᱪᱮᱛᱟᱱ ᱨᱮᱜᱮ ᱮᱯᱮᱨᱦᱮᱸᱰᱮᱡ ᱥᱤᱨᱡᱟᱹᱣ ᱠᱟᱱ ᱠᱷᱟᱹᱛᱤᱨ ᱛᱮᱜᱮ, ᱢᱟᱱᱮ, ᱛᱮᱦᱮᱧ ᱟᱵᱚ ᱵᱟᱵᱚᱱ ᱢᱤᱫ ᱫᱟᱲᱮᱭᱟᱜ ᱠᱟᱱᱟ᱾ ᱵᱩᱡᱽ ᱫᱟᱢ? ᱟᱫᱚ ᱱᱚᱜᱼᱚ ᱱᱚᱣᱟ ᱟᱯᱮ ᱚᱱᱛᱮᱱ ᱠᱚᱦᱚᱸ ᱟᱫᱚᱧ ᱢᱮᱛᱟ ᱠᱚᱣᱟ, ᱥᱟᱹᱨᱤ ᱫᱷᱚᱨᱚᱢ ᱠᱚ ᱪᱮ ᱚᱱᱟ ᱠᱚ ᱵᱤᱫᱤᱱ ᱫᱷᱚᱨᱚᱢ ᱠᱚ, ᱩᱱᱠᱩ ᱥᱟᱞᱟᱜ ᱦᱚᱸ ᱤᱧ ᱫᱚᱧ ᱜᱟᱞᱢᱟᱨᱟᱣ ᱠᱟᱱᱟ, ᱵᱤᱫᱤᱱ ᱫᱷᱚᱨᱚᱢ ᱠᱚ ᱥᱟᱞᱟᱜ ᱦᱚᱸ᱾ ᱟᱫᱚᱧ ᱢᱮᱛᱟ ᱠᱚᱣᱟ, ᱪᱮᱫ ᱨᱮᱯᱮ ᱵᱚᱸᱜᱟᱜ ᱠᱟᱱᱟ ᱟᱯᱮ ᱫᱚ? ᱚᱠᱟᱨᱮ? ᱢᱟᱱᱮ ᱟᱯᱮᱭᱟᱜ ᱫᱷᱚᱨᱚᱢ ᱜᱮ ᱟᱞᱟᱜᱽ ᱯᱮ ᱢᱮᱱᱮᱜᱼᱟ, ᱢᱟᱱᱮ ᱪᱮᱫ ᱯᱮ ᱵᱚᱸᱜᱟ, ᱚᱠᱟ ᱨᱮᱯᱮ ᱵᱚᱸᱜᱟᱜ ᱠᱟᱱᱟ? ᱢᱚᱱᱫᱤᱨ ᱨᱮ ᱪᱮ ᱯᱨᱚᱠᱨᱤᱛᱤ ᱨᱮ ᱪᱮ ᱡᱟᱦᱮᱨ ᱨᱮ ᱪᱮ ᱚᱠᱟᱨᱮ? ᱵᱟᱝᱜᱮ, ᱡᱟᱦᱮᱨ ᱨᱮ᱾ ᱟᱫᱚ ᱡᱟᱦᱮᱨ ᱨᱮᱫᱚ ᱪᱤᱞᱤ ᱠᱚᱯᱮ ᱵᱚᱸᱜᱟ ᱟᱠᱚ ᱠᱟᱱᱟ? ᱵᱟᱝᱜᱮ, ᱱᱩᱠᱩ ᱱᱩᱠᱩ ᱠᱚ᱾ ᱩᱱᱠᱩ ᱜᱮᱛᱚ ᱥᱟᱨᱱᱟ ᱫᱷᱚᱨᱚᱢ ᱦᱚᱲ ᱠᱚ ᱵᱚᱸᱜᱟ ᱟᱠᱚ ᱠᱟᱱᱟ᱾ ᱡᱷᱟᱲᱠᱷᱚᱸᱰ ᱨᱮ ᱡᱟᱦᱟᱸ ᱛᱤᱱᱟᱹᱜ ᱥᱟᱱᱛᱟᱲ ᱢᱮᱱᱟᱜ ᱠᱚᱣᱟ, ᱢᱮᱱᱮᱫᱟᱹᱧ, ᱟᱨ ᱤᱧ ᱦᱚᱸ ᱢᱤᱱᱟᱹᱧ ᱜᱮᱭᱟ ᱚᱱᱟ ᱡᱟᱦᱮᱨ ᱵᱚᱸᱜᱟ ᱨᱮᱜᱮ᱾ ᱢᱮᱱᱠᱷᱟᱱ ᱡᱟᱦᱮᱨ ᱨᱮ ᱡᱩᱫᱤ ᱢᱤᱫ ᱜᱮᱵᱚᱱ ᱵᱚᱸᱜᱟᱭᱮᱫᱼᱟ, ᱧᱩᱛᱩᱢ ᱫᱚ ᱚᱠᱟ ᱠᱷᱚᱱ ᱟᱞᱟᱜᱽ ᱟᱞᱟᱜᱽ ᱮᱱᱟ? ᱦᱮᱸ, ᱟᱫᱚ ᱚᱱᱮ ᱚᱸᱰᱮ ᱜᱮᱠᱚ, ᱚᱱᱟ ᱧᱩᱛᱩᱢ ᱟᱫᱚ ᱠᱚ ᱢᱮᱱᱫᱟ, ᱛᱟᱦᱚᱞᱮ ᱱᱚᱜᱼᱚᱭ ᱡᱮ ᱥᱟᱹᱨᱤ ᱥᱟᱹᱨᱤ ᱜᱮᱢ ᱵᱚᱸᱜᱟᱜ ᱠᱟᱱᱟ, ᱚᱸᱰᱮ ᱢᱟ ᱮᱴᱟᱜ ᱟᱹᱫᱤᱵᱟᱹᱥᱤ ᱢᱟ ᱵᱟᱵᱚᱱ ᱢᱮᱥᱟᱭᱮᱫ ᱠᱚᱣᱟ, ᱟᱠᱚ ᱦᱚᱸ ᱵᱟᱠᱚ ᱢᱮᱥᱟᱜ ᱠᱟᱱᱟ ᱵᱟᱯᱞᱟ ᱨᱮ, ᱚᱱᱮ ᱚᱱᱠᱟ ᱡᱩᱠᱛᱤ ᱟᱨ ᱪᱮᱫ᱾ ᱟᱫᱚ ᱤᱧ ᱫᱚ ᱚᱱᱟ ᱠᱚ ᱡᱩᱠᱛᱤ ᱜᱮ ᱠᱟᱞᱮᱠᱥᱚᱱ ᱠᱟᱛᱮᱫ ᱟᱯᱮ ᱱᱩᱠᱩ ᱤᱭᱟᱹ ᱥᱟᱞᱟᱜ ᱱᱚᱰᱮ, ᱚᱸᱰᱮ ᱪᱮᱫ ᱯᱷᱟᱭᱴᱟᱨ ᱜᱨᱩᱯ ᱠᱚ ᱵᱮᱱᱟᱣ ᱟᱠᱟᱫ, ᱩᱱᱠᱩ ᱥᱟᱞᱟᱜ ᱢᱤᱫ ᱫᱷᱟᱣ 3 ᱜᱷᱚᱱᱴᱟ, ᱵᱟᱝ ᱜᱮ, 5 ᱜᱷᱚᱱᱴᱟ ᱤᱭᱟᱹ ᱦᱩᱭᱮᱱᱟ, ᱮᱠᱫᱚᱢ ᱨᱚᱯᱚᱲ ᱦᱩᱭᱮᱱᱟ᱾ ᱟᱫᱚ ᱩᱱᱠᱩ ᱠᱚ ᱢᱮᱱᱮᱜᱼᱟ, ᱱᱚᱣᱟ ᱫᱚ ᱢᱩᱰᱟᱹ ᱦᱟᱜ ᱠᱟᱱᱟ, ᱢᱟᱱᱮ ᱚᱱᱠᱟ ᱱᱟᱦᱟᱜ ᱠᱚ ᱫᱚᱥᱮᱜᱼᱟ, ᱱᱚᱣᱟ ᱫᱚ ᱢᱩᱰᱟᱹᱣᱟᱜ ᱠᱟᱱᱟ, ᱱᱚᱣᱟ ᱨᱮᱯᱮ ᱢᱮᱥᱟᱜ ᱠᱟᱱᱟ, ᱦᱮᱸ ᱪᱮ? ᱟᱫᱚᱧ ᱢᱮᱛᱟᱭ ᱠᱟᱱᱟ, ᱪᱮᱫ ᱞᱮᱠᱟᱨᱮ ᱢᱩᱰᱟᱹᱣᱟᱜ ᱠᱟᱱᱟ? ᱢᱮᱱᱫᱟᱹᱧ, ᱟᱞᱮ ᱫᱚ ᱢᱩᱰᱟᱹ ᱵᱷᱟᱥᱟ ᱦᱚᱸᱞᱮ ᱵᱟᱲᱟᱭᱟ ᱱᱚᱰᱮ ᱫᱚ, ᱪᱮᱫ ᱞᱮᱠᱟᱨᱮ ᱢᱩᱰᱟᱹᱣᱟᱜ ᱠᱟᱱᱟ ᱢᱟᱥᱮ ᱞᱟᱹᱭ ᱢᱮ? ᱦᱮᱸ᱾ ᱮᱱᱠᱷᱟᱱ ᱛᱟᱭᱚᱢ ᱢᱮᱱᱮᱫᱼᱟ, ᱵᱟᱝᱟ, ᱱᱚᱣᱟ ᱫᱚ ᱢᱩᱰᱟᱹᱣᱟᱜ ᱠᱟᱱᱟ, ᱩᱱᱠᱩ ᱫᱚ ᱥᱟᱨᱱᱟ ᱢᱟᱭᱟ ᱠᱚ ᱢᱮᱱᱟ᱾ ᱟᱫᱚᱧ ᱢᱮᱛᱟᱭ ᱠᱟᱱᱟ, ᱩᱱᱠᱩᱣᱟᱜ ᱵᱷᱟᱥᱟ ᱥᱮ ᱥᱟᱨᱱᱟ ᱢᱟᱭᱟ ᱠᱚ ᱢᱮᱱᱟ, ᱟᱢᱟᱜ ᱵᱷᱟᱥᱟ ᱛᱮᱦᱚᱸ ᱛᱚ ᱟᱢ ᱢᱟ ᱡᱟᱦᱮᱨ ᱟᱭᱳᱢ ᱢᱮᱱᱮᱫᱼᱟ, ᱟᱢ ᱦᱚᱸᱛᱚ ᱟᱭᱳ ᱜᱮᱢ ᱢᱮᱱᱮᱫᱼᱟ᱾ ᱦᱮᱸ᱾ ᱟᱢ ᱦᱚᱸ ᱟᱭᱳ ᱜᱮᱢ ᱢᱮᱱᱮᱫᱼᱟ, ᱩᱱᱤ ᱦᱚᱸ ᱢᱟᱭᱟ, ᱟᱡᱟᱜ ᱵᱷᱟᱥᱟ ᱛᱮ ᱢᱟᱭᱟᱭ ᱢᱮᱱᱮᱫᱼᱟ᱾ ᱚᱱᱟ ᱨᱮ ᱪᱮᱫ ᱪᱤᱠᱟᱹᱜ ᱠᱟᱱᱟ? ᱚᱱᱟ ᱢᱟ ᱪᱮᱫ ᱫᱚ ᱪᱮᱫ ᱦᱚᱸ ᱵᱟᱭ ᱪᱤᱠᱟᱹᱜ ᱠᱟᱱᱟ᱾ ᱦᱮᱸ ᱪᱮ? ᱟᱡ ᱢᱟᱭᱟᱭ ᱢᱮᱱᱟ, ᱟᱡᱟᱜ ᱤᱭᱟᱹᱛᱮ ᱟᱡ ᱮ ᱵᱚᱸᱜᱟᱭᱟ ᱚᱱᱠᱟ᱾ ᱦᱮᱸ᱾ ᱟᱵᱚᱣᱟᱜ ᱛᱮᱫᱚ ᱟᱵᱚ ᱡᱟᱦᱮᱨ ᱟᱭᱳ ᱟᱵᱚ ᱦᱚᱸᱵᱚᱱ ᱢᱮᱱᱮᱫᱼᱟ, ᱟᱵᱚ ᱦᱚᱸ ᱡᱟᱦᱮᱨ ᱵᱟᱵᱟ ᱫᱚ ᱵᱟᱵᱚᱱ ᱢᱮᱱᱮᱫᱼᱟ, ᱡᱟᱦᱮᱨ ᱟᱭᱳ ᱟᱵᱚ ᱦᱚᱸᱵᱚᱱ ᱢᱮᱱᱮᱫᱼᱟ᱾ ᱮᱱᱠᱷᱟᱱ ᱚᱱᱟ ᱫᱚ ᱪᱮᱫ ᱦᱚᱸ ᱵᱟᱝ ᱠᱟᱱᱟ ᱚᱱᱟ ᱧᱩᱛᱩᱢ ᱨᱮᱫᱚ᱾ ᱟᱫᱚ ᱢᱩᱰᱟᱹᱣᱟᱜ ᱪᱮᱫ ᱠᱟᱱᱟ? ᱚᱱᱠᱟ ᱛᱟᱦᱞᱮ ᱚᱱᱟ ᱜᱟᱞᱢᱟᱨᱟᱣ ᱫᱚ ᱜᱚᱢᱠᱮ ᱪᱮᱫ ᱯᱮ ᱥᱤᱫᱽᱫᱷᱟᱱᱛᱚ ᱠᱮᱫᱟ? ᱟᱸᱡᱚᱢ ᱢᱮᱥᱮ ᱱᱟ, 5 ᱜᱷᱚᱱᱴᱟ ᱤᱧ ᱥᱟᱞᱟᱜ ᱠᱚ ᱜᱟᱞᱢᱟᱨᱟᱣ ᱟᱠᱟᱫ ᱩᱱᱠᱩ, ᱦᱮᱸ ᱪᱮ, ᱟᱠᱚ᱾ ᱦᱮᱸ᱾ ᱛᱟᱭᱚᱢ ᱚᱸᱰᱮ ᱟᱹᱰᱤ ᱜᱟᱱ ᱜᱟᱞᱢᱟᱨᱟᱣ᱾ ᱛᱟᱭᱚᱢ ᱫᱚ ᱚᱱᱟ ᱞᱟᱥᱴ ᱨᱮᱱᱟᱜ ᱟᱨ ᱯᱷᱟᱥᱴ ᱨᱮᱱᱟᱜ ᱵᱷᱤᱰᱤᱭᱳ ᱨᱮᱠᱚ ᱟᱲᱟᱜ ᱠᱟᱫᱟ ᱟᱨ ᱵᱤᱪ ᱨᱮᱱᱟᱜ ᱠᱚᱫᱚ ᱠᱚ ᱜᱟᱭᱚᱵ ᱠᱟᱫᱟ᱾ ᱦᱮᱸ ᱪᱮ, ᱚᱱᱠᱟᱱ ᱠᱚ ᱱᱩᱠᱩ᱾ ᱮᱱᱠᱷᱟᱱ ᱛᱟᱭᱱᱚᱢ ᱫᱚ ᱢᱮᱱᱮᱫᱼᱟ ᱠᱚ, ᱩᱱᱠᱩ ᱥᱟᱞᱟᱜ ᱯᱮ ᱵᱟᱯᱞᱟᱜᱼᱟ, ᱩᱱᱠᱩ ᱤᱭᱟᱹ ᱰᱟᱝᱨᱤ ᱠᱚ ᱡᱤᱞ ᱠᱚ ᱡᱚᱢᱟ᱾ ᱦᱮᱸ᱾ ᱟᱫᱚᱧ ᱢᱮᱱᱮᱫᱼᱟ, ᱵᱟᱯᱞᱟ ᱫᱚ ᱟᱞᱟᱜᱽ ᱠᱟᱛᱷᱟ ᱠᱟᱱᱟ᱾ ᱢᱮᱱᱮᱫᱟᱹᱧ, ᱵᱟᱯᱞᱟ ᱫᱚ ᱫᱷᱚᱨᱚᱢ ᱚᱱᱩᱥᱟᱨ ᱛᱮᱫᱚ ᱵᱟᱠᱚ ᱵᱟᱯᱞᱟᱜᱼᱟ, ᱢᱮᱛᱟᱭ ᱠᱟᱱᱟ᱾ ᱦᱮᱸ᱾ ᱫᱷᱚᱨᱚᱢ ᱚᱱᱩᱥᱟᱨ ᱛᱮ ᱟᱯᱮ ᱫᱚᱯᱮ ᱵᱟᱯᱞᱟᱜ ᱠᱟᱱ ᱛᱮ? ᱦᱮᱸ᱾ ᱟᱨᱮ, ᱫᱷᱚᱨᱚᱢ ᱟᱞᱟᱜᱽ ᱪᱤᱡᱽ ᱠᱟᱱᱟ, ᱵᱟᱯᱞᱟ ᱫᱚ ᱥᱚᱢᱟᱡᱽ ᱚᱱᱩᱥᱟᱨ ᱛᱮᱠᱚ ᱵᱟᱯᱞᱟᱜᱼᱟ᱾ ᱟᱫᱚ ᱢᱤᱫ ᱫᱤᱱᱤᱧ ᱧᱮᱞ ᱠᱮᱫᱟ, ᱪᱤᱞᱤ ᱥᱚᱨᱮᱱ ᱠᱩᱲᱤ ᱪᱚᱝ ᱢᱟᱱᱰᱤ ᱠᱩᱲᱤ ᱪᱚᱝ ᱢᱤᱫᱴᱤᱡ ᱱᱚᱱᱫᱤ ᱛᱩᱞᱩᱡ ᱮ ᱵᱟᱯᱞᱟᱜ ᱠᱟᱱᱟ᱾ ᱟᱫᱚ ᱚᱱᱟ ᱫᱚ ᱚᱠᱟᱴᱟᱜ ᱫᱷᱚᱨᱚᱢ ᱢᱚᱛ ᱛᱮ ᱡᱟᱦᱟᱸᱭ ᱵᱟᱯᱞᱟᱜ ᱠᱟᱱᱟ ᱥᱟᱫᱤ ᱜᱩᱢᱤ ᱠᱟᱛᱮ, ᱚᱱᱟ ᱤᱧ ᱦᱚᱧ ᱚᱞ ᱫᱚᱦᱚ ᱟᱠᱟᱫᱟ, ᱯᱷᱮᱥᱵᱩᱠ ᱨᱮ ᱟᱹᱪᱩᱨᱚᱜ ᱠᱟᱱ ᱛᱟᱦᱮᱱᱟ, ᱵᱩᱡᱽ ᱫᱟᱢ? ᱦᱮᱸ᱾ ᱚᱱᱟ ᱫᱚ ᱵᱮᱠᱛᱤᱜᱚᱛ ᱟᱡᱟᱜ ᱯᱷᱟᱭᱥᱟᱞᱟ ᱠᱟᱱᱟ, ᱥᱚᱢᱟᱡᱽ ᱯᱷᱟᱭᱥᱟᱞᱟ ᱢᱟ ᱵᱟᱝ ᱠᱟᱱᱟ᱾ ᱦᱮᱸ, ᱟᱫᱚ ᱤᱧ ᱚᱱᱟᱧ ᱢᱮᱱᱫᱟ, ᱛᱟᱦᱞᱮ ᱟᱫᱚ ᱵᱟᱝ ᱫᱚ ᱥᱟᱹᱨᱤ ᱫᱷᱚᱨᱚᱢ ᱢᱚᱛ ᱛᱮᱭ ᱵᱟᱯᱞᱟᱜ ᱠᱟᱱᱮ, ᱵᱟᱝ ᱫᱚ ᱥᱟᱨᱱᱟ ᱫᱷᱚᱨᱚᱢ ᱛᱮ, ᱵᱟᱝ ᱫᱚ ᱦᱤᱱᱫᱩ ᱫᱷᱚᱨᱚᱢ ᱛᱮ᱾ ᱵᱟᱝᱟ, ᱩᱱᱤ ᱫᱚ ᱚᱱᱠᱟ ᱫᱚ ᱟᱹᱰᱤ ᱜᱟᱱ᱾ ᱟᱯᱮ ᱚᱸᱰᱮ ᱦᱚᱸ ᱢᱩᱥᱞᱟᱹ ᱠᱩᱲᱤ, ᱢᱩᱥᱞᱟᱹ ᱠᱚᱲᱟ ᱴᱷᱮᱱ ᱢᱤᱫᱴᱟᱝ ᱮ ᱪᱟᱞᱟᱣ ᱠᱟᱱᱟ, ᱟᱹᱰᱤ ᱥᱚᱠᱛᱚ ᱵᱷᱤᱰᱤᱭᱳ ᱤᱭᱩᱴᱩᱵᱽ ᱨᱮ ᱤᱭᱟᱹ ᱠᱟᱱᱟ᱾ ᱮᱱᱠᱷᱟᱱ ᱚᱱᱟᱢ ᱥᱟᱵᱟ, ᱩᱱᱤ ᱦᱚᱸ ᱥᱟᱹᱨᱤ ᱫᱷᱚᱨᱚᱢ ᱨᱮᱱ ᱠᱟᱱ ᱜᱮᱭᱟᱭ ᱯᱟᱞᱮᱱ, ᱩᱱᱤ ᱠᱩᱲᱤ ᱦᱚᱸ᱾ ᱦᱮᱸ᱾ ᱚᱱᱠᱟ ᱩᱱᱤ ᱫᱚ ᱟᱡᱟᱜ ᱵᱮᱠᱛᱤᱜᱚᱛ ᱯᱷᱟᱭᱥᱟᱞᱟ ᱠᱟᱱᱟ, ᱚᱱᱟ ᱨᱮᱫᱚ ᱤᱭᱟᱹ ᱫᱚ ᱵᱟᱹᱱᱩᱜ ᱟᱱᱟ᱾ ᱦᱮᱸ ᱡᱮ, ᱥᱚᱢᱟᱡᱽᱫᱟᱨᱤ ᱟᱫᱚ ᱚᱱᱟ ᱫᱚ ᱚᱠᱟ ᱫᱷᱚᱨᱚᱢ ᱨᱮᱦᱚᱸ ᱡᱟᱹᱱᱤᱡ ᱵᱟᱝ ᱯᱟᱲᱟᱜᱼᱟ᱾ ᱩᱱᱤ ᱫᱚ ᱚᱠᱟ ᱫᱷᱚᱨᱚᱢ ᱨᱮᱱ ᱦᱚᱸᱭ ᱵᱟᱝ ᱠᱟᱱᱟ᱾ ᱱᱚᱰᱮ ᱟᱞᱮ ᱱᱚᱰᱮᱱᱟᱜ ᱮᱢ ᱧᱮᱞ ᱟᱠᱟᱫᱼᱟ? ᱟᱞᱮ ᱱᱚᱰᱮᱱᱟᱜ ᱮᱢ ᱧᱮᱞ ᱞᱮᱫᱼᱟ? ᱯᱩᱨᱟᱹ ᱟᱞᱮ ᱱᱚᱰᱮᱱᱟᱜ ᱤᱭᱟᱹ ᱱᱟ, ᱯᱩᱨᱟᱹ ᱤᱭᱟᱹ ᱨᱮ, ᱤᱭᱩᱴᱩᱵᱽ ᱨᱮ ᱮᱠᱫᱚᱢ ᱤᱭᱟᱹ ᱞᱮᱱᱟ, ᱱᱚᱰᱮ ᱵᱳᱠᱟᱨᱳ ᱠᱷᱚᱱ ᱜᱮ ᱢᱟᱞᱚᱛᱤ ᱢᱟᱨᱰᱤ ᱮᱴᱟᱜ ᱡᱟᱹᱛᱤ ᱨᱮ ᱡᱟᱶᱟᱭᱮᱱᱟ, ᱯᱩᱨᱟᱹ ᱞᱮ ᱯᱷᱤᱞᱟᱯ ᱠᱮᱜᱼᱟ᱾ ᱦᱮᱸ᱾ ᱧᱮᱞ ᱞᱮᱫᱟᱢ ᱥᱮ? ᱯᱩᱨᱟᱹ ᱫᱤᱥᱚᱢ ᱦᱚᱲ ᱠᱚ ᱧᱮᱞ ᱠᱮᱜᱼᱟ᱾ ᱦᱮᱸ᱾ ᱱᱚᱰᱮ ᱢᱟᱞᱚᱛᱤ ᱢᱟᱨᱰᱤ ᱱᱩᱭ ᱡᱟᱶᱟᱭᱮᱱᱟ ᱮᱴᱟᱜ ᱡᱟᱹᱛᱤ ᱨᱮ, ᱠᱟᱨᱰ ᱮ ᱪᱷᱟᱯᱟ ᱦᱚᱪᱚ ᱞᱮᱜᱼᱟ, ᱚᱱᱟ ᱠᱚ ᱯᱩᱨᱟᱹ ᱮᱠᱫᱚᱢ ᱤᱭᱟᱹ, ᱱᱩᱭ ᱤᱭᱟᱹ ᱰᱤᱥᱤ ᱠᱚ ᱤᱭᱟᱹ ᱠᱚ ᱦᱟᱞᱚᱛ ᱠᱷᱟᱨᱟᱯ ᱮᱱᱟ ᱛᱟᱠᱚ᱾ ᱱᱚᱰᱮ ᱪᱮᱫ ᱞᱟᱹᱜᱤᱫ ᱠᱟᱨᱰ ᱮ ᱪᱷᱟᱯᱟᱭᱟ ᱟᱞᱮᱭᱟᱜ ᱤᱭᱟᱹ ᱥᱚᱢᱟᱡᱽ ᱨᱮᱱᱟᱜ ᱤᱭᱟᱹ ᱛᱮ? ᱦᱮᱸ, ᱱᱩᱭ ᱦᱮᱸ᱾ ᱠᱟᱨᱰ ᱪᱷᱟᱯᱟ ᱠᱟᱛᱮ ᱪᱮᱫ ᱞᱟᱹᱜᱤᱫ? ᱴᱷᱤᱠ ᱟᱢ ᱡᱟᱶᱟᱭᱮᱱᱟ, ᱡᱟᱶᱟᱭᱮᱱᱟ, ᱟᱞᱮ ᱵᱟᱞᱮ ᱢᱮᱱᱮᱜᱼᱟ᱾ ᱦᱮᱸ, ᱟᱢᱮᱢ ᱡᱟᱶᱟᱭᱮᱱᱟ, ᱴᱷᱤᱠ ᱮᱱᱟ᱾ ᱦᱮᱸ᱾ ᱵᱟᱠᱤ ᱠᱟᱨᱰ ᱮᱢ ᱪᱷᱟᱯᱟᱭᱟ ᱪᱮᱫ ᱞᱟᱹᱜᱤᱫ? ᱦᱮᱸ᱾ ᱮᱱᱠᱷᱟᱱ ᱟᱞᱮᱭᱟᱜ ᱥᱚᱢᱟᱡᱽ ᱨᱮᱱᱟᱜ ᱚᱯᱢᱟᱱ ᱦᱩᱭᱩᱜ ᱠᱟᱱᱟ᱾ ᱰᱤᱥᱤ ᱠᱚ, ᱮᱥᱯᱤ ᱠᱚ ᱦᱟᱞᱚᱛ ᱠᱷᱟᱨᱟᱯ ᱮᱱᱟ᱾ ᱯᱩᱨᱟᱹ ᱥᱤᱵᱩ ᱥᱚᱨᱮᱱ ᱛᱚ ᱠᱷᱚᱵᱚᱨ ᱪᱟᱞᱟᱣ ᱮᱱᱟ, ᱥᱤᱵᱩ ᱥᱚᱨᱮᱱ ᱮ ᱞᱟᱛᱨᱟᱣ ᱟᱠᱟᱫ ᱠᱚᱣᱟ ᱰᱤᱥᱤ ᱠᱚ᱾ ᱢᱟᱱᱮ ᱥᱟᱹᱨᱤ ᱫᱷᱚᱨᱚᱢ ᱜᱚᱫ ᱟᱠᱟᱫ ᱠᱚᱣᱟᱭ ᱚᱸᱰᱮ ᱦᱚᱸ᱾ ᱦᱮᱸ? ᱢᱤᱫ ᱫᱚ ᱚᱸᱰᱮ ᱦᱚᱸ ᱥᱟᱹᱨᱤ ᱥᱟᱹᱨᱤ ᱫᱷᱚᱨᱚᱢ ᱩᱛᱟᱹᱨ ᱜᱚᱫ ᱟᱠᱟᱫ ᱠᱚᱣᱟᱭ᱾ ᱦᱳᱭ, ᱢᱟᱱᱮ ᱩᱱᱤ ᱮᱴᱟᱜ ᱡᱟᱹᱛᱤ ᱨᱮ ᱡᱟᱶᱟᱭ ᱠᱟᱱᱟ ᱟᱨ ᱠᱟᱨᱰ ᱮ ᱪᱷᱟᱯᱟ ᱟᱠᱟᱫ ᱟᱡ ᱥᱩᱢᱩᱝ ᱛᱮ᱾ ᱦᱮᱸ᱾ ᱥᱚᱢᱟᱡᱽ ᱫᱚ ᱵᱟᱭ ᱪᱷᱟᱯᱟ ᱟᱠᱟᱫ᱾ ᱦᱮᱸ᱾ ᱦᱮᱸ ᱪᱮ? ᱟᱠᱚ ᱚᱲᱟᱜ ᱦᱚᱲ ᱦᱚᱸ ᱵᱟᱠᱚ ᱵᱟᱲᱟᱭᱟ ᱱᱚᱰᱮ ᱡᱟᱶᱟᱭᱚᱜ ᱠᱟᱱᱟ ᱟᱨ ᱠᱟᱨᱰ ᱮ ᱪᱷᱟᱯᱟᱭᱮᱫᱼᱟ᱾ ᱢᱟᱱᱮ ᱟᱫᱚ ᱡᱚᱛᱚ ᱯᱮ ᱫᱷᱚᱨᱚᱢ ᱠᱮᱫ ᱠᱚᱣᱟ, ᱰᱤᱮᱥᱯᱤ ᱠᱚ, ᱮᱥᱯᱤ ᱠᱚ, ᱮᱠᱫᱚᱢ ᱥᱟᱹᱨᱤ ᱥᱟᱹᱨᱤ ᱯᱮ ᱫᱷᱚᱨᱚᱢ ᱠᱮᱫ ᱠᱚᱣᱟ, ᱮᱠᱫᱚᱢ ᱥᱟᱹᱨᱤ ᱫᱷᱚᱨᱚᱢ ᱜᱚᱫ ᱠᱟᱜ ᱠᱚᱣᱟ ᱯᱮ᱾ ᱱᱚᱰᱮ ᱤᱭᱟᱹᱭᱮᱱᱟ, ᱛᱟᱭᱚᱢ ᱠᱮᱥ ᱟᱫᱮᱭᱟ ᱩᱱᱤ, ᱠᱮᱥ ᱱᱤᱛᱚᱜ ᱦᱚᱸ ᱞᱟᱲᱟᱜ ᱠᱟᱱᱟ ᱠᱮᱥ᱾ ᱦᱟᱱᱮ ᱱᱚᱰᱮ ᱫᱚ ᱤᱭᱟᱹᱭᱮᱱᱟ ᱛᱟᱭ, ᱢᱟᱱᱮ ᱨᱤᱡᱮᱠᱴ ᱮᱱᱟ ᱱᱚᱰᱮ ᱫᱚ, ᱵᱳᱠᱟᱨᱳ ᱠᱷᱚᱱ ᱫᱚ᱾ ᱮᱱᱠᱷᱟᱱ ᱦᱟᱭᱠᱳᱨᱴ ᱮ ᱪᱟᱞᱟᱣ ᱟᱠᱟᱱᱟ ᱨᱟᱸᱪᱤ᱾ ᱦᱮᱸ ᱪᱮ, ᱚᱸᱰᱮ ᱪᱮᱫ ᱪᱤᱠᱟᱹᱜ ᱠᱟᱱᱟ ᱦᱟᱯᱮ᱾ ᱦᱮᱸ ᱪᱮ? ᱟᱫᱚ ᱚᱱᱮ ᱚᱱᱠᱟ ᱤᱧ ᱫᱩᱧ ᱢᱮᱱᱟ, ᱚᱱᱟ ᱤᱭᱟᱹ ᱥᱚᱢᱟᱡᱽ ᱵᱚᱱ ᱞᱟᱹᱭᱩᱜ ᱠᱟᱱᱟ, ᱞᱩᱡᱩ ᱯᱩᱸᱡᱩ ᱵᱚᱱ ᱠᱟᱹᱢᱤᱭᱟ᱾ ᱟᱞᱮ ᱱᱚᱰᱮ ᱫᱚᱞᱮ ᱴᱟᱭᱤᱴ ᱟᱠᱟᱫ ᱠᱚᱣᱟ ᱵᱮᱥ ᱞᱮᱠᱟ, ᱢᱟᱱᱮ ᱮᱠᱫᱚᱢ ᱯᱩᱨᱟᱹ᱾ ᱮᱠᱫᱚᱢ ᱢᱟᱱᱮ ᱯᱮ ᱮᱠᱫᱚᱢ ᱫᱷᱚᱨᱚᱢ ᱩᱛᱟᱹᱨ ᱟᱠᱟᱫ ᱠᱚᱣᱟ ᱯᱮ ᱥᱟᱹᱨᱤ ᱥᱟᱹᱨᱤ ᱜᱮ᱾ ᱮᱠᱫᱚᱢ ᱩᱱᱤ ᱦᱟᱞᱚᱛ ᱠᱷᱟᱨᱟᱯ ᱟᱠᱟᱱᱟ, ᱮᱴᱟᱜ ᱡᱟᱹᱛᱤ ᱡᱟᱦᱟᱸᱭ ᱤᱭᱟᱹ ᱠᱟᱱᱟ, ᱮᱴᱟᱜ ᱡᱟᱹᱛᱤ, ᱦᱮᱸ ᱪᱮ, ᱩᱱᱤᱭᱟᱜ ᱦᱟᱞᱚᱛ ᱠᱷᱟᱨᱟᱯ ᱟᱠᱟᱱᱟ, ᱥᱟᱞᱟᱭ ᱢᱮᱱᱮᱫᱼᱟ ᱤᱧ ᱟᱹᱜᱩ ᱠᱟᱛᱮ ᱵᱮᱠᱟᱨ ᱮᱱᱟᱹᱧ᱾ ᱦᱮᱸ ᱪᱮ, ᱯᱩᱨᱟᱹ ᱠᱮᱥ ᱨᱮ ᱱᱤᱛᱚᱜ ᱴᱟᱠᱟ ᱯᱩᱭᱥᱟᱹᱭ ᱠᱷᱚᱨᱪᱟᱭᱮᱫᱼᱟ ᱟᱨ ᱪᱤᱠᱟᱹᱭᱟ? ᱦᱮᱸ᱾ ᱟᱫᱚ ᱚᱱᱮ ᱚᱱᱠᱟ ᱤᱧ ᱢᱮᱱᱮᱫᱼᱟ, ᱩᱱᱤ ᱢᱟᱞᱚᱛᱤ ᱢᱟᱨᱰᱤ ᱟᱵᱚ ᱥᱚᱢᱟᱡᱽ ᱨᱮᱱ ᱦᱚᱲ ᱜᱮ ᱮᱴᱟᱜ ᱨᱮ ᱪᱟᱞᱟᱣ ᱮᱱᱟ᱾ ᱮᱱᱠᱷᱟᱱ ᱩᱱᱤ ᱫᱚ ᱵᱮᱠᱛᱤᱜᱚᱛ ᱯᱷᱟᱭᱥᱟᱞᱟ ᱠᱟᱱᱟ, ᱱᱚᱣᱟ ᱫᱚ ᱥᱚᱢᱟᱡᱽ ᱯᱷᱟᱭᱥᱟᱞᱟ ᱫᱚ ᱵᱟᱝ᱾ ᱦᱮᱸ ᱪᱮ, ᱮᱱᱠᱷᱟᱱ ᱥᱚᱢᱟᱡᱽ ᱦᱚᱲ ᱞᱮ ᱵᱤᱨᱳᱫᱷ ᱠᱮᱜᱼᱟ ᱯᱩᱨᱟᱹ᱾ ᱯᱩᱨᱟᱹ ᱱᱚᱰᱮ ᱵᱤᱨᱳᱫᱷ ᱪᱟᱞᱟᱣ ᱮᱱᱟ ᱮᱠᱫᱚᱢ᱾ ᱯᱩᱨᱟᱹ ᱦᱟᱞᱚᱛ ᱠᱷᱟᱨᱟᱯ ᱮᱱᱟ, ᱛᱷᱟᱱᱟ ᱠᱚᱣᱟᱜ, ᱤᱭᱟᱹ ᱠᱚᱣᱟᱜ᱾ ᱦᱮᱸ ᱪᱮ? ᱟᱫᱚ ᱚᱱᱮ ᱚᱱᱟ ᱫᱚ ᱵᱩᱲᱤ ᱨᱮᱱᱟᱜ ᱧᱩᱛᱩᱢ ᱠᱟᱱᱟ ᱟᱨ ᱚᱱᱟ ᱫᱚ ᱟᱞᱟᱫᱟ᱾ ᱟᱫᱚ ᱚᱱᱟ ᱫᱚ ᱵᱩᱲᱤ ᱨᱮᱱᱟᱜ ᱧᱩᱛᱩᱢ᱾ ᱦᱮᱸ, ᱦᱮᱸ, ᱦᱮᱸ᱾ ᱦᱮᱸ, ᱢᱟ ᱞᱟᱹᱭ ᱢᱮ, ᱟᱸᱡᱚᱢ ᱫᱟᱹᱧ᱾ ᱱᱚᱣᱟ ᱞᱤᱧ ᱢᱮᱱᱟ, ᱢᱟᱱᱮ ᱡᱟᱦᱟᱸ ᱡᱮ ᱟᱵᱚ ᱡᱩᱫᱤ ᱟᱹᱫᱤᱵᱟᱹᱥᱤ ᱡᱚᱛᱚ ᱵᱚᱱ ᱤᱭᱟᱹᱜ ᱠᱟᱱᱟ, ᱢᱤᱫᱴᱟᱝ ᱠᱳᱰ ᱵᱚᱱ ᱧᱟᱢᱮᱜᱼᱟ, ᱮᱱᱠᱷᱟᱱ ᱡᱟᱦᱟᱸ ᱛᱤᱥ ᱟᱵᱚᱣᱟᱜ ᱮᱯᱮᱨᱦᱮᱸᱰᱮ ᱦᱚᱸ ᱵᱟᱭ ᱛᱟᱦᱮᱱᱟ ᱟᱹᱫᱤᱵᱟᱹᱥᱤ ᱟᱹᱫᱤᱵᱟᱹᱥᱤ ᱨᱮ᱾ ᱟᱨ ᱡᱩᱫᱤ ᱤᱧ ᱢᱮᱱᱮᱜᱼᱟ ᱥᱟᱨᱱᱟ ᱤᱭᱟᱹ ᱥᱟᱹᱨᱤ ᱥᱩᱢᱩᱝ ᱦᱩᱭᱱᱟ ᱪᱮ ᱥᱟᱨᱱᱟ ᱥᱩᱢᱩᱝ ᱦᱩᱭᱱᱟ, ᱱᱚᱰᱮ ᱮᱯᱮᱨᱦᱮᱸᱰᱮ ᱛᱟᱦᱮᱱᱟ᱾ ᱩᱱᱠᱩ ᱠᱚ ᱢᱮᱱᱟ ᱟᱞᱮ ᱫᱚ ᱱᱩᱠᱩ ᱥᱟᱞᱟᱜ ᱵᱟᱞᱮ ᱢᱮᱥᱟᱜᱼᱟ, ᱩᱱᱠᱩ ᱠᱚ ᱢᱮᱱᱟ ᱱᱩᱠᱩ ᱥᱟᱞᱟᱜ, ᱮᱱᱠᱷᱟᱱ ᱢᱟᱵᱚᱱ ᱟᱨᱚ ᱵᱚᱱ ᱠᱚᱢᱚᱜ ᱠᱟᱱ᱾ ᱦᱮᱸ, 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 ᱦᱮᱸ᱾ ᱮᱱᱠᱷᱟᱱ ᱚᱱᱠᱟᱛᱮ ᱢᱤᱫ ᱫᱤᱱ ᱦᱤᱞᱳᱜ ᱠᱚ ᱪᱟᱵᱟ ᱵᱚᱱᱟ᱾ ᱟᱫᱚ ᱱᱩᱠᱩ ᱱᱮᱛᱟ ᱠᱚ ᱡᱟᱦᱟᱸ ᱠᱚ ᱩᱭᱦᱟᱹᱨᱮᱫᱼᱟ ᱛᱟᱵᱚᱱ, ᱵᱩᱫᱽᱫᱷᱤᱡᱤᱵᱤ ᱦᱚᱲ ᱠᱚ, ᱦᱮᱸ ᱪᱮ, ᱱᱩᱠᱩᱣᱟᱜ ᱡᱟᱦᱟᱸ ᱡᱮ ᱟᱹᱫᱤᱵᱟᱹᱥᱤ ᱫᱷᱚᱨᱚᱢᱮᱢ ᱞᱟᱹᱭᱮᱫ ᱛᱟᱦᱮᱸᱫ ᱟᱨ ᱡᱷᱟᱲᱠᱷᱚᱸᱰ ᱠᱷᱚᱱ ᱦᱚᱸ ᱟᱹᱫᱤᱵᱟᱹᱥᱤ ᱫᱷᱚᱨᱚᱢ ᱦᱚᱸᱠᱚ ᱥᱟᱹᱢᱤᱞ ᱟᱠᱟᱫ ᱚᱵᱽᱞᱤᱠ ᱠᱟᱛᱮ, ᱱᱚᱣᱟ ᱫᱚ ᱱᱟᱦᱟᱜ ᱱᱚᱝᱠᱟᱭᱮᱱᱟ᱾ ᱡᱮᱛᱮ ᱵᱮᱲᱮ ᱯᱟᱥ ᱮᱱᱟ, ᱚᱸᱰᱮ ᱯᱩᱨᱟᱹ ᱠᱚ ᱧᱮᱞ ᱠᱮᱜᱼᱟ ᱡᱮᱛᱮ ᱦᱚᱲ, ᱟᱨᱮ ᱯᱟᱥ ᱮᱱᱟ᱾ ᱯᱟᱥ ᱮᱱ ᱠᱷᱟᱱ ᱟᱡᱤᱡ ᱥᱚᱦᱭᱳᱜᱤ ᱡᱟᱦᱟᱸ ᱠᱚ ᱛᱟᱦᱮᱸ ᱠᱟᱱᱟ ᱠᱚᱝᱜᱨᱮᱥ ᱨᱤᱱ ᱱᱮᱛᱟ ᱠᱚ, ᱩᱱᱠᱩ ᱛᱟᱭᱚᱢ ᱱᱩᱭ ᱠᱚ ᱢᱮᱛᱟᱫ ᱫᱮᱭᱟ, ᱦᱮᱢᱚᱱᱛ ᱥᱚᱨᱠᱟᱨ, ᱢᱮᱛᱟᱭ ᱠᱟᱱᱟ ᱠᱚ, ᱟᱹᱫᱤᱵᱟᱹᱥᱤ ᱦᱚᱸ ᱢᱮᱥᱟᱭ ᱢᱮ᱾ ᱪᱮᱫ ᱞᱟᱹᱜᱤᱫ? ᱟᱹᱫᱤᱵᱟᱹᱥᱤ ᱫᱚ ᱯᱩᱨᱟᱹ ᱵᱷᱟᱨᱚᱛ ᱡᱟᱠᱟᱛ ᱨᱮ ᱢᱮᱱᱟᱜ ᱵᱚᱱᱟ, ᱟᱨ ᱤᱭᱟᱹ ᱩᱱᱠᱩᱣᱟᱜ ᱦᱚᱸ ᱦᱳᱱᱟ ᱪᱟᱦᱤᱭᱮ᱾ ᱡᱩᱫᱤ ᱟᱵᱚ ᱥᱩᱢᱩᱝᱟᱜ ᱦᱩᱭᱩᱜ ᱠᱟᱱᱟ, ᱟᱵᱚ ᱟᱵᱚ ᱨᱮᱜᱮ ᱞᱟᱹᱲᱦᱟᱹᱭ ᱦᱩᱭᱩᱜᱼᱟ᱾ ᱟᱵᱚ ᱟᱵᱚ ᱨᱮᱜᱮ ᱞᱟᱹᱲᱦᱟᱹᱭ ᱦᱩᱭᱩᱜᱼᱟ ᱛᱟᱭᱚᱢ᱾ ᱦᱮᱸ, ᱟᱫᱚ ᱟᱨᱤᱧ ᱢᱮᱱᱫᱟ ᱜᱚᱢᱠᱮ, ᱤᱧ ᱢᱮᱱᱫᱟᱹᱧ ᱦᱚᱭᱛᱳ ᱢᱮᱡᱚᱨᱤᱴᱤ ᱞᱮᱠᱟᱛᱮ ᱵᱚᱱ ᱧᱟᱢᱟ, ᱟᱫᱚ ᱜᱚᱱᱰᱤ ᱠᱚᱫᱚ ᱜᱳᱸᱰ ᱫᱷᱚᱨᱚᱢ ᱠᱚ ᱠᱷᱚᱡᱚᱜ ᱠᱟᱱ ᱫᱚ, ᱜᱚᱱᱰᱤ ᱠᱚ᱾ ᱵᱟᱝ, ᱩᱱᱠᱩ ᱦᱚᱸᱠᱚ ᱥᱚᱦᱢᱚᱛᱤ ᱟᱠᱟᱱ, ᱨᱟᱸᱪᱤ ᱨᱮ ᱜᱟᱯᱟᱞᱢᱟᱨᱟᱣ ᱦᱩᱭ ᱟᱠᱟᱱᱟ, ᱨᱟᱸᱪᱤ ᱨᱮ᱾ ᱱᱚᱜᱼᱚᱭ ᱛᱚ ᱫᱤᱱ ᱠᱟᱞᱚᱢ ᱨᱮᱱᱟᱜ, ᱱᱚᱜᱼᱚᱭ ᱵᱟᱝ, ᱚᱱᱟ 24 ᱥᱟᱞ ᱨᱮᱱᱟᱜ ᱯᱷᱮᱵᱽᱨᱩᱣᱟᱨᱤ ᱨᱮ ᱡᱟᱦᱟᱸ 2027 ᱨᱮ ᱵᱟᱝ ᱦᱩᱭ ᱞᱮᱱᱟ, ᱦᱮᱸ? ᱦᱮᱸ, ᱦᱮᱸ᱾ ᱩᱱᱠᱩ ᱫᱚ ᱟᱞᱟᱫᱟ ᱛᱚ, ᱚᱸᱰᱮ ᱛᱚ ᱱᱩᱠᱩ ᱥᱟᱹᱨᱤ ᱫᱷᱚᱨᱚᱢ ᱠᱷᱚᱡ ᱠᱚ ᱪᱟᱞᱟᱣ ᱞᱮᱱᱟ, ᱤᱧ ᱦᱚᱸ ᱪᱟᱞᱟᱜ ᱨᱮᱱᱟᱜ ᱠᱟᱛᱷᱟ ᱛᱟᱦᱮᱸ ᱞᱮᱱᱟ, ᱟᱫᱚ ᱤᱧ ᱫᱚ ᱮᱱ ᱦᱤᱞᱳᱜ ᱫᱚ ᱤᱧ ᱨᱮᱱ ᱦᱮᱰ ᱢᱟᱥᱴᱟᱨ ᱨᱮᱱ, ᱢᱟᱱᱮ, ᱵᱟᱵᱟᱭ ᱵᱚᱸᱜᱟ ᱛᱟᱞᱟᱭᱮᱱ ᱠᱷᱟᱱ ᱤᱧ ᱪᱷᱩᱴᱤ ᱵᱟᱠᱚ ᱮᱢᱟᱫᱤᱧᱟ, ᱵᱩᱡᱽ ᱫᱟᱢ? ᱦᱮᱸ᱾ ᱦᱮᱸ᱾ ᱛᱟᱦᱞᱮ ᱵᱟᱹᱧ ᱪᱟᱞᱟᱣ ᱫᱟᱲᱮᱭᱟᱫᱟ, ᱵᱟᱠᱷᱟᱱ ᱫᱚ ᱤᱧ ᱫᱚ, ᱟᱫᱚ ᱩᱱᱠᱩ ᱫᱚ ᱚᱸᱰᱮ ᱚᱱᱟ, ᱟᱨ ᱟᱵᱚ ᱥᱟᱨᱱᱟ ᱠᱷᱚᱡ ᱫᱚ ᱵᱟᱠᱚ ᱥᱮᱱ ᱞᱮᱱᱟ ᱚᱠᱚᱭ ᱦᱚᱸ ᱚᱸᱰᱮ᱾ ᱩᱱᱤ ᱤᱭᱟᱹ, ᱦᱮᱸ, ᱩᱱᱤ ᱪᱤᱞᱤ ᱫᱮᱢ ᱠᱚᱣᱟ ᱫᱷᱟᱱ, ᱦᱮᱸ? ᱩᱱᱤᱭᱟᱜ ᱤᱭᱟᱹ ᱛᱮ ᱥᱟᱨᱱᱟ ᱠᱷᱚᱱ ᱠᱤᱪᱷᱩ ᱠᱚ ᱛᱟᱦᱮᱸ ᱠᱟᱱᱟ ᱥᱟᱨᱱᱟ ᱠᱷᱚᱱ᱾ ᱢᱟᱱᱮ ᱩᱱᱤ ᱤᱭᱟᱹ, ᱱᱩᱠᱩ ᱢᱩᱸᱰᱟᱹ ᱠᱚ ᱛᱟᱦᱮᱸ ᱠᱟᱱᱟ ᱟᱨ ᱥᱟᱱᱛᱟᱲ ᱫᱚ ᱠᱚᱢ ᱠᱚ ᱛᱟᱦᱮᱸ ᱠᱟᱱᱟ᱾ ᱦᱮᱸ, ᱟᱫᱚ ᱱᱩᱠᱩ ᱥᱚᱢᱟᱭ ᱠᱤᱥᱠᱩ ᱜᱩᱨᱩ ᱵᱟ ᱛᱟᱠᱚ ᱪᱟᱞᱟᱣ ᱞᱮᱱᱟ, ᱟᱫᱚ ᱤᱧ ᱦᱚᱸ ᱪᱟᱞᱟᱣ ᱞᱮᱱᱟ᱾ ᱟᱫᱚ ᱤᱧ ᱫᱚ, ᱢᱟᱱᱮ ᱡᱟᱦᱟᱸ ᱡᱩᱠᱛᱤ, ᱢᱟᱱᱮ ᱟᱵᱚ ᱡᱩᱫᱤ, ᱤᱧ ᱫᱩᱧ ᱢᱮᱱᱫᱟ, ᱡᱩᱫᱤ ᱥᱟᱨᱱᱟ ᱜᱮ ᱠᱳᱰᱚᱜᱼᱟ, ᱛᱟᱦᱚᱞᱮ 51 ᱞᱟᱠᱷ ᱥᱮ 50 ᱞᱟᱠᱷ ᱚᱞᱨᱮᱰᱤ ᱵᱚᱱ ᱦᱩᱭ ᱠᱟᱱ ᱜᱮᱭᱟ᱾ ᱛᱟᱦᱚᱞᱮ ᱱᱤᱛᱚᱜ ᱛᱮᱫᱚ ᱚᱱᱟ ᱫᱚ ᱠᱳᱰ ᱧᱟᱢ ᱞᱮᱱᱠᱷᱟᱱ, ᱛᱟᱦᱚᱞᱮ ᱱᱩᱠᱩ ᱫᱚ ᱟᱞᱮ ᱡᱟᱦᱟᱸ, ᱤᱧ ᱜᱮ ᱢᱚᱱᱮ ᱠᱟᱜ ᱢᱮ, ᱤᱧ ᱫᱚ ᱥᱟᱹᱨᱤ ᱫᱷᱚᱨᱚᱢ ᱪᱷᱟᱲᱟ ᱤᱧ ᱫᱚ ᱵᱟᱹᱧ ᱵᱩᱡᱟ᱾ ᱛᱟᱦᱚᱞᱮ ᱤᱧ ᱫᱚ ᱦᱟᱸᱜ ᱠᱳᱰ ᱡᱩᱫᱤ ᱵᱟᱝ ᱜᱮᱭ ᱧᱟᱢᱟ, ᱛᱟᱦᱚᱞᱮ ᱤᱧ ᱫᱚ ᱛᱟᱦᱚᱞᱮ ᱤᱧ ᱜᱤᱧ ᱰᱟᱣᱩᱱᱚᱜᱼᱟ ᱦᱟᱸᱜ, ᱦᱮᱸ ᱥᱮ? ᱦᱮᱸ? ᱢᱚᱱᱮ ᱠᱟᱜ ᱢᱮ ᱥᱟᱨᱱᱟ ᱠᱳᱰᱮ ᱧᱟᱢ ᱠᱮᱫᱟ᱾ ᱟᱹᱫᱤᱵᱟᱹᱥᱤ ᱞᱮᱠᱟᱛᱮ ᱵᱷᱟᱨᱚᱛ ᱵᱚᱨᱥᱚ ᱨᱮᱱ ᱥᱟᱱᱟᱢ ᱟᱹᱫᱤᱵᱟᱹᱥᱤᱭᱟᱜ ᱥᱟᱨᱱᱟ ᱠᱳᱰ ᱧᱟᱢ ᱠᱮᱫᱟ᱾ ᱟᱫᱚ ᱤᱧ ᱢᱟ ᱮᱠᱞᱟᱧ ᱨᱚᱨᱚᱲ ᱠᱟᱱ ᱥᱟᱱᱛᱟᱲ ᱞᱟᱹᱜᱤᱫ ᱛᱮ ᱥᱟᱹᱨᱤ ᱫᱷᱚᱨᱚᱢ᱾ ᱟᱫᱚ ᱤᱧ ᱫᱚᱧ ᱫᱚᱱ ᱜᱟᱰᱟ ᱨᱮᱦᱚᱸ ᱛᱚ ᱡᱮᱦᱮᱛᱩ ᱟᱹᱫᱤᱵᱟᱹᱥᱤᱭᱟᱜ ᱥᱟᱨᱱᱟ ᱠᱳᱰ ᱮᱱᱠᱷᱟᱱ ᱡᱮᱦᱮᱛᱩ 51 ᱞᱟᱠᱷ ᱥᱮ 50 ᱞᱟᱠᱷ ᱢᱮᱱᱟᱜ ᱵᱚᱱᱟ, ᱛᱟᱦᱞᱮ ᱟᱫᱚ ᱥᱟᱨᱟ ᱥᱟᱹᱨᱤ ᱠᱟᱛᱮ ᱤᱧ ᱫᱚᱱ ᱫᱚ ᱤᱧᱟᱹᱜ ᱫᱚ ᱫᱚᱱ ᱜᱮ ᱦᱩᱭᱩᱜᱼᱟ, ᱫᱚᱱ ᱜᱟᱰᱟᱭᱤᱧ ᱡᱟᱦᱮᱨ ᱛᱷᱟᱱ ᱨᱮᱜᱮ, ᱦᱮᱸ ᱥᱮ? ᱦᱮᱸ ᱛᱚ᱾ ᱦᱮᱸ? ᱟᱫᱚ ᱟᱯᱮ ᱱᱩᱠᱩ ᱤᱭᱟᱹ ᱠᱚᱜᱮ, ᱯᱷᱟᱭᱴᱟᱨ ᱜᱨᱩᱯ ᱥᱟᱞᱟᱜ ᱡᱟᱦᱟᱸ ᱜᱟᱞᱢᱟᱨᱟᱣ ᱦᱩᱭᱱᱟ, ᱚᱱᱟ ᱦᱚᱸᱧ ᱞᱟᱹᱭᱟᱢ ᱠᱟᱱᱟ᱾ ᱱᱩᱠᱩ ᱠᱚ ᱢᱮᱱᱮᱫᱼᱟ, ᱩᱱᱠᱩ ᱫᱚ ᱮᱴᱟᱜ ᱤᱭᱟᱹ ᱠᱟᱱᱟ ᱠᱚ, ᱵᱚᱸᱜᱟ ᱵᱩᱨᱩ ᱵᱟᱭ ᱢᱮᱥᱟᱜᱼᱟ᱾ ᱮᱱᱠᱷᱟᱱᱤᱧ ᱠᱩᱞᱤ ᱠᱮᱫ ᱠᱚᱣᱟ, ᱴᱷᱤᱠᱟ, ᱩᱱᱠᱩ ᱥᱟᱞᱟᱜ ᱵᱟᱭ ᱢᱮᱥᱟᱜᱼᱟ ᱵᱚᱸᱜᱟ ᱵᱩᱨᱩ? ᱦᱮᱸ᱾ ᱵᱟᱝᱟ, ᱵᱚᱸᱜᱟ ᱵᱩᱨᱩ ᱫᱚ ᱡᱮᱛᱮᱭᱟᱜ ᱢᱮᱥᱟᱜᱼᱟ, ᱢᱮᱱᱮᱫ ᱧᱩᱛᱩᱢ ᱜᱮ ᱟᱞᱟᱜᱽ ᱟᱠᱟᱱᱟ᱾ ᱛᱚᱵᱮ ᱢᱮᱱᱮᱫ ᱟᱹᱧ, ᱟᱵᱚᱣᱟᱜ ᱦᱚᱸᱛᱚ, ᱢᱮᱱᱮᱫ ᱟᱹᱧ, ᱟᱵᱚ 12ᱴᱤ ᱯᱟᱹᱨᱤᱥ ᱢᱮᱱᱟᱜ ᱵᱚᱱᱟ ᱥᱟᱱᱛᱟᱲ ᱨᱮ᱾ ᱟᱫᱚ ᱟᱢ ᱢᱟᱨᱰᱤ ᱠᱟᱱᱟᱢ, ᱤᱧ ᱴᱩᱰᱩ ᱠᱟᱹᱱᱟᱹᱧ, ᱟᱵᱚᱣᱟᱜ ᱵᱚᱸᱜᱟ ᱵᱩᱨᱩ ᱠᱤᱪᱷᱩ ᱢᱤᱫᱚᱜᱼᱟ? ᱵᱟ᱾ ᱛᱟᱭᱚᱢ ᱫᱚ ᱮᱴᱟᱜ ᱥᱮᱱᱮ ᱤᱫᱤ ᱠᱮᱫ ᱯᱮᱭᱟ᱾ ᱦᱮᱸ ᱥᱮ? ᱢᱮᱛᱟᱭ ᱠᱟᱹᱱᱟᱹᱧ, ᱟᱵᱚᱣᱟᱜ ᱢᱤᱫᱚᱜᱼᱟ? ᱦᱮᱸ᱾ ᱟᱵᱚᱣᱟᱜ ᱥᱮᱫᱟᱭ ᱦᱟᱯᱲᱟᱢ ᱠᱚ ᱢᱮᱱ ᱦᱚᱪᱚ ᱟᱠᱟᱫᱼᱟ, ᱡᱟᱦᱮᱨ ᱵᱚᱸᱜᱟ ᱨᱮᱫᱚ ᱡᱮᱛᱮ ᱢᱤᱫ ᱜᱮᱵᱚᱱ ᱵᱚᱸᱜᱟᱭᱟ, ᱢᱟᱱᱮ ᱯᱟᱹᱨᱤᱥ ᱦᱤᱥᱟᱹᱵ ᱛᱮᱫᱚ ᱟᱞᱟᱜᱽ ᱟᱞᱟᱜᱽ ᱵᱚᱱ ᱵᱚᱸᱜᱟᱜᱼᱟ᱾ ᱟᱵᱚᱣᱟᱜ ᱦᱚᱸᱛᱚ ᱟᱞᱟᱜᱽ ᱟᱞᱟᱜᱽ ᱢᱮᱱᱟᱜᱼᱟ ᱥᱟᱱᱛᱟᱲ ᱨᱮ᱾ ᱦᱮᱸ᱾ ᱱᱚᱣᱟ ᱡᱩᱫᱤᱢ ᱥᱟᱵᱟ, ᱮᱱᱠᱷᱟᱱ ᱟᱵᱚ ᱦᱚᱸ ᱢᱟᱨᱰᱤ, ᱦᱟᱸᱥᱫᱟ, ᱤᱭᱟᱹ ᱫᱚ, ᱦᱮᱢᱵᱨᱚᱢ ᱫᱚ, ᱤᱭᱟᱹ ᱠᱚᱫᱚ ᱵᱟᱵᱚᱱ ᱯᱚᱴᱟᱜᱼᱟ ᱛᱟᱭᱚᱢ ᱫᱚ᱾ ᱵᱟ᱾ ᱮᱱᱠᱷᱟᱱ ᱱᱚᱣᱟ ᱫᱚ ᱯᱚᱴᱟᱣ ᱞᱟᱹᱜᱤᱫ ᱛᱮ ᱢᱤᱫᱴᱟᱝ ᱥᱮᱱᱴᱟᱨ ᱯᱚᱭᱮᱱᱴ ᱠᱟᱱᱟ ᱡᱟᱦᱮᱨ᱾ ᱦᱮᱸ᱾ ᱡᱟᱦᱮᱨ ᱨᱮᱫᱚ ᱡᱮᱛᱮ ᱯᱟᱹᱨᱤᱥ ᱦᱚᱲ ᱚᱸᱰᱮ ᱫᱚᱵᱚᱱ ᱵᱚᱸᱜᱟᱜᱼᱟ᱾ ᱦᱮᱸ, ᱦᱮᱸ, ᱚᱱᱠᱟ ᱜᱮ ᱥᱮᱱᱴᱟᱨ ᱯᱚᱭᱮᱱᱴ ᱢᱤᱫᱴᱟᱝ ᱛᱟᱦᱮᱱᱟ ᱟᱹᱫᱤᱵᱟᱹᱥᱤᱭᱟᱜ᱾ ᱚᱸᱰᱮ ᱫᱚ ᱡᱮᱛᱮ ᱜᱮ ᱱᱟᱦᱟᱜ ᱟᱹᱫᱤᱵᱟᱹᱥᱤ ᱵᱚᱱ ᱞᱟᱹᱭᱩᱜ ᱠᱟᱱᱟ, ᱟᱹᱫᱤᱵᱟᱹᱥᱤ ᱢᱤᱫᱴᱟᱝ ᱜᱮᱭᱟ ᱛᱟᱵᱚᱱ, ᱡᱟᱹᱛᱤ ᱦᱚᱸ ᱢᱤᱫᱴᱟᱝ ᱜᱮᱭᱟ᱾ ᱦᱮᱸ᱾ ᱥᱮᱱᱴᱟᱨ ᱯᱚᱭᱮᱱᱴ ᱠᱟᱱᱟ ᱚᱱᱟ ᱫᱚ᱾ ᱵᱟᱹᱠᱤ ᱠᱟᱹᱢᱤ ᱢᱟ ᱮᱴᱟᱜ ᱮᱴᱟᱜ ᱵᱚᱱ ᱠᱟᱹᱢᱤ ᱠᱟᱱᱟ᱾ ᱦᱮᱸ᱾ ᱥᱟᱱᱛᱟᱲ ᱮᱴᱟᱜ ᱵᱚᱱ ᱠᱟᱹᱢᱤ ᱠᱟᱱᱟ, ᱥᱟᱱᱛᱟᱲ ᱦᱚᱸ ᱢᱮᱱᱮᱫ ᱥᱮᱱᱴᱟᱨ ᱯᱚᱭᱮᱱᱴ ᱡᱟᱦᱮᱨ ᱨᱮᱵᱚᱱ ᱢᱤᱫ ᱨᱮᱜᱮ ᱵᱚᱱ ᱠᱟᱹᱢᱤ ᱠᱟᱱᱟ, ᱟᱨ ᱯᱟᱹᱨᱤᱥ ᱨᱮᱫᱚ ᱟᱞᱟᱜᱽ ᱟᱞᱟᱜᱽ ᱵᱚᱱ ᱵᱚᱸᱜᱟ ᱵᱩᱨᱩᱜ ᱠᱟᱱᱟ᱾ ᱦᱮᱸ, ᱦᱮᱸ, ᱦᱮᱸ᱾ ᱢᱮᱱᱟᱜᱼᱟ᱾ ᱮᱱᱠᱷᱟᱱ ᱱᱚᱣᱟ ᱠᱚ ᱵᱩᱡᱷᱟᱹᱣ ᱯᱮ ᱢᱮᱱᱮᱫ ᱟᱹᱧ᱾ ᱵᱟᱢ ᱵᱩᱡᱷᱟᱹᱣᱟ, ᱨᱤᱫᱟᱢ, ᱮᱱᱠᱷᱟᱱ ᱟᱵᱚ ᱜᱮᱵᱚᱱ ᱵᱮᱠᱟᱨᱚᱜ ᱠᱟᱱᱟ᱾ 75 ᱥᱟᱞ ᱦᱩᱭᱮᱱᱟ ᱟᱨ ᱵᱟᱵᱚᱱ ᱧᱟᱢᱮᱫᱼᱟ᱾ ᱟᱨ ᱠᱚ ᱫᱷᱚᱨᱚᱢ ᱠᱳᱰ ᱪᱟᱵᱟᱭᱮᱱᱟ, ᱪᱮᱫ ᱮᱢ ᱚᱞ ᱦᱚᱪᱚᱭᱮᱭᱟ ᱜᱤᱫᱽᱨᱟᱹ ᱥᱠᱩᱞ ᱨᱮ? ᱱᱤᱛᱚᱜ ᱢᱟ ᱚᱸᱰᱮ ᱠᱚ ᱤᱭᱟᱹᱭᱮᱫᱼᱟ, ᱥᱠᱩᱞ ᱨᱮᱢ ᱤᱭᱟᱹᱭ ᱠᱟᱱᱟ, ᱟᱢ ᱫᱷᱚᱨᱚᱢ ᱚᱞ ᱢᱮ᱾ ᱦᱮᱸ, ᱦᱮᱸ, ᱦᱮᱸ᱾ ᱚᱞ ᱦᱚᱪᱚᱭᱮᱫ ᱢᱮᱭᱟ ᱠᱚ᱾ ᱮᱱᱠᱷᱟᱱ ᱚᱸᱰᱮ ᱢᱟ ᱵᱟᱢ ᱢᱮᱱ ᱫᱟᱲᱮᱭᱟᱜ ᱠᱟᱱᱟ, ᱫᱤᱠᱩ ᱴᱷᱮᱱ ᱢᱟ, ᱟᱵᱚ ᱴᱷᱮᱱ ᱫᱚᱢ ᱢᱮᱱᱮᱫᱼᱟ᱾ ᱦᱮᱸ᱾ ᱟᱨ ᱜᱚᱢᱠᱮ, ᱟᱸᱡᱚᱢ ᱢᱮ, ᱫᱤᱱ ᱠᱟᱞᱚᱢ ᱱᱚᱰᱮ ᱤᱧᱟᱹᱜ ᱱᱚᱣᱟ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢᱟᱜ ᱱᱮᱛᱨᱤᱛᱵ ᱛᱮᱜᱮ ᱫᱤᱱ ᱠᱟᱞᱚᱢ ᱵᱤᱥᱥᱚ ᱥᱟᱹᱨᱤ ᱫᱷᱚᱨᱚᱢ ᱥᱚᱢᱢᱮᱞᱚᱱ ᱠᱚᱨᱟᱣ ᱦᱩᱭ ᱞᱮᱱᱟ ᱱᱚᱰᱮ, ᱵᱩᱡᱽ ᱫᱟᱢ, ᱦᱮᱸ ᱥᱮ? ᱟᱫᱚ ᱟᱥᱟᱢ ᱠᱷᱚᱱ, ᱱᱮᱯᱟᱞ, ᱵᱟᱝᱞᱟᱫᱮᱥ ᱠᱷᱚᱱ ᱠᱚ ᱦᱮᱡ ᱞᱮᱱᱟ ᱠᱚ, ᱱᱩᱭ ᱱᱮᱯᱟᱞ ᱠᱷᱚᱱ ᱫᱚ ᱯᱚᱨᱢᱮᱥᱚᱨ ᱢᱩᱨᱢᱩ ᱜᱚᱢᱠᱮ, ᱦᱮᱸ᱾ ᱟᱨ ᱵᱟᱝᱞᱟᱫᱮᱥ ᱠᱷᱚᱱ ᱥᱩᱵᱷᱟᱥ ᱢᱩᱨᱢᱩ ᱜᱚᱢᱠᱮ ᱟᱨ ᱱᱩᱠᱩ ᱥᱚᱢᱟᱭ ᱠᱤᱥᱠᱩ ᱜᱩᱨᱩ, ᱟᱵᱚ ᱯᱚᱥᱪᱤᱢ ᱵᱟᱝᱞᱟ ᱠᱚᱨᱮᱱ, ᱡᱷᱟᱲᱠᱷᱚᱸᱰ ᱠᱚᱨᱮᱱ ᱦᱚᱸ ᱠᱤᱪᱷᱩ ᱫᱚᱠᱚ ᱦᱮᱡ ᱵᱟᱲᱟ ᱞᱮᱱ ᱜᱮᱭᱟ ᱯᱟᱨᱜᱟᱱᱟ ᱠᱚ᱾ ᱟᱫᱚ ᱫᱚᱢᱮ ᱫᱟᱜ ᱠᱮᱫᱟ ᱛᱚ, ᱦᱮᱸ᱾ ᱟᱫᱚ ᱚᱱᱟᱛᱮ, ᱟᱫᱚ ᱤᱧᱟᱹᱜ ᱢᱮᱱ ᱫᱚ ᱦᱩᱭᱩᱜ ᱠᱟᱱᱟ, ᱢᱟᱱᱮ, ᱫᱷᱚᱨᱚᱢ ᱢᱟ ᱦᱟᱸᱜ ᱵᱚᱸᱜᱟ ᱵᱩᱨᱩ ᱞᱮᱠᱟᱛᱮ ᱢᱟ ᱦᱟᱱᱠᱩ ᱮᱴᱟᱜ ᱠᱟᱥᱴ ᱨᱮᱱ ᱛᱩᱞᱩᱡ ᱦᱚᱸᱧ ᱧᱮᱞ ᱮᱫᱟ ᱯᱨᱟᱭ ᱢᱮᱥᱟ ᱜᱚᱫᱚᱜ ᱜᱮᱭᱟ᱾ ᱱᱚᱜᱼᱚᱸᱰᱮ, ᱟᱞᱮ ᱱᱚᱰᱮ ᱵᱟᱸᱵᱽᱲᱮ ᱠᱚ, ᱵᱩᱡᱽ ᱫᱟᱢ, ᱦᱮᱸ, ᱢᱟᱱᱮ ᱩᱱ, ᱢᱟᱱᱮ ᱡᱮᱢᱚᱱ ᱟᱵᱚ ᱡᱩᱫᱤ ᱟᱹᱫᱤᱵᱟᱹᱥᱤ ᱠᱚ ᱯᱨᱟᱠᱨᱤᱛᱤᱠ ᱯᱩᱡᱟᱹ ᱵᱚᱱ ᱦᱩᱭᱩᱜᱼᱟ, ᱟᱫᱚᱧ ᱧᱮᱞᱮᱫ ᱠᱚᱣᱟ ᱵᱟᱸᱵᱽᱲᱮ ᱱᱚᱰᱮ ᱵᱟᱲᱮ ᱫᱟᱨᱮ ᱠᱚ ᱵᱚᱸᱜᱟᱜ ᱠᱟᱱᱟ, ᱦᱮᱸᱥᱟᱜ ᱫᱟᱨᱮ, ᱯᱟᱠᱟᱲᱮ ᱫᱟᱨᱮ᱾ ᱟᱨ ᱱᱚᱜᱼᱚᱸᱰᱮ ᱵᱚᱞᱚᱨᱟᱢᱯᱩᱨ ᱨᱮ ᱚᱸᱰᱮ ᱢᱩᱥᱞᱟᱹ ᱵᱚᱭᱦᱟ ᱠᱚ ᱵᱟᱲᱮ ᱫᱟᱨᱮ ᱠᱚ ᱵᱚᱸᱜᱟᱜ ᱠᱟᱱᱟ, ᱵᱩᱡᱽ ᱫᱟᱢ? ᱦᱮᱸ᱾ ᱟᱫᱚ ᱛᱟᱦᱚᱞᱮ ᱱᱚᱣᱟ ᱯᱨᱟᱠᱨᱤᱛᱤᱠ ᱫᱚ ᱡᱩᱫᱤ ᱯᱨᱟᱠᱨᱤᱛᱤᱠ ᱵᱚᱸᱜᱟ ᱵᱩᱨᱩ ᱜᱮ ᱡᱩᱫᱤ ᱟᱹᱫᱤᱵᱟᱹᱥᱤ ᱠᱚ ᱦᱩᱭᱩᱜᱼᱟ, ᱛᱟᱦᱚᱞᱮ ᱱᱤᱛᱚᱜ ᱢᱟ ᱟᱨ ᱯᱷᱮᱠ ST ᱠᱚ ᱚᱰᱚᱠ ᱠᱟᱱᱟ ᱠᱚ, ᱩᱱᱠᱩ ᱦᱚᱸ ᱟᱹᱫᱤᱵᱟᱹᱥᱤᱜ ᱠᱟᱱᱟ ᱠᱚ᱾ ᱟᱨ ᱱᱚᱜᱼᱚᱭ ᱡᱮᱢᱚᱱ ᱱᱚᱜᱼᱚ ᱱᱚᱝᱠᱟ ᱵᱟᱯᱞᱟ ᱵᱤᱦᱟᱹ ᱠᱚ, ᱟᱫᱚ ᱱᱚᱰᱮᱧ ᱧᱮᱞ ᱮᱫᱟ, ᱫᱤᱱ ᱠᱟᱞᱚᱢᱟᱜ ᱡᱟᱦᱟᱸ ᱱᱚᱰᱮ ᱛᱚᱛᱛᱷᱚ ᱨᱟᱠᱟᱵ ᱦᱮᱡ ᱮᱱᱟ, ᱢᱟᱱᱮ ᱤᱧ ᱫᱚ ᱱᱚᱜᱼᱚᱭ ᱥᱟᱱᱛᱟᱲᱟᱜ, ᱠᱷᱟᱹᱞᱤ ᱥᱟᱱᱛᱟᱲᱟᱜ ᱜᱤᱧ ᱜᱚᱵᱮᱥᱚᱱᱟᱭᱮᱫᱟ, ᱥᱟᱱᱛᱟᱲ ᱪᱮᱫ ᱛᱮ ᱥᱟᱹᱨᱤ ᱥᱟᱱᱛᱟᱲ ᱞᱮᱠᱟ ᱠᱟᱛᱮ᱾ ᱟᱫᱚ ᱱᱚᱰᱮ ᱤᱧ ᱠᱚ, ᱱᱚᱜᱼᱚᱭ ᱡᱮᱢᱚᱱ ᱟᱢᱮᱢ ᱢᱮᱱᱮᱫ ᱛᱟᱞᱟᱝ, ᱤᱧ ᱫᱚ ᱡᱩᱠᱛᱤ ᱨᱮᱫᱚ ᱚᱥᱤᱠᱟᱹᱨ ᱫᱚ ᱵᱟᱹᱱᱩᱜ ᱠᱟᱫᱤᱧᱟ ᱡᱮ ᱢᱮᱡᱚᱨᱤᱴᱤ ᱜᱮ ᱜᱮᱨᱮᱱᱴᱮᱰ ᱮ ᱧᱟᱢᱟ᱾ ᱛᱟᱦᱚᱞᱮ ᱟᱵᱚ ᱡᱮᱦᱮᱛᱩ ᱥᱟᱱᱟᱢ ᱟᱹᱫᱤᱵᱟᱹᱥᱤ ᱠᱚᱣᱟᱜ ᱡᱩᱫᱤ ᱫᱷᱚᱨᱚᱢ ᱚᱱᱟ ᱜᱮ ᱦᱩᱭᱩᱜᱼᱟ, ᱥᱟᱨᱱᱟ ᱜᱮ, ᱛᱟᱦᱚᱞᱮ ᱱᱤᱛᱚᱜ ᱛᱮᱫᱚ ᱟᱵᱚ ᱥᱚᱨᱠᱟᱨ ᱪᱮᱫᱟᱜ ᱵᱟᱭ ᱮᱢᱟ ᱵᱚᱱ ᱠᱟᱱᱟ? ᱡᱮᱦᱮᱛᱩ 50 ᱞᱟᱠᱷ, ᱢᱟᱱᱮ ᱠᱤᱪᱷᱩ ᱠᱚᱢ 50 ᱞᱟᱠᱷ, ᱟᱨ ᱥᱟᱱᱛᱟᱲ ᱢᱟ 4 ᱞᱟᱠᱷ᱾ ᱟᱫᱚ ᱤᱧ ᱫᱚ ᱢᱟᱱᱮ ᱫᱷᱚᱨᱚᱢ ᱢᱚᱛᱚ ᱫᱚ ᱵᱟᱹᱧ ᱜᱚᱵᱮᱥᱚᱱᱟᱭᱮᱫᱟ, ᱢᱤᱫᱴᱤᱡ ᱦᱚᱲ ᱢᱟᱱᱮ ᱡᱟᱹᱛᱤᱭᱟᱜ, ᱱᱚᱜᱼᱚᱭ ᱡᱮ ᱛᱚᱯᱚᱥᱤᱞᱤ ᱩᱯᱚᱡᱟᱹᱛᱤ ᱠᱚ ᱢᱮᱛᱟᱜᱼᱟ, ᱚᱱᱩᱥᱩᱪᱤᱛ ᱡᱚᱱᱚᱡᱟᱛᱤ, ᱱᱚᱣᱟ ᱢᱟ ᱟᱵᱚ ᱛᱮᱢᱟ ᱵᱟᱵᱚᱱ ᱧᱩᱛᱩᱢ ᱟᱠᱟᱱᱟ᱾ ᱟᱫᱚ ᱱᱤᱛᱚᱜ ᱡᱮᱦᱮᱛᱩ ᱥᱟᱱᱛᱟᱲᱟᱜ, ᱠᱷᱟᱹᱞᱤ ᱤᱧ ᱫᱚ ᱥᱟᱱᱛᱟᱲᱟᱜ, ᱡᱮᱢᱚᱱ ᱥᱟᱱᱛᱟᱲ ᱰᱤᱠᱥᱚᱱᱟᱨᱤᱧ ᱨᱤᱥᱟᱨᱪ ᱮᱫᱟ, ᱛᱟᱨᱯᱚᱨᱮ ᱥᱟᱱᱛᱟᱲ ᱢᱮᱰᱤᱥᱤᱱ ᱯᱤ ᱳ ᱵᱳᱰᱤᱭᱟ, ᱚᱱᱟᱜᱮ ᱱᱤᱛᱚᱜ ᱱᱚᱜᱼᱚᱭ ᱥᱟᱱᱛᱟᱲ ᱨᱮᱦᱚᱸ ᱤᱝᱨᱮᱡᱽ ᱠᱚᱦᱚᱸ ᱵᱟᱠᱚ ᱚᱞ ᱦᱚᱴᱚ ᱫᱟᱲᱮᱭᱟᱫᱟ ᱡᱮ ᱚᱱᱟ ᱫᱚ ᱟᱹᱫᱤᱵᱟᱹᱥᱤ ᱢᱮᱰᱤᱥᱤᱱ ᱥᱮ ᱢᱩᱱᱰᱟᱹ ᱢᱮᱰᱤᱥᱤᱱ᱾ ᱟᱫᱚ ᱱᱚᱰᱮ ᱤᱧ ᱧᱮᱞ ᱮᱫᱟ, ᱡᱩᱫᱤ ᱢᱮᱡᱚᱨᱤᱴᱤ ᱞᱮᱠᱟᱛᱮ ᱡᱩᱫᱤ ᱫᱷᱚᱨᱚᱢ ᱵᱚᱱ ᱧᱟᱢᱟ, ᱛᱟᱦᱚᱞᱮ ᱟᱵᱚ ᱟᱹᱫᱤᱵᱟᱹᱥᱤᱭᱟᱜ ᱫᱷᱚᱨᱚᱢ ᱫᱚ ᱥᱟᱨᱱᱟ ᱫᱚ ᱚᱞᱨᱮᱰᱤ ᱠᱳᱰ ᱞᱮᱠᱟ ᱜᱮ ᱦᱮᱡ ᱟᱠᱟᱱᱟ᱾ ᱡᱩᱫᱤ ᱟᱵᱚ ᱱᱩᱠᱩ ᱵᱩᱫᱽᱫᱷᱚ ᱫᱷᱚᱨᱢᱚ ᱨᱮᱱ ᱡᱩᱫᱤ 44 ᱞᱟᱠᱷ ᱠᱚ ᱦᱩᱭᱩᱜᱼᱟ, ᱚᱱᱟ ᱠᱷᱚᱱ ᱢᱟ ᱟᱵᱚ ᱢᱟ ᱥᱟᱨᱱᱟ ᱢᱟᱵᱚᱱ ᱰᱷᱮᱨ ᱜᱮᱭᱟ᱾ ᱛᱟᱦᱚᱞᱮ ᱚᱱᱟ ᱞᱮᱠᱟ ᱛᱮᱫᱚ ᱱᱤᱛᱚᱜ ᱛᱮᱫᱚ ᱠᱳᱰ ᱧᱟᱢᱚᱜ ᱨᱮᱱᱟᱜ ᱫᱚᱨᱠᱟᱨ ᱠᱟᱱᱟ, ᱥᱮ ᱪᱮᱫ ᱞᱮᱠᱟ? ᱦᱮᱸ? ᱚᱱᱟ ᱜᱮ ᱱᱟᱜ ᱤᱧ ᱞᱟᱹᱭ ᱦᱮᱸ, ᱟᱫᱚ ᱦᱟᱯᱮ ᱟᱨ ᱠᱟᱹᱴᱤᱡ ᱤᱧ ᱞᱟᱹᱭ ᱯᱩᱨᱟᱹᱣ ᱞᱮᱛᱟᱢ ᱜᱮ, ᱤᱧᱤᱧ ᱞᱟᱹᱭ ᱯᱩᱨᱟᱹᱣ ᱞᱮᱜᱮ᱾ ᱛᱟᱦᱚᱞᱮ ᱚᱱᱟ ᱞᱮᱠᱟ ᱛᱮᱫᱚ ᱟᱵᱚ ᱟᱹᱫᱤᱵᱟᱹᱥᱤ ᱥᱟᱨᱱᱟ ᱞᱮᱠᱟ ᱛᱮᱫᱚ ᱟᱫᱚ ᱫᱚᱱ ᱵᱟᱲᱟ ᱨᱮᱱᱟᱜ ᱠᱳᱱᱳ ᱞᱟᱹᱠᱛᱤ ᱵᱟᱹᱱᱩᱜᱼᱟ᱾ ᱢᱮᱱᱠᱷᱟᱱ ᱤᱧ ᱱᱚᱰᱮᱧ ᱨᱤᱥᱟᱨᱪ ᱮᱫᱟ, ᱢᱚᱱᱮ ᱠᱟᱜ ᱢᱮ ᱢᱤᱫ ᱫᱷᱟᱨᱮ ᱢᱟᱱᱮ ᱯᱨᱟᱠᱨᱤᱛᱤᱠ ᱫᱷᱚᱨᱢᱚ ᱜᱮ ᱯᱨᱚᱠᱨᱤᱛᱤ ᱫᱷᱚᱨᱢᱚ, ᱢᱟᱱᱮ ᱥᱟᱹᱨᱤᱭᱟᱜ ᱜᱮ ᱫᱷᱚᱨᱚᱢ ᱫᱚ᱾ ᱛᱟᱦᱚᱞᱮ ᱤᱧ ᱢᱮᱱᱫᱟᱹᱧ, ᱢᱚᱱᱮ ᱠᱟᱜ ᱢᱮ ᱢᱤᱫ ᱫᱷᱟᱨᱮ ᱫᱚ 100 ᱡᱚᱱ ᱠᱩᱲᱤ ᱠᱚᱧ ᱛᱤᱸᱜᱩ ᱠᱮᱫ ᱠᱚᱣᱟ, ᱩᱱᱠᱩ ᱥᱟᱹᱲᱤ ᱥᱟᱭᱟ, ᱵᱞᱟᱣᱩᱡᱽ, ᱞᱤᱯᱤᱥᱴᱤᱠ, ᱴᱷᱚᱥ ᱯᱟᱞᱤᱥ ᱦᱚᱨᱚᱜ ᱠᱟᱛᱮ ᱟᱹᱰᱤ ᱪᱮᱦᱨᱟ ᱪᱮᱦᱨᱟ ᱠᱚ ᱤᱭᱟᱹᱭᱮᱱᱟ᱾ ᱦᱮᱸ, ᱩᱱᱠᱩ 100ᱴᱤ ᱠᱩᱲᱤ ᱦᱚᱲ ᱵᱚᱱ ᱛᱤᱸᱜᱩ ᱠᱮᱫ ᱠᱚᱣᱟ᱾ ᱩᱱᱠᱩ ᱢᱤᱫᱴᱮᱡ ᱠᱩᱲᱤ ᱫᱷᱚᱨᱚᱢ ᱨᱮᱠᱚ ᱯᱟᱲᱟᱣᱮᱱᱟ᱾ ᱟᱨ ᱢᱚᱱᱮ ᱠᱟᱜ ᱢᱮ ᱤᱧ ᱮᱠᱞᱟ ᱜᱮ ᱠᱚᱲᱟ ᱢᱤᱫ ᱫᱷᱟᱨᱮ ᱛᱤᱸᱜᱩ ᱟᱠᱟᱱᱟᱹᱧ᱾ ᱟᱫᱚ ᱯᱨᱟᱠᱨᱤᱛᱤᱠ ᱜᱮ ᱡᱩᱫᱤ ᱫᱷᱚᱨᱢᱚ ᱦᱩᱭᱩᱜᱼᱟ, ᱛᱟᱦᱚᱞᱮ ᱤᱧ ᱢᱟᱧ ᱠᱚᱲᱟ ᱠᱟᱱᱟ᱾ ᱛᱟᱦᱚᱞᱮ ᱱᱤᱛᱚᱜ ᱡᱩᱫᱤ ᱤᱧ ᱫᱚ ᱢᱮᱡᱚᱨᱤᱴᱤ ᱞᱮᱠᱟᱛᱮ ᱠᱚᱲᱟ ᱠᱚ ᱢᱤᱛᱟᱹᱧᱟ ᱡᱮ ᱱᱩᱭ ᱫᱚᱭ ᱠᱚᱲᱟ ᱠᱟᱱᱟ, ᱥᱮ ᱢᱮᱡᱚᱨᱤᱴᱤ ᱵᱟᱝ ᱠᱟᱱ ᱦᱚᱛᱮᱡ ᱛᱮ ᱠᱚᱲᱟ ᱠᱚ ᱢᱤᱛᱟᱹᱧᱟ? ᱟᱨ ᱡᱩᱫᱤ ᱢᱮᱡᱚᱨᱤᱴᱤ ᱞᱮᱠᱟᱛᱮ ᱵᱟᱠᱚ ᱢᱤᱛᱟᱹᱧᱟ, ᱛᱟᱦᱚᱞᱮ ᱤᱧ ᱦᱚᱸ ᱚᱱᱟ ᱢᱮᱡᱚᱨᱤᱴᱤ ᱞᱮᱠᱟᱛᱮ ᱦᱟᱱᱛᱮ ᱠᱩᱲᱤ ᱥᱮᱫ ᱤᱧ ᱯᱟᱲᱟᱣ ᱤᱧ ᱦᱩᱭᱩᱜᱼᱟ᱾ ᱛᱚᱵᱮ ᱛᱚ ᱢᱟᱱᱮ ᱤᱧ ᱩᱱᱠᱩᱣᱟᱜ ᱜᱮ ᱡᱩᱫᱤ ᱢᱮᱡᱚᱨᱤᱴᱤ ᱜᱮ ᱯᱟᱥᱚᱜᱼᱟ᱾ ᱟᱫᱚ ᱤᱧᱟᱹᱜ ᱨᱤᱥᱟᱨᱪ ᱡᱩᱫᱤᱧ ᱢᱮᱱᱫᱟ, ᱡᱮᱢᱚᱱ ᱱᱩᱭ ᱫᱚ ᱮᱠᱞᱟ ᱠᱚᱲᱟ ᱠᱟᱱ ᱨᱮᱦᱚᱸ ᱠᱚᱲᱟ ᱜᱮᱢ ᱢᱮᱛᱟᱭᱟ, ᱵᱟᱢ ᱢᱮᱱ ᱫᱟᱲᱮᱭᱟᱭᱟ ᱠᱩᱲᱤ ᱫᱚ᱾ ᱟᱨ ᱩᱱᱠᱩ 100 ᱡᱚᱱ ᱠᱩᱲᱤ ᱦᱚᱸ ᱵᱟᱢ ᱢᱮᱱ ᱫᱟᱲᱮᱭᱟᱠᱚᱣᱟ, ᱱᱩᱠᱩ ᱢᱮᱡᱚᱨᱤᱴᱤ ᱠᱟᱱ ᱦᱚᱛᱮᱡ, ᱢᱮᱡᱚᱨᱤᱴᱤ ᱢᱟᱠᱚ ᱠᱟᱱ ᱜᱮ, ᱟᱨ ᱩᱱᱠᱩ ᱦᱚᱸ ᱢᱮᱛᱟ ᱠᱚᱣᱟ ᱠᱩᱲᱤ ᱜᱮ᱾ ᱟᱫᱚ ᱚᱱᱟᱛᱮ ᱤᱧᱟᱹᱜ ᱢᱮᱱ ᱫᱩᱧ ᱢᱮᱱ ᱮᱫᱟ, ᱠᱟᱨᱚᱱ ᱫᱤᱱ ᱠᱟᱞᱚᱢ ᱫᱤᱞᱞᱤ ᱠᱷᱚᱱ CID ᱠᱚ ᱦᱮᱡ ᱞᱮᱱᱟ ᱤᱧ ᱴᱷᱮᱱ ᱯᱮ ᱫᱷᱟᱣ, ᱯᱮ ᱫᱷᱟᱣ᱾ ᱟᱫᱚ ᱩᱱ ᱥᱚᱢᱚᱭ ᱟᱠᱚ ᱫᱚ ᱦᱤᱱᱫᱤ ᱛᱮᱠᱚ ᱵᱟᱛ ᱮᱫ ᱠᱷᱟᱡ ᱤᱧ ᱫᱚ ᱤᱝᱞᱤᱥ ᱛᱤᱧ ᱵᱟᱛ ᱮᱫᱟ, ᱟᱫᱚ ᱟᱠᱚ ᱫᱚ ᱦᱤᱱᱫᱤ ᱵᱟᱠᱚ ᱵᱩᱡᱽ ᱮᱫᱟ᱾ ᱟᱫᱚ ᱡᱟᱦᱮᱨ, ᱟᱫᱚ ᱠᱚ ᱢᱮᱱᱫᱟ, "ᱟᱢ ᱫᱚ ᱪᱮᱫ ᱤᱭᱩᱱᱤᱯᱷᱚᱨᱢ ᱥᱤᱵᱤᱞ ᱠᱳᱰ ᱚᱰᱚᱠ ᱠᱟᱱᱟ, ᱟᱯᱮ ᱪᱮᱫᱟᱜ ᱟᱞᱟᱫᱟ ᱫᱷᱚᱨᱚᱢ ᱯᱮ ᱠᱷᱚᱡᱚᱜ ᱠᱟᱱᱟ?" ᱟᱫᱚᱧ ᱢᱮᱱᱫᱟ, "Forest department ᱨᱮ many tree born up from the earth and department forest, but all tree is not basal tree." ᱡᱚᱛᱚ ᱫᱟᱨᱮ ᱜᱮ ᱡᱮᱢᱚᱱ ᱫᱟᱨᱮ ᱠᱟᱱᱟ, ᱢᱮᱱᱠᱷᱟᱱ ᱥᱟᱱᱟᱢ ᱫᱟᱨᱮ ᱫᱚ ᱥᱟᱨᱡᱚᱢ ᱫᱟᱨᱮ ᱫᱚ ᱵᱟᱝ ᱠᱟᱱᱟ᱾ ᱥᱮ ᱚᱱᱟ ᱤᱝᱞᱤᱥ ᱛᱮᱜᱮᱧ ᱤᱭᱟᱹ ᱟᱠᱚ ᱠᱟᱱᱟ᱾ ᱟᱫᱚᱭ ᱢᱮᱱᱫᱟ, "ᱦᱤᱱᱫᱤ ᱵᱟᱛᱟᱭ, ᱦᱤᱱᱫᱤ, ᱦᱟᱢ ᱤᱝᱞᱤᱥ ᱱᱟᱦᱤ ᱥᱚᱢᱟᱡᱽᱛᱟ᱾" ᱟᱫᱚ ᱤᱧ ᱫᱚ ᱤᱝᱞᱤᱥ ᱛᱮᱜᱮ, ᱟᱢ ᱛᱟᱦᱚᱞᱮ ᱯᱨᱤᱛᱷᱤᱵᱤ ᱨᱮ ᱚᱱᱠᱟ ᱜᱮ ᱡᱩᱫᱤ ᱵᱷᱟᱥᱟ ᱢᱤᱫᱴᱟᱝ ᱜᱮ ᱦᱩᱭᱩᱜᱼᱟ, ᱛᱟᱦᱚᱞᱮ ᱟᱫᱚ ᱤᱧ ᱦᱚᱸ ᱛᱟᱦᱚᱞᱮ ᱤᱧ ᱦᱤᱱᱫᱤ ᱛᱮ, ᱟᱫᱚ ᱟᱠᱚ ᱢᱮᱱᱫᱟ, "ᱟᱞᱮᱭᱟᱜ ᱫᱚ ᱚᱥᱩᱵᱤᱫᱷᱟᱜ ᱠᱟᱱᱟ, ᱦᱤᱱᱫᱤ ᱤᱝᱞᱤᱥ ᱵᱟᱞᱮ ᱵᱩᱡᱽ ᱮᱫᱟ᱾" ᱟᱫᱚ ᱢᱮᱱᱫᱟ, "ᱤᱧ ᱦᱚᱸ ᱚᱥᱩᱵᱤᱫᱷᱟᱜ ᱠᱟᱱ ᱛᱤᱧᱟᱹ ᱦᱤᱱᱫᱤ ᱢᱮᱱᱛᱮ, ᱤᱧ ᱤᱝᱞᱤᱥ ᱛᱮᱜᱮᱧ ᱞᱟᱹᱭᱮᱫᱟ᱾" ᱟᱫᱚ ᱥᱮᱨᱚᱠᱚᱢ ᱜᱮ ᱯᱨᱟᱠᱨᱤᱛᱤᱠ ᱡᱩᱫᱤ ᱫᱷᱚᱨᱢᱚ ᱦᱩᱭᱩᱜᱼᱟ, ᱛᱟᱦᱚᱞᱮ ᱢᱤᱫᱴᱟᱝ ᱩᱱᱤ ᱢᱤᱫᱴᱮᱱ ᱠᱚᱲᱟ ᱫᱚ ᱠᱚᱲᱟ ᱜᱮᱢ ᱢᱮᱛᱟᱭᱟ, ᱩᱱᱤ ᱫᱚ ᱠᱩᱲᱤ ᱫᱚ ᱵᱟᱢ ᱢᱮᱱ ᱫᱟᱲᱮᱭᱟᱭᱟ᱾ ᱟᱨ ᱱᱩᱠᱩ 100 ᱡᱚᱱ ᱠᱩᱲᱤ ᱦᱚᱸ ᱠᱩᱲᱤ ᱜᱮᱢ ᱢᱮᱛᱟᱭᱟ, ᱡᱮ ᱢᱮᱡᱚᱨᱤᱴᱤ ᱠᱟᱱ ᱦᱚᱛᱮᱡ ᱛᱮ ᱱᱩᱭ ᱫᱚ ᱠᱩᱲᱤ ᱠᱟᱱᱟ, ᱚᱱᱠᱟ ᱫᱚ ᱵᱟᱝ᱾ ᱛᱟᱦᱚᱞᱮ ᱡᱟᱹᱛᱤ ᱫᱚ ᱢᱟᱹᱱᱢᱤ ᱡᱟᱹᱛᱤ ᱢᱩᱫᱽᱨᱮ ᱟᱵᱚ ᱦᱚᱸᱜᱼᱚᱭ ᱡᱮ ᱥᱟᱱᱛᱟᱲᱟᱜ ᱡᱟᱦᱟᱸ ᱠᱟᱞᱪᱟᱨ ᱠᱚ, ᱦᱮᱸ, ᱧᱮᱞᱟᱢ ᱦᱟᱸᱜ ᱥᱟᱱᱛᱟᱲᱟᱜ ᱱᱚᱜᱼᱚᱭ ᱡᱮ ᱟᱞᱟᱝ ᱞᱟᱝ ᱨᱚᱯᱚᱲ ᱠᱟᱱᱟ, ᱨᱚᱲ ᱫᱷᱚᱨᱚᱢ, ᱛᱟᱨᱯᱚᱨᱮ ᱚᱞ ᱫᱷᱚᱨᱚᱢ ᱮ ᱚᱰᱚᱠᱮᱫ ᱛᱟᱵᱚᱱᱟ ᱯᱚᱱᱰᱤᱛ ᱨᱚᱜᱷᱩᱱᱟᱛᱷ ᱢᱩᱨᱢᱩ᱾ ᱟᱫᱚ ᱱᱤᱛᱚᱜ ᱟᱵᱚ ᱵᱚᱱ ᱢᱮᱱᱫᱟ ᱵᱟᱝᱢᱟ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱫᱚ ᱥᱟᱨᱱᱟ ᱫᱷᱚᱨᱚᱢ ᱜᱩᱨᱩ ᱠᱟᱱᱟᱭ᱾ ᱤᱧ ᱢᱟ ᱦᱟᱸᱜ ᱚᱱᱟ ᱮᱥᱮᱠᱟ ᱨᱤᱧ ᱯᱟᱲᱦᱟᱣ ᱵᱟᱲᱟᱭᱮᱱᱟ, ᱚᱞᱪᱤᱠᱤ ᱠᱚ ᱡᱤᱵᱚᱱ ᱨᱮ ᱵᱟᱹᱧ ᱧᱟᱢ ᱞᱮᱫᱟ᱾ ᱟᱫᱚ ᱱᱤᱛᱚᱜ ᱢᱟᱧ ᱧᱮᱞ ᱮᱫᱟ, ᱢᱤᱫᱴᱟᱝ ᱜᱩᱨᱩ ᱵᱟᱵᱟ ᱫᱚᱧ ᱧᱮᱞᱮ ᱠᱟᱱ ᱛᱟᱵᱚᱱᱟ, ᱚᱱᱟ ᱟᱹᱫᱤᱵᱟᱹᱥᱤ ᱨᱮᱱ ᱫᱷᱚᱨᱚᱢ ᱜᱩᱨᱩ ᱵᱟᱵᱟ, ᱵᱚᱱᱫᱷᱚᱱ ᱛᱤᱜᱽᱜᱟ᱾ ᱟᱨ ᱱᱚᱣᱟ ᱞᱟᱦᱟᱨᱮ ᱢᱤᱫᱴᱮᱱ ᱵᱳᱭ ᱠᱚ ᱮᱢᱟᱫᱤᱧ ᱛᱟᱦᱮᱱᱟ, ᱵᱟᱱᱟ ᱢᱩᱨᱢᱩ ᱜᱩᱨᱩ ᱜᱚᱢᱠᱮ᱾ ᱦᱮᱸ, ᱟᱫᱚ ᱛᱟᱦᱚᱞᱮ ᱚᱱᱟ ᱨᱮᱦᱚᱸ ᱛᱟᱦᱚᱞᱮ ᱫᱷᱚᱨᱚᱢ ᱢᱟ ᱦᱟᱸᱜ ᱢᱤᱫᱴᱮᱱ ᱱᱚᱜᱼᱚᱭ ᱡᱮᱢᱚᱱ ᱫᱟᱨᱮ ᱡᱮᱢᱚᱱ ᱢᱤᱫᱴᱟᱝ ᱫᱷᱚᱨᱚᱢ ᱠᱟᱱᱟ, ᱥᱟᱨᱡᱚᱢ ᱫᱟᱨᱮ ᱫᱚ ᱤᱱᱟᱹ ᱚᱛ ᱠᱷᱚᱡ ᱜᱮ ᱟᱞᱟᱫᱟ ᱰᱟᱹᱨ ᱡᱚ ᱵᱟᱦᱟ ᱛᱮ ᱵᱤᱞᱤ ᱜᱮᱞᱮ ᱵᱤᱞᱤ ᱨᱟᱠᱟᱵ ᱮᱱᱟᱭ᱾ ᱱᱚᱜᱼᱚᱭ ᱡᱮᱢᱚᱱ ᱟᱵᱚᱣᱟᱜ ᱨᱚᱲ, ᱟᱹᱫᱤᱵᱟᱹᱥᱤ ᱵᱷᱟᱥᱟ ᱨᱮᱱᱟᱜ ᱨᱚᱲ ᱦᱚᱸ ᱢᱤᱫᱴᱤᱡ ᱫᱷᱚᱨᱚᱢ ᱠᱟᱱᱟ, ᱡᱮ ᱨᱚᱲ ᱢᱮᱱᱟᱜ ᱛᱟᱢᱟ, ᱚᱞ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ᱾ ᱨᱚᱲ ᱢᱟᱱᱮ ᱱᱚᱜᱼᱚᱭ ᱡᱮ ᱨᱚᱲ ᱠᱟᱱᱟ ᱞᱟᱝ, ᱛᱟᱨᱯᱚᱨᱮ ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱚᱰᱚᱠ ᱠᱮᱫᱟᱭ᱾ ᱛᱟᱦᱚᱞᱮ ᱚᱞ ᱪᱤᱠᱤ ᱨᱮᱦᱚᱸ ᱱᱚᱝᱠᱟ ᱰᱤᱵᱮᱴ ᱮᱱ ᱛᱟᱵᱚᱱᱟ᱾ ᱟᱫᱚ ᱱᱚᱣᱟ ᱫᱚ ᱮᱲᱮ ᱮᱲᱮ ᱫᱚ ᱵᱟᱝ, ᱮᱠᱫᱚᱢ ᱡᱚᱛᱚ ᱜᱮ ᱥᱟᱹᱨᱤ ᱠᱟᱱᱟ, ᱥᱟᱱᱛᱟᱲ ᱞᱮᱠᱟ ᱠᱟᱛᱮ ᱥᱟᱹᱨᱤ ᱠᱟᱱᱟ᱾ ᱟᱨ ᱱᱚᱜᱼᱚᱭ ᱡᱮᱢᱚᱱ ᱯᱤ ᱳ ᱵᱳᱰᱤᱝᱟᱜ ᱥᱟᱱᱛᱟᱲ ᱢᱮᱰᱤᱥᱤᱱ ᱤᱧᱤᱧ ᱨᱤᱥᱟᱨᱪ ᱮᱫᱟ, ᱦᱟᱭ ᱯᱨᱮᱥᱟᱨ, ᱜᱮᱴ ᱵᱞᱟᱥ, ᱥᱟᱱᱛᱟᱲ ᱢᱮᱰᱤᱥᱤᱱ ᱱᱩᱭ ᱠᱳᱞᱠᱟᱛᱟ ᱮᱥᱤᱭᱟᱴᱤᱠ ᱥᱳᱥᱟᱭᱴᱤ ᱠᱷᱚᱱ 1925 ᱥᱟᱞ ᱨᱮ ᱠᱳᱞᱠᱟᱛᱟ ᱮᱥᱤᱭᱟᱴᱤᱠ ᱥᱳᱥᱟᱭᱴᱤ ᱠᱷᱚᱱ ᱰᱚᱠᱴᱚᱨ ᱪᱚᱱᱫᱚᱱ ᱨᱟᱭ ᱪᱳᱣᱫᱷᱩᱨᱤ ᱡᱮᱱᱟᱨᱮᱞ ᱥᱮᱠᱨᱮᱴᱟᱨᱤ ᱟᱛᱮᱫ ᱱᱚᱣᱟ ᱠᱚ ᱯᱟᱵᱽᱞᱤᱥ ᱟᱠᱟᱫᱟ, 950 ᱴᱤ ᱫᱟᱨᱮ ᱱᱟᱹᱲᱤ᱾ ᱟᱫᱚ ᱱᱚᱰᱮᱧ ᱧᱮᱞ ᱮᱫᱟ, ᱡᱩᱫᱤᱭᱳ ᱥᱟᱱᱛᱟᱲᱟᱜ ᱥᱚᱢᱯᱚᱫ, ᱢᱟᱱᱮ ᱥᱟᱱᱛᱟᱲ ᱴᱷᱮᱱ ᱠᱷᱚᱱ ᱠᱚ ᱠᱟᱞᱮᱠᱥᱚᱱ ᱟᱠᱟᱫᱟ, ᱛᱟᱦᱚᱞᱮ ᱚᱱᱟᱛᱮ ᱥᱟᱱᱛᱟᱲ ᱢᱮᱰᱤᱥᱤᱱ ᱤᱧ ᱵᱮᱱᱟᱣ ᱨᱮ ᱠᱤᱱᱛᱩ ᱡᱚᱛᱚ ᱡᱟᱹᱛ ᱠᱚ ᱡᱚᱢ ᱮᱫᱟ ᱠᱚ᱾ ᱟᱫᱚ ᱥᱮᱨᱚᱠᱚᱢ ᱜᱮ ᱥᱟᱨᱱᱟ ᱫᱚ ᱵᱟᱹᱧ ᱢᱮᱱᱫᱟ ᱡᱮ ᱵᱟᱹᱲᱤᱡ ᱫᱷᱚᱨᱚᱢ ᱠᱟᱱᱟ, ᱚᱱᱟ ᱩᱢᱩᱞ ᱨᱮᱫᱚ ᱵᱟᱠᱚ ᱛᱟᱦᱮᱸ ᱫᱟᱲᱮᱭᱟᱜᱼᱟ᱾ ᱟᱫᱚ ᱚᱱᱠᱟ ᱜᱤᱧ ᱞᱟᱹᱭᱫᱟ ᱡᱮ ᱥᱟᱹᱨᱤ ᱫᱷᱚᱨᱚᱢ ᱠᱚ ᱦᱚᱸ ᱛᱚ ᱚᱱᱠᱟ ᱜᱮ ᱡᱚᱛᱚ ᱟᱵᱚᱣᱟᱜ ᱩᱢᱩᱞ ᱨᱮᱜᱮ ᱠᱚ ᱛᱟᱦᱮᱱᱟ᱾ ᱥᱟᱱᱛᱟᱲ ᱞᱮᱠᱟ ᱠᱟᱛᱮ ᱡᱮᱢᱚᱱ ᱢᱟᱹᱡᱷᱤ ᱟᱹᱨᱤ ᱵᱚᱱ ᱵᱟᱛᱟᱣ ᱮᱫᱟ, ᱮᱴᱟᱜ ᱟᱹᱫᱤᱵᱟᱹᱥᱤ ᱢᱟ ᱵᱟᱠᱚ ᱵᱟᱛᱟᱣ ᱮᱫᱟ᱾ ᱦᱮᱸ, ᱱᱚᱜᱼᱚ ᱱᱟ ᱠᱚ ᱢᱤᱫᱴᱮᱱ ᱥᱤᱥᱴᱮᱢ ᱯᱷᱟᱨᱟᱠ ᱦᱚᱛᱮᱡ ᱛᱮᱜᱮ ᱡᱮᱢᱚᱱ ᱫᱚᱝ ᱠᱟᱛᱷᱟ ᱢᱮᱱ ᱞᱮᱠᱟ ᱥᱟᱱᱛᱟᱲ ᱜᱮ ᱫᱚᱝ ᱠᱚ ᱮᱱᱮᱡᱟ᱾ ᱱᱚᱜᱼᱚ ᱱᱟ ᱠᱚ ᱥᱟᱝᱥᱠᱨᱤᱛᱤᱠ ᱠᱟᱞᱪᱟᱨ᱾ ᱦᱮᱸ, ᱟᱫᱚ ᱚᱱᱟᱛᱮ ᱥᱟᱱᱛᱟᱲ ᱫᱚ ᱢᱤᱫᱴᱤᱡ ᱤᱧᱟᱹᱜ ᱢᱮᱱ ᱛᱮᱫᱚᱧ ᱢᱮᱱᱫᱟ ᱡᱟᱹᱛ ᱠᱟᱱᱟ ᱵᱚᱱ᱾ ᱟᱫᱚ ᱦᱚᱭᱛᱳ ᱥᱚᱨᱠᱟᱨ ᱫᱚ ᱦᱟᱱᱮ ᱡᱮᱢᱚᱱ ᱦᱟᱱᱮ ᱟᱥᱟᱢ ᱨᱮᱱ ᱫᱚ ᱚᱸᱰᱮ ᱫᱚ ᱮᱥᱴᱤ ᱦᱚᱸ ᱵᱟᱭ ᱮᱥᱴᱤ ᱟᱠᱟᱫ ᱠᱚᱣᱟ, ᱛᱚᱯᱚᱥᱤᱞᱤ ᱩᱯᱚᱡᱟᱹᱛᱤ, ᱚᱸᱰᱮ ᱫᱚ ᱴᱤ ᱴᱨᱟᱭᱤᱵᱽ ᱟᱠᱟᱫ ᱠᱚᱣᱟ, ᱢᱟᱱᱮ ᱪᱟ ᱩᱯᱚᱡᱟᱹᱛᱤ᱾ ᱟᱫᱚ ᱱᱚᱜᱼᱚᱭ ᱡᱮ ᱥᱚᱨᱠᱟᱨ ᱟᱡ ᱞᱮᱠᱟ ᱧᱩᱢ ᱦᱟᱞᱟᱝ ᱮᱫ ᱵᱚᱱᱟ, ᱟᱨᱚ ᱟᱭᱟᱜ ᱡᱚᱠᱷᱚᱱ ᱚᱥᱩᱵᱤᱫᱷᱟᱜ ᱠᱟᱱᱟ ᱚᱱᱟ ᱧᱩᱢ ᱠᱚᱫᱚᱭ ᱠᱟᱴᱟᱣ ᱜᱚᱫ ᱠᱟᱜ ᱠᱟᱱᱟ᱾ ᱱᱚᱜᱼᱚ ᱱᱟ ᱜᱮ ᱡᱮᱢᱚᱱ ᱥᱟᱱᱛᱟᱞ ᱦᱩᱞ, 1855 ᱥᱟᱞ ᱥᱟᱱᱛᱟᱞ ᱦᱩᱞ ᱦᱩᱭᱱᱟ᱾ ᱛᱟᱦᱚᱞᱮ ᱥᱟᱱᱛᱟᱲᱟᱜ ᱚᱱᱮ ᱡᱮ ᱥᱟᱹᱨᱤ ᱫᱷᱚᱨᱚᱢ ᱥᱟᱨᱡᱚᱢ ᱜᱤᱨᱟᱹ ᱠᱤᱱ ᱟᱲᱟᱜ ᱞᱮᱫᱟ, ᱩᱱ ᱢᱟ ᱞᱤᱯᱷᱞᱮᱴ ᱠᱚᱦᱚᱸ ᱵᱟᱝ ᱛᱟᱦᱮᱸ ᱞᱮᱱᱟ᱾ ᱟᱫᱚ ᱱᱚᱜᱼᱚ ᱱᱟ ᱠᱷᱟᱹᱛᱤᱨ ᱜᱮ ᱠᱟᱹᱴᱤᱡ ᱦᱚᱲ ᱵᱟᱠᱚ ᱵᱩᱡᱽ ᱮᱫᱟ᱾ ᱟᱨ ᱱᱚᱰᱮ ᱤᱧᱟᱹᱜ ᱫᱚ ᱟᱨ ᱪᱮᱫ ᱞᱮᱠᱟ, ᱤᱧᱟᱹᱜ ᱜᱚᱵᱮᱥᱚᱱᱟ ᱫᱚ ᱪᱮᱫ ᱞᱮᱠᱟ, ᱤᱧ ᱫᱚ ᱚᱱᱠᱟ ᱨᱮᱲᱦᱟ ᱨᱮᱫᱚ ᱵᱟᱹᱱᱩᱜ ᱠᱟᱫᱤᱧᱟ ᱡᱮ ᱥᱟᱨᱱᱟ ᱟᱞᱚ ᱠᱳᱰ ᱦᱚᱪᱚ, ᱥᱟᱹᱨᱤ ᱟᱞᱚ ᱠᱳᱰ ᱦᱚᱪᱚ, ᱠᱤᱱᱛᱩ ᱡᱩᱠᱛᱤ ᱨᱮᱭᱟᱜ ᱠᱟᱛᱷᱟ ᱜᱤᱧ ᱞᱟᱹᱭ ᱟᱹᱜᱩ ᱠᱟᱫᱟ᱾ ᱮᱵᱚᱝ 2001 ᱥᱟᱞ ᱨᱮ ᱢᱟᱱᱮ ᱦᱩᱜᱽᱞᱤ ᱛᱟᱞᱟ ᱯᱟᱲ ᱠᱷᱚᱱᱟᱜ ᱟᱞᱮ ᱵᱷᱟᱨᱚᱛ ᱡᱟᱠᱟᱛ ᱢᱟᱹᱡᱷᱤ ᱢᱟᱰᱣᱟ ᱫᱚ ᱠᱤᱱᱛᱩ ᱥᱟᱨᱱᱟ ᱠᱚ ᱯᱟᱥᱱᱟᱣᱮᱫ ᱛᱟᱦᱮᱱᱟ, ᱮᱥᱮᱠᱟ ᱦᱚᱸ᱾ ᱦᱮᱸ᱾ ᱟᱫᱚ ᱩᱱ ᱥᱚᱢᱚᱭ ᱤᱧ ᱜᱮ ᱵᱚᱨᱚᱝ ᱠᱚ ᱮᱠᱞᱟ ᱞᱤᱫᱤᱧᱟ᱾ ᱟᱫᱚᱧ ᱢᱮᱱᱫᱟ, ᱧᱮᱞ ᱯᱮ, ᱟᱯᱮ 100 ᱡᱚᱱ ᱯᱮ ᱦᱤᱡᱩᱜ ᱨᱮᱦᱚᱸ ᱟᱨ ᱞᱟᱠᱷ ᱯᱮ ᱦᱤᱡᱩᱜ ᱨᱮᱦᱚᱸ, ᱤᱧ ᱫᱚ ᱥᱟᱱᱛᱟᱲ ᱞᱮᱠᱟ ᱠᱟᱛᱮ ᱵᱟᱧᱪᱟᱜ ᱥᱟᱱᱟᱣ ᱠᱟᱫᱤᱧ ᱦᱚᱛᱮᱡ ᱛᱮᱜᱮ ᱩᱱ ᱥᱟᱱᱛᱟᱞᱤ ᱵᱷᱟᱥᱟ ᱢᱳᱨᱪᱟ ᱠᱷᱚᱱ ᱫᱚᱢᱮ ᱪᱤᱴᱷᱤ ᱯᱤᱴᱷᱤ ᱯᱮ ᱤᱢᱟᱹᱧ ᱠᱟᱱ ᱛᱟᱦᱮᱱᱟ, ᱥᱟᱱᱛᱟᱲ ᱞᱮᱠᱟ ᱠᱟᱛᱮ ᱥᱟᱹᱨᱤᱧ ᱞᱟᱹᱲᱦᱟᱹᱭᱟ᱾ ᱟᱫᱚ ᱤᱧ ᱩᱱᱨᱮ ᱫᱚᱢᱮ ᱠᱚ ᱛᱟᱨᱡᱟᱢ ᱵᱟᱲᱟ ᱞᱤᱧᱟ, ᱵᱟᱝ, ᱥᱟᱱᱛᱟᱲᱟᱜ, ᱥᱟᱱᱟᱢ ᱟᱹᱫᱤᱵᱟᱹᱥᱤᱭᱟᱜ ᱫᱷᱚᱨᱚᱢ ᱥᱟᱨᱱᱟ ᱠᱟᱱ ᱜᱮᱭᱟ, ᱥᱟᱱᱛᱟᱲᱟᱜ ᱫᱷᱚᱨᱚᱢ ᱥᱟᱨᱱᱟ ᱠᱟᱱ ᱜᱮᱭᱟ᱾ ᱱᱩᱠᱩ ᱫᱤᱥᱚᱢ ᱢᱟᱹᱡᱷᱤ ᱱᱤᱛᱟᱭ ᱵᱟᱹᱵᱩ ᱛᱟᱠᱚ ᱜᱮ, ᱚᱱᱟ ᱤᱧ ᱞᱤᱯᱷᱞᱮᱴ ᱤᱧ ᱴᱷᱮᱱ ᱢᱮᱱᱟᱜᱼᱟ, ᱱᱤᱛ ᱦᱚᱸᱧ ᱩᱫᱩᱜ ᱫᱟᱲᱮᱭᱟᱜᱼᱟ, ᱥᱟᱨᱱᱟ ᱠᱚ ᱯᱟᱥᱱᱟᱣ ᱟᱠᱟᱫ ᱛᱟᱵᱚᱱᱟ᱾ ᱱᱟᱦᱟᱜ ᱠᱚ ᱠᱟᱹᱢᱤ ᱞᱮᱫ ᱠᱚᱣᱟ ᱱᱚᱣᱟ ᱥᱟᱨᱱᱟ ᱨᱮᱫᱚ᱾ ᱟᱫᱚ ᱡᱚᱛᱚ ᱠᱚ ᱥᱟᱢᱤᱞ, ᱟᱹᱵᱤᱱ ᱱᱟᱦᱟᱜ ᱡᱟᱦᱟᱸ ᱵᱤᱱ ᱨᱚᱲ ᱠᱮᱜᱼᱟ, ᱚᱱᱟ ᱱᱟᱦᱟᱜ ᱞᱤᱧ ᱞᱟᱹᱭ ᱟᱹᱵᱤᱱ ᱠᱟᱱᱟ᱾ ᱡᱟᱦᱟᱸ ᱵᱤᱱ ᱢᱮᱱᱮᱜᱼᱟ, ᱠᱩᱲᱤ ᱢᱤᱫ ᱯᱟᱴᱷᱟᱢ ᱛᱤᱸᱜᱩᱭᱮᱭᱟ, ᱠᱚᱲᱟ ᱢᱤᱫ ᱯᱟᱴᱷᱟᱢ ᱛᱤᱸᱜᱩᱭᱮᱭᱟ᱾ ᱦᱮᱸ᱾ ᱥᱚᱢᱟᱡᱽ ᱡᱩᱫᱤᱢ ᱧᱩᱛᱩᱢᱟ, ᱦᱮᱸ᱾ ᱮᱱᱠᱷᱟᱱ ᱠᱩᱲᱤ ᱟᱨ ᱠᱚᱲᱟ ᱵᱟᱱᱟᱨ ᱠᱤᱱ ᱦᱤᱡᱩᱜᱼᱟ, ᱡᱚᱛᱚ ᱠᱚ ᱦᱤᱡᱩᱜᱼᱟ᱾ ᱦᱮᱸ᱾ ᱟᱨ ᱡᱩᱫᱤᱢ ᱢᱮᱱᱟ ᱠᱚᱲᱟ ᱥᱩᱢᱩᱝ ᱜᱮ, ᱮᱱᱠᱷᱟᱱ ᱫᱚ ᱚᱱᱟ ᱫᱚ ᱠᱚᱲᱟ ᱥᱩᱢᱩᱝ ᱜᱮ, ᱠᱩᱲᱤ ᱫᱚ ᱵᱟᱭ ᱦᱤᱡᱩᱜᱼᱟ᱾ ᱟᱨ ᱠᱩᱲᱤ ᱥᱩᱢᱩᱝ ᱮᱢ ᱢᱮᱱᱟ, ᱮᱱᱠᱷᱟᱱ ᱠᱚᱲᱟ, ᱚᱸᱰᱮ ᱠᱚ ᱟᱞᱟᱜᱽ ᱟᱞᱟᱜᱽ ᱢᱮᱱᱟᱜᱼᱟ᱾ ᱵᱮᱭᱟᱠᱟᱨᱟᱱ ᱡᱮ ᱵᱮᱱᱟᱣ ᱟᱠᱟᱱᱟ, ᱦᱮᱸ, ᱦᱮᱸ, ᱵᱮᱭᱟᱠᱟᱨᱟᱱ ᱧᱩᱛᱩᱢ ᱟᱠᱟᱱᱟ᱾ ᱪᱮᱫ ᱞᱟᱹᱜᱤᱫ ᱵᱮᱭᱟᱠᱟᱨᱟᱱ ᱢᱤᱫᱴᱟᱝ ᱜᱮ ᱧᱩᱛᱩᱢ ᱟᱠᱟᱱᱟ? ᱦᱮᱸ, ᱚᱱᱟᱛᱮ ᱧᱩᱛᱩᱢ ᱟᱠᱟᱱᱟ᱾ ᱚᱸᱰᱮ ᱫᱚ ᱠᱩᱲᱤ ᱦᱚᱸ ᱢᱮᱱᱟᱜ ᱠᱚᱣᱟ, ᱠᱚᱲᱟ ᱤᱭᱟᱹ ᱦᱚᱸ ᱢᱤᱱᱤᱝ ᱦᱚᱸ ᱢᱮᱱᱟᱜᱼᱟ, ᱠᱚᱲᱟ ᱦᱚᱸ ᱠᱩᱲᱤᱭᱟᱜ ᱦᱚᱸ ᱜᱤᱫᱽᱨᱟᱹᱣᱟᱜ ᱦᱚᱸ ᱚᱱᱠᱟ ᱢᱤᱱᱤᱝ ᱚᱸᱰᱮ ᱢᱤᱫᱴᱮᱱ ᱢᱮᱥᱟ ᱟᱠᱟᱱᱟ᱾ ᱚᱱᱟᱛᱮ ᱱᱚᱣᱟ ᱵᱩᱡᱷᱟᱹᱣ ᱫᱚᱨᱠᱟᱨᱚᱜᱼᱟ ᱚᱞ ᱯᱟᱲᱦᱟᱣ ᱦᱚᱲ ᱠᱚ, ᱤᱧ ᱫᱚ ᱚᱱᱟᱛᱤᱧ ᱢᱮᱛᱟ ᱠᱚᱣᱟ᱾ ᱦᱮᱸ᱾ ᱟᱨᱮ ᱵᱟᱵᱟ, ᱡᱟᱦᱟᱸ ᱟᱹᱵᱤᱱ ᱵᱤᱱ ᱢᱮᱱᱮᱫᱼᱟ ᱠᱩᱲᱤ ᱢᱤᱫ ᱯᱟᱦᱴᱟ, ᱠᱚᱲᱟ ᱢᱤᱫ ᱯᱟᱦᱴᱟ, ᱚᱱᱟ ᱫᱚ ᱴᱷᱤᱠ ᱜᱮᱭᱟ, ᱩᱱᱤᱭᱟᱜ ᱯᱚᱦᱪᱟᱱ ᱛᱟᱭ ᱢᱮᱱᱟᱜᱼᱟ, ᱠᱚᱲᱟ ᱟᱨ ᱠᱩᱲᱤᱭᱟᱜ ᱢᱤᱫᱴᱟᱝ ᱯᱚᱦᱪᱟᱱ ᱛᱟᱠᱚ ᱢᱮᱱᱟᱜᱼᱟ᱾ ᱯᱚᱦᱪᱟᱱ ᱡᱩᱫᱤ ᱚᱱᱟ ᱢᱮᱱᱟᱜᱼᱟ, ᱥᱚᱢᱟᱡᱽ ᱡᱩᱫᱤᱢ ᱧᱩᱛᱩᱢᱟ ᱚᱸᱰᱮ, ᱮᱱᱠᱷᱟᱱ ᱠᱚᱲᱟ ᱥᱩᱢᱩᱝ ᱛᱮ ᱥᱚᱢᱟᱡᱽ ᱫᱚ ᱵᱟᱭ ᱦᱩᱭᱩᱜᱼᱟ, ᱠᱩᱲᱤ ᱥᱩᱢᱩᱝ ᱛᱮᱦᱚᱸ ᱥᱚᱢᱟᱡᱽ ᱫᱚ ᱵᱟᱭ ᱦᱩᱭᱩᱜᱼᱟ᱾ ᱮᱱᱠᱷᱟᱱ ᱚᱱᱟ ᱡᱮ ᱡᱮᱛᱮ ᱢᱤᱞᱟᱹᱣ ᱠᱟᱛᱮ ᱥᱚᱢᱟᱡᱽ ᱮ ᱢᱮᱱ ᱦᱚᱪᱚᱭᱮᱫᱼᱟ, ᱮᱱᱠᱷᱟᱱ ᱚᱸᱰᱮ ᱫᱚ ᱡᱮᱛᱮ ᱠᱚ ᱦᱤᱡᱩᱜᱼᱟ᱾ ᱦᱮᱸ ᱪᱮ, ᱠᱩᱲᱤ ᱦᱚᱸ, ᱠᱚᱲᱟ ᱦᱚᱸ, ᱮᱢᱟᱱ ᱦᱚᱸ, ᱚᱸᱰᱮ ᱫᱚ ᱡᱮᱛᱮ ᱦᱤᱡᱩᱜᱼᱟ᱾ ᱟᱨ ᱚᱱᱠᱟ ᱜᱮ ᱡᱟᱦᱟᱸ ᱟᱹᱫᱤᱵᱟᱹᱥᱤ ᱵᱚᱱ ᱢᱮᱱᱮᱫᱼᱟ, ᱚᱸᱰᱮ ᱫᱚ ᱡᱮᱛᱮ ᱠᱚ ᱦᱤᱡᱩᱜ ᱠᱟᱱᱟ᱾ ᱥᱟᱱᱛᱟᱲ ᱥᱩᱢᱩᱝ ᱫᱚ ᱟᱹᱫᱤᱵᱟᱹᱥᱤ ᱫᱚ ᱵᱟᱭ ᱦᱩᱭ ᱫᱟᱲᱮᱭᱟᱜᱼᱟ, ᱢᱩᱰᱟᱹ ᱥᱩᱢᱩᱝ ᱦᱚᱸ ᱵᱟᱝ ᱜᱮ ᱪᱮ ᱜᱚᱸᱰ ᱥᱩᱢᱩᱝ ᱦᱚᱸ ᱵᱟᱝ ᱜᱮ᱾ ᱟᱹᱫᱤᱵᱟᱹᱥᱤ ᱫᱚᱭ ᱢᱮᱱᱮᱫᱼᱟ ᱡᱚᱛᱚ ᱱᱟᱦᱟᱜ ᱚᱸᱰᱮ ᱠᱚ ᱞᱮᱠᱷᱟᱜ ᱠᱟᱱᱟ᱾ ᱵᱟᱹᱠᱤ ᱚᱸᱰᱮ ᱠᱷᱚᱱ ᱵᱷᱟᱜᱽ ᱢᱮᱱᱟᱜᱼᱟ, ᱡᱟᱦᱟᱸ ᱞᱮᱠᱟ ᱵᱮᱭᱟᱠᱚᱨᱚᱱ ᱨᱮ ᱵᱷᱟᱜᱽ ᱢᱮᱱᱟᱜᱼᱟ, ᱦᱮᱸ ᱪᱮ, ᱟᱞᱟᱜᱽ ᱟᱞᱟᱜᱽ ᱵᱷᱟᱜᱽ ᱢᱮᱱᱟᱜᱼᱟ᱾ ᱮᱱᱠᱷᱟᱱ ᱚᱱᱠᱟ ᱜᱮ ᱢᱮᱱᱮᱫᱼᱟᱭ, ᱱᱚᱣᱟ ᱨᱮᱦᱚᱸ ᱵᱷᱟᱜᱽ ᱢᱮᱱᱟᱜᱼᱟ, ᱚᱱᱟ ᱫᱚ ᱵᱷᱟᱜᱽ ᱵᱚᱱ ᱦᱟᱹᱴᱤᱧ ᱟᱠᱟᱱᱟ ᱡᱮ ᱟᱞᱮ ᱫᱚ ᱵᱟᱝ ᱜᱮ ᱱᱚᱣᱟ ᱵᱷᱟᱜᱽ ᱨᱮ, ᱮᱱᱠᱷᱟᱱ ᱫᱚ ᱵᱮᱭᱟᱠᱚᱨᱚᱱ ᱜᱮ ᱵᱟᱭ ᱵᱮᱱᱟᱣᱟ᱾ ᱟᱢ ᱡᱩᱫᱤᱢ ᱢᱮᱱᱟ ᱱᱚᱣᱟ ᱫᱚ ᱵᱟᱝ ᱦᱳᱱᱟ ᱪᱟᱦᱤᱭᱮ, ᱥᱤᱝᱜᱩᱞᱟᱨ ᱪᱮ ᱯᱞᱩᱨᱟᱞ ᱪᱮ ᱤᱭᱟᱹ, ᱚᱱᱟ ᱫᱚ ᱵᱟᱝ ᱦᱳᱱᱟ ᱪᱟᱦᱤᱭᱮ, ᱦᱮᱸ ᱪᱮ, ᱮᱱᱠᱷᱟᱱ ᱫᱚ ᱵᱮᱭᱟᱠᱚᱨᱚᱱ ᱵᱟᱭ ᱵᱮᱱᱟᱣᱟ᱾ ᱮᱱᱠᱷᱟᱱ ᱟᱵᱚᱣᱟᱜ ᱥᱚᱢᱟᱡᱽ ᱵᱮᱱᱟᱣ ᱞᱟᱹᱜᱤᱫ, ᱫᱷᱚᱨᱚᱢ ᱵᱮᱱᱟᱣ ᱞᱟᱹᱜᱤᱫ ᱫᱚ ᱱᱚᱣᱟ ᱠᱚ, ᱚᱱᱟ ᱠᱚ ᱫᱚᱨᱠᱟᱨᱚᱜ ᱠᱟᱱᱟ᱾ ᱛᱚᱵᱮ ᱮᱱᱟᱝ ᱜᱮ ᱢᱤᱫᱴᱟᱝ ᱫᱷᱚᱨᱚᱢ ᱨᱮ ᱛᱤᱸᱜᱩᱱᱟ᱾ ᱪᱤᱠᱟᱹᱛᱮ? ᱚᱱᱟ ᱚᱱᱩᱥᱟᱨ ᱛᱮᱜᱮ ᱵᱷᱟᱨᱚᱛ ᱨᱮᱫᱚ ᱫᱷᱚᱨᱚᱢ ᱠᱚ ᱧᱟᱢ ᱟᱠᱟᱫᱼᱟ᱾ ᱦᱮᱸ ᱪᱮ, ᱧᱮᱞ ᱟᱪᱪᱷᱟ, ᱵᱤᱱ᱾ ᱱᱚᱜᱼᱚᱭ ᱟᱨ ᱵᱚᱱ ᱞᱟᱹᱭᱟ ᱵᱟᱝᱢᱟ ᱟᱹᱫᱤᱵᱟᱹᱥᱤ ᱦᱚᱲ ᱡᱚᱞ ᱡᱚᱝᱜᱚᱞ ᱡᱚᱢᱤᱨ ᱚᱫᱷᱤᱠᱟᱨ ᱫᱷᱚᱨᱚᱢ ᱠᱚᱨᱮᱱᱟᱜ, ᱟᱫᱚ ᱱᱤᱛᱚᱜ ᱜᱮ ᱟᱵᱚ ᱜᱮ ᱟᱹᱫᱤᱵᱟᱹᱥᱤ ᱦᱚᱲ ᱜᱮ ᱢᱮᱱ, ᱤᱧ ᱢᱟ ᱚᱱᱟᱛᱮ ᱤᱧ ᱫᱚ ᱟᱹᱫᱤᱵᱟᱹᱥᱤ ᱫᱚ ᱤᱧ ᱫᱩᱧ ᱢᱮᱱᱫᱟ ᱟᱹᱫᱤᱵᱟᱹᱥᱤ ᱫᱚᱧ ᱵᱟᱝ ᱠᱟᱱᱟ᱾ ᱪᱮᱫᱟᱜ ᱤᱧ ᱞᱟᱹᱭᱫᱟ ᱡᱮ ᱱᱚᱜᱼᱚᱭ ᱡᱮ ᱛᱚᱯᱚᱥᱤᱞ ᱩᱯᱚᱡᱟᱹᱛᱤ ᱠᱚ ᱢᱮᱛᱟ ᱵᱚᱱ ᱠᱟᱱᱟ, ᱟᱨ ᱚᱱᱟ ᱠᱟᱛᱷᱟ ᱫᱚ ᱚᱱᱮ ᱰᱤᱠᱥᱚᱱᱟᱨᱤ ᱨᱤᱧ ᱯᱟᱸᱡᱟ ᱠᱮᱫᱟ, ᱮᱥᱴᱤ ᱠᱟᱛᱷᱟ ᱨᱮᱱᱟᱜ ᱠᱟᱛᱷᱟ ᱠᱳᱱᱳ ᱚᱸᱰᱮ ᱟᱹᱫᱤᱵᱟᱹᱥᱤ ᱵᱟᱹᱧ ᱧᱟᱢ ᱞᱟᱜᱼᱟ᱾ ᱟᱫᱚ ᱟᱹᱫᱤᱵᱟᱹᱥᱤ ᱦᱚᱲ ᱱᱤᱛᱚᱜ ᱫᱚ ᱫᱷᱚᱨᱚᱢ ᱞᱟᱹᱜᱤᱫ ᱵᱚᱱ ᱫᱟᱹᱲ ᱵᱟᱲᱟᱭ ᱠᱟᱱᱟ, ᱢᱤᱫ ᱥᱚᱢᱚᱭ ᱵᱷᱟᱥᱟ ᱞᱟᱹᱜᱤᱫ ᱵᱚᱱ ᱫᱟᱹᱲ ᱵᱟᱲᱟᱭ ᱠᱮᱫᱟ᱾ ᱦᱮᱸ, ᱱᱚᱜᱼᱚᱭ ᱡᱮ ᱛᱟᱦᱚᱞᱮ ᱟᱵᱚ ᱫᱚ ᱵᱷᱤᱠᱟᱹᱨᱤ ᱠᱟᱱᱟ ᱵᱚᱱ᱾ ᱟᱫᱚ ᱟᱹᱫᱤᱵᱟᱹᱥᱤ ᱫᱚ ᱛᱚᱯᱚᱥᱤᱞᱤ ᱩᱯᱚᱡᱟᱹᱛᱤ ᱠᱟᱱ ᱜᱮᱭᱟ ᱵᱚᱱ᱾ ᱟᱹᱫᱤᱵᱟᱹᱥᱤ ᱦᱚᱲ ᱠᱷᱟᱡ ᱫᱚ ᱱᱚᱝᱠᱟ ᱵᱷᱚᱠᱞᱟ ᱫᱚ ᱵᱟᱵᱚᱱ ᱛᱟᱦᱮᱸ ᱠᱚᱜ ᱠᱮᱭᱟ᱾ ᱱᱟᱦᱟᱜ ᱞᱤᱧ ᱞᱟᱹᱭ ᱟᱹᱵᱤᱱ ᱠᱟᱱᱟ, ᱛᱚᱯᱚᱥᱤᱞᱤ ᱪᱮᱫ ᱞᱮᱠᱟᱨᱮ ᱦᱩᱭᱮᱱᱟ? ᱟᱵᱚᱨᱤᱱ ᱦᱟᱯᱲᱟᱢ ᱠᱚ ᱚᱞ ᱯᱟᱲᱦᱟᱣ ᱵᱟᱠᱚ ᱵᱟᱲᱟᱭᱟ, ᱟᱠᱚ ᱡᱟᱦᱟᱸ ᱞᱮᱠᱟ ᱠᱚ ᱧᱩᱛᱩᱢ ᱠᱮᱫ ᱵᱚᱱᱟ, ᱚᱱᱠᱟ ᱠᱚ ᱧᱩᱛᱩᱢ ᱠᱮᱫ ᱵᱚᱱᱟ᱾ ᱟᱵᱚᱣᱟᱜ ᱫᱷᱚᱨᱚᱢ ᱠᱳᱰ ᱥᱣᱟᱫᱷᱤᱱ ᱠᱮ ᱯᱟᱦᱞᱮ ᱤᱝᱨᱮᱡᱽ ᱟᱵᱚ ᱫᱚ ᱢᱤᱫᱴᱟᱝ ᱨᱮᱜᱮ ᱫᱷᱚᱨᱚᱢ ᱠᱳᱰ ᱟᱵᱚᱣᱟᱜ ᱛᱟᱦᱮᱸ ᱠᱟᱱᱟ᱾ ᱚᱸᱰᱮ ᱚᱠᱚᱭ ᱦᱚᱸ ᱱᱤᱛᱚᱜ ᱵᱩᱫᱽᱫᱷᱤᱡᱤᱵᱤ ᱦᱚᱲ ᱵᱟᱠᱚ ᱨᱟᱠᱟᱵᱮᱜᱼᱟ ᱚᱱᱟ ᱥᱚᱣᱟᱞ ᱡᱮ ᱟᱞᱮ ᱡᱮ ᱫᱷᱚᱨᱚᱢ ᱠᱳᱰ ᱛᱟᱞᱮ ᱛᱟᱦᱮᱸ ᱠᱟᱱᱟ, ᱪᱮᱫ ᱞᱟᱹᱜᱤᱫ ᱥᱣᱟᱫᱷᱤᱱ ᱠᱮ ᱵᱟᱫ ᱮᱢ ᱚᱪᱚᱜ ᱠᱮᱫ ᱞᱮᱭᱟ? ᱟᱪᱪᱷᱟ, ᱟᱪᱪᱷᱟ ᱜᱚᱢᱠᱮ, ᱤᱧ ᱦᱚᱸ ᱟᱨᱚᱧ ᱢᱮᱱᱮᱫ ᱛᱟᱦᱮᱱᱟ, ᱱᱚᱰᱮ ᱤᱧ ᱦᱚᱸ ᱥᱚᱵᱚᱨ ᱵᱟᱡᱟᱨ ᱨᱮ ᱢᱤᱱᱟᱹᱧᱟ, ᱦᱮᱸ ᱥᱮ? ᱟᱫᱚᱧ ᱢᱮᱱᱫᱟ, ᱛᱟᱦᱚᱞᱮ ᱡᱚᱠᱷᱚᱱ ᱛᱚᱠᱠᱚ ᱛᱟᱢᱟᱥᱟ ᱠᱟᱛᱮ ᱫᱚ ᱪᱮᱫ? ᱟᱢ ᱫᱚ ᱚᱱᱮ ᱥᱟᱞᱠᱷᱟᱱ ᱵᱟᱹᱵᱩᱭ ᱢᱮᱱ ᱞᱮᱠᱟ, ᱫᱟᱜ ᱧᱩᱢ ᱛᱮᱦᱚᱸ ᱯᱟᱹᱱᱤ ᱜᱮᱢ ᱧᱩᱭᱟ, ᱯᱟᱹᱱᱤ ᱧᱩᱛᱩᱢ ᱛᱮᱦᱚᱸ ᱫᱟᱜ ᱜᱮᱢ ᱧᱩᱭᱟ, ᱛᱟᱦᱚᱞᱮ ᱡᱟᱦᱟᱸ ᱧᱩᱛᱩᱢ ᱛᱮᱜᱮ ᱦᱩᱭ ᱦᱚᱪᱚ᱾ ᱟᱫᱚ ᱤᱧᱤᱧ ᱧᱮᱞ ᱮᱫᱟ, ᱤᱧ ᱢᱮᱱᱫᱟᱹᱧ, ᱛᱟᱦᱚᱞᱮ ᱡᱩᱫᱤ ᱚᱱᱠᱟ ᱜᱮ ᱡᱩᱫᱤ ᱢᱚᱱᱮ ᱠᱟᱜ ᱢᱮ, ᱱᱚᱜᱼᱚᱭ ᱡᱮᱢᱚᱱ ᱩᱱᱤ ᱱᱚᱱᱫᱤ ᱟᱨ ᱥᱚᱨᱮᱱ ᱥᱮ ᱢᱟᱱᱰᱤ ᱠᱤᱱ ᱵᱟᱯᱞᱟᱭᱮᱱᱟ, ᱥᱚᱢᱟᱡᱽ ᱡᱩᱫᱤ ᱦᱟᱸᱜ ᱤᱧ ᱢᱮᱱᱟ ᱡᱮ ᱤᱧ ᱫᱚ ᱵᱟᱵᱽᱲᱮ ᱠᱩᱲᱤ ᱨᱮᱦᱚᱸ ᱠᱩᱲᱤ ᱠᱟᱱ ᱜᱮᱭᱟ ᱛᱚ, ᱟᱨ ᱱᱩᱠᱩ ᱵᱟᱹᱲᱭᱟᱹ ᱠᱩᱲᱤ ᱨᱮᱦᱚᱸᱭ ᱠᱩᱲᱤ ᱠᱟᱱ ᱜᱮᱭᱟ, ᱥᱩᱲᱤ ᱠᱩᱲᱤ ᱨᱮᱦᱚᱸᱭ ᱠᱩᱲᱤ ᱠᱟᱱ ᱜᱮᱭᱟ᱾ ᱟᱫᱚ ᱥᱚᱢᱟᱡᱽ ᱠᱷᱚᱱ ᱚᱱᱮ ᱚᱱᱠᱟ ᱵᱟᱢ ᱢᱮᱱ ᱠᱮᱫ ᱞᱮᱠᱟ ᱡᱮ ᱦᱮᱱᱰᱵᱤᱞ ᱪᱷᱟᱯᱟ ᱠᱟᱛᱮ ᱥᱮ ᱤᱧ ᱤᱭᱟᱹ ᱥᱟᱫᱤ ᱜᱩᱢᱤ ᱠᱟᱛᱮ ᱤᱧ ᱵᱟᱯᱞᱟᱭᱮᱱᱟ, ᱩᱱ ᱢᱟ ᱥᱚᱢᱟᱡᱽ ᱥᱟᱱᱛᱟᱲ ᱢᱟ ᱵᱟᱠᱚ ᱮᱞᱟᱣᱤᱧ ᱠᱟᱱᱟ᱾ ᱟᱫᱚ ᱱᱚᱝᱠᱟ ᱜᱮ ᱤᱧᱤᱧ ᱢᱮᱱ ᱮᱫᱟ, ᱤᱧ ᱛᱮᱦᱮᱧᱤᱧ ᱥᱟᱯᱳᱨᱴ ᱛᱟᱵᱚᱱᱟ ᱡᱮ ᱥᱟᱨᱱᱟ ᱜᱮᱵᱚᱱ ᱠᱳᱰᱟ᱾ ᱛᱚ ᱤᱧᱟᱹᱜ ᱢᱤᱫᱴᱮᱡ ᱥᱚᱠ ᱢᱮᱱᱟᱜᱼᱟ, ᱡᱩᱫᱤ ᱡᱚᱛᱚ ᱦᱚᱲ ᱜᱮ ᱱᱚᱣᱟ ᱡᱩᱫᱤ ᱡᱚᱛᱚ ᱟᱹᱫᱤᱵᱟᱹᱥᱤ ᱨᱮᱱ ᱤᱧ ᱢᱤᱫᱴᱮᱡ ᱠᱟᱛᱮ ᱤᱧ ᱫᱚᱦᱚ ᱠᱚᱣᱟ ᱵᱟᱹᱦᱩ, ᱵᱩᱡᱽ ᱫᱟᱢ? ᱤᱧ ᱜᱮ ᱥᱟᱫᱤ ᱜᱩᱢᱤ ᱜᱮ ᱵᱟᱦᱳᱠ, ᱚᱨ ᱟᱵᱚᱣᱟᱜ ᱛᱚ ᱥᱟᱛᱴᱤ ᱨᱚᱠᱚᱢ ᱵᱟᱯᱞᱟ ᱢᱮᱱᱟᱜᱼᱟ, ᱠᱩᱸᱰᱮᱞ ᱧᱟᱯᱟᱢ, ᱚᱨ ᱤᱫᱤ ᱜᱚᱥᱚ᱾ ᱛᱚ ᱩᱱᱠᱩ ᱥᱟᱛᱴᱤ ᱜᱮ ᱡᱩᱫᱤ ᱱᱩᱠᱩ, ᱢᱟᱱᱮ, ᱵᱚᱸᱜᱟ ᱵᱩᱨᱩ ᱢᱟ ᱢᱤᱫ ᱜᱮᱭᱟ, ᱡᱚᱠᱷᱚᱱ ᱡᱮᱦᱮᱛᱩ ᱢᱤᱫᱚᱜ ᱠᱟᱱᱟ ᱵᱚᱱ, ᱦᱮᱸ, ᱛᱟᱦᱚᱞᱮ ᱚᱱᱟ ᱞᱮᱠᱟᱛᱮ ᱤᱧ ᱢᱮᱱᱫᱟᱹᱧ, ᱛᱟᱦᱚᱞᱮ ᱩᱱᱠᱩ ᱟᱨᱚ ᱤᱧ ᱟᱨᱚ 10ᱴᱤ, 20ᱴᱤ, 25ᱴᱤ ᱜᱟᱱ ᱩᱱᱠᱩ ᱟᱹᱫᱤᱵᱟᱹᱥᱤ ᱠᱚᱧ ᱫᱚᱦᱚ ᱠᱚᱣᱟ ᱢᱤᱫᱴᱤᱡ ᱠᱟᱛᱮ ᱵᱟᱹᱦᱩ᱾ ᱱᱩᱭ ᱢᱟ ᱢᱮᱱᱟᱭ ᱜᱮᱭᱟ, ᱱᱩᱭ ᱯᱮᱭᱟᱭ, ᱢᱟᱱᱮ, ᱵᱟᱹᱵᱩ ᱛᱟᱠᱚ ᱦᱩᱭ ᱠᱟᱱᱟ ᱠᱚ᱾ ᱛᱟᱦᱚᱞᱮ ᱱᱚᱣᱟ ᱡᱩᱫᱤ ᱥᱟᱱᱛᱟᱲ ᱥᱚᱢᱟᱡᱽ ᱠᱚ ᱵᱟᱛᱟᱣ ᱦᱟᱛᱟᱣᱟ ᱡᱮ ᱦᱮᱸ, ᱛᱟᱦᱚᱞᱮ ᱥᱟᱨᱱᱟ ᱜᱮᱵᱚᱱ ᱠᱳᱰᱟ, ᱛᱟᱦᱚᱞᱮ ᱤᱧᱤᱧ ᱞᱟᱹᱭᱫᱟ ᱟᱨᱚ 25ᱴᱤ ᱠᱮᱴᱟᱜᱚᱨᱤ ᱨᱮ ᱤᱧ ᱵᱟᱹᱦᱩ ᱠᱚᱣᱟᱹᱧ᱾ ᱛᱚ ᱱᱚᱜᱼᱚ ᱱᱟ ᱠᱚ ᱥᱟᱱᱛᱟᱲ ᱠᱚ, ᱥᱟᱱᱛᱟᱲ ᱵᱟᱠᱚ ᱵᱟᱛᱟᱣ ᱦᱟᱛᱟᱣ ᱮᱫᱟ᱾ ᱟᱫᱚ ᱚᱱᱟ ᱵᱟᱝ ᱵᱟᱛᱟᱣ ᱦᱚᱛᱮᱡ ᱛᱮᱜᱮ ᱤᱧ ᱫᱩᱧ ᱞᱟᱹᱭᱫᱟ ᱛᱟᱦᱚᱞᱮ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ᱾ ᱦᱮᱸ, ᱟᱫᱚ ᱢᱟᱱᱮ ᱵᱚᱸᱜᱟ ᱵᱩᱨᱩ ᱢᱮᱱ ᱫᱚᱠᱚ ᱢᱮᱥᱟᱜ ᱠᱟᱱᱟ᱾ ᱡᱩᱫᱤ ᱢᱮᱥᱟᱜ ᱠᱟᱱ ᱠᱷᱟᱱ ᱫᱚ ᱱᱚᱰᱮᱧ ᱞᱟᱹᱭ ᱞᱮᱫᱟ ᱡᱮ ᱥᱚᱵᱚᱨ ᱵᱟᱡᱟᱨ ᱛᱟᱦᱚᱞᱮ ᱱᱚᱰᱮ ᱢᱟᱹᱡᱷᱤ ᱵᱮᱱᱟᱣ ᱠᱚᱣᱟ ᱢᱮᱱᱛᱮ, ᱥᱚᱵᱚᱨ ᱵᱚᱭᱦᱟ ᱠᱚ ᱢᱮᱱᱫᱟ ᱟᱞᱮ ᱫᱚ ᱵᱟᱞᱮ ᱵᱩᱡᱟ ᱚᱱᱟ ᱢᱟᱹᱡᱷᱤ ᱯᱟᱹᱡᱷᱤ ᱠᱚᱫᱚ᱾ ᱱᱚᱜᱼᱚᱭ ᱡᱮ ᱚᱱᱟ ᱠᱚ ᱵᱟᱝ ᱢᱮᱥᱟᱜ ᱠᱟᱱᱟ, ᱮᱨᱯᱚᱨ ᱢᱮᱫ ᱧᱮᱯᱮᱞ ᱨᱮ ᱟᱠᱚ ᱵᱟᱠᱚ ᱦᱤᱡᱩᱜᱼᱟ, ᱢᱟᱹᱡᱷᱤ ᱟᱹᱨᱤ ᱵᱟᱠᱚ ᱵᱟᱛᱟᱣ ᱮᱫᱟ, ᱚᱱᱟ ᱠᱚ ᱠᱷᱚᱡ ᱜᱮ ᱤᱧ ᱫᱚ, ᱤᱧ ᱴᱷᱮᱡ ᱠᱚᱫᱚ ᱢᱟᱱᱮᱧ ᱛᱩᱞᱟᱹᱣ ᱨᱟᱠᱟᱵ ᱟᱠᱟᱫᱟ᱾ ᱟᱵᱚ ᱫᱚ ᱵᱟᱵᱚᱱ ᱵᱟᱛᱟᱣ ᱦᱚᱪᱚ ᱠᱚᱣᱟ, ᱟᱠᱚᱣᱟᱜ ᱦᱚᱸ ᱟᱵᱚ ᱫᱚ ᱵᱟᱵᱚᱱ ᱵᱟᱛᱟᱣᱟ᱾ ᱦᱟᱹᱴᱤᱧ ᱟᱠᱟᱱᱟᱭ ᱢᱮᱱᱮᱫᱼᱟ, ᱵᱮᱭᱟᱠᱚᱨᱚᱱ ᱡᱩᱫᱤ ᱦᱟᱹᱴᱤᱧ ᱟᱠᱟᱱᱟ, ᱜᱚᱱᱤᱛ ᱡᱩᱫᱤ ᱦᱟᱹᱴᱤᱧ ᱟᱠᱟᱱᱟ, ᱜᱟᱹᱱᱤᱛ ᱨᱮᱦᱚᱸ ᱢᱮᱱᱟᱜᱼᱟ ᱵᱷᱟᱜᱽ, ᱡᱳᱲ, ᱜᱷᱟᱴᱟᱣ᱾ ᱟᱢ ᱡᱩᱫᱤᱢ ᱢᱮᱱᱟ ᱱᱚᱣᱟ ᱜᱷᱟᱴᱟᱣ ᱨᱮ, ᱱᱚᱣᱟ ᱜᱷᱟᱴᱟᱣ ᱛᱮᱫᱚ ᱵᱟᱝᱜᱮ, ᱵᱷᱟᱜᱽ ᱛᱮᱜᱮ ᱵᱟᱠᱷᱟᱱ ᱡᱳᱲ ᱛᱮᱜᱮ ᱦᱩᱭᱩᱜ ᱢᱟ᱾ ᱦᱮᱸ᱾ ᱟᱫᱚ ᱱᱚᱰᱮ ᱱᱩᱠᱩ ᱥᱚᱵᱚᱨ ᱵᱚᱭᱦᱟ ᱠᱚᱣᱟᱜ ᱵᱷᱟᱥᱟ ᱦᱚᱸᱧ ᱜᱚᱵᱮᱥᱚᱱᱟᱭᱮᱫᱟ᱾ ᱱᱩᱠᱩ ᱫᱚᱠᱚ ᱢᱩᱭ ᱢᱟᱱᱮ ᱟᱢᱤ, ᱛᱚᱦᱚᱨ ᱢᱟᱱᱮ ᱛᱳᱢᱟᱨ, ᱰᱟᱸᱰᱟ ᱨᱳᱦᱤᱛ ᱢᱟᱱᱮ ᱫᱟᱬᱟᱭ ᱛᱷᱟᱠᱟ, ᱱᱤᱠᱲᱮ ᱫᱤᱧ ᱢᱟᱱᱮ ᱵᱟᱨ ᱠᱚᱨᱟ, ᱜᱟᱫᱤᱛ ᱢᱟᱱᱮ ᱥᱮᱱᱟᱱ ᱠᱚᱨᱟ, ᱯᱟᱱ ᱢᱟᱱᱮ ᱡᱚᱞ, ᱢᱚᱦᱚᱨ ᱢᱟᱱᱮ ᱟᱢᱟᱨ, ᱦᱮᱸ, ᱵᱩᱰᱷᱟ ᱢᱟᱱᱮ ᱵᱩᱲᱦᱟ ᱞᱳᱠ, ᱦᱚᱸᱜᱼᱚ ᱱᱚᱝᱠᱟ ᱵᱷᱟᱥᱟ ᱢᱮᱱᱟᱜ ᱛᱟᱠᱚᱣᱟ᱾ ᱚᱸᱰᱮ ᱱᱟᱦᱟᱜ ᱮᱱᱟᱝ ᱨᱤᱧ ᱞᱟᱹᱭᱟᱫ ᱢᱮᱭᱟ ᱵᱚᱱ ᱦᱟᱹᱴᱤᱧ ᱟᱠᱟᱱᱟ, ᱢᱚᱛᱞᱚᱵ ᱠᱤ ᱚᱸᱰᱮ ᱠᱷᱚᱱ ᱜᱮ ᱦᱟᱹᱴᱤᱧ ᱟᱠᱟᱱᱟ ᱵᱮᱭᱟᱠᱚᱨᱚᱱ, ᱡᱟᱦᱟᱸ ᱞᱮᱠᱟ ᱚᱱᱠᱟ ᱦᱟᱹᱴᱤᱧ ᱟᱠᱟᱱᱟ ᱵᱚᱱ, ᱥᱟᱱᱛᱟᱲ, ᱢᱩᱰᱟᱹ, ᱦᱮᱸ ᱪᱮ, ᱚᱱᱟ ᱫᱚ ᱴᱷᱤᱠ ᱜᱮᱭᱟ᱾ ᱚᱱᱟ ᱫᱚ, ᱚᱱᱟ ᱨᱮᱱᱟᱜ ᱥᱚᱣᱟᱞ ᱫᱚ ᱵᱟᱝ ᱠᱟᱱᱟ ᱡᱮ ᱦᱟᱱᱟ ᱱᱟᱣᱟ ᱱᱟᱰᱮᱧ ᱥᱚᱜᱮᱭᱟ᱾ ᱚᱱᱟ ᱫᱚ ᱟᱞᱟᱜᱽ ᱟᱞᱟᱜᱽ ᱯᱮᱡᱽ ᱨᱮ ᱟᱞᱟᱜᱽ ᱟᱞᱟᱜᱽ ᱢᱮᱱᱟᱜᱼᱟ᱾ ᱮᱱᱠᱷᱟᱱ ᱚᱱᱠᱟ ᱜᱮ ᱱᱚᱣᱟ ᱦᱚᱸ ᱠᱟᱹᱢᱤ ᱦᱚᱨᱟ ᱫᱚ ᱟᱞᱟᱜᱽ ᱟᱞᱟᱜᱽ ᱛᱟᱦᱮᱱᱟ᱾ ᱢᱩᱰᱟᱹ ᱫᱚ ᱟᱡ ᱞᱮᱠᱟ ᱜᱮ ᱠᱟᱹᱢᱤᱭᱟᱭ, ᱩᱱᱤ ᱦᱚᱸ ᱡᱟᱦᱮᱨ ᱨᱮᱜᱮ ᱵᱚᱸᱜᱟᱜ ᱠᱟᱱᱟ᱾ ᱟᱫᱚ ᱚᱱᱟᱛᱮ ᱤᱧᱟᱹᱜ ᱫᱚ ᱠᱳᱱᱳ ᱵᱤᱵᱟᱹᱫ ᱫᱚ ᱵᱟᱹᱱᱩᱜᱼᱟ᱾ ᱛᱚ ᱵᱤᱵᱟᱹᱫ ᱫᱚ ᱱᱚᱣᱟ ᱜᱮ, ᱡᱩᱫᱤ ᱥᱟᱱᱛᱟᱲ, ᱢᱟᱱᱮ ᱥᱟᱱᱛᱟᱲ ᱡᱩᱫᱤ ᱟᱵᱚᱨᱮᱱ ᱠᱚ ᱥᱚᱢᱚᱨᱛᱷᱚᱱᱟ ᱢᱟᱹᱡᱷᱤ ᱵᱟᱵᱟ ᱠᱚ, ᱡᱮ ᱦᱮᱸ, ᱮᱴᱟᱜ ᱟᱹᱫᱤᱵᱟᱹᱥᱤ ᱛᱩᱞᱩᱡ ᱜᱟᱛᱮ ᱜᱟᱯᱟᱛᱮ ᱠᱟᱛᱮ, ᱥᱟᱫᱤ ᱜᱩᱢᱤ ᱠᱟᱛᱮ, ᱠᱩᱸᱰᱮᱞ ᱧᱟᱯᱟᱢ ᱠᱟᱛᱮ ᱵᱟᱯᱞᱟ ᱜᱟᱱᱚᱜᱼᱟ, ᱛᱟᱦᱞᱮ ᱤᱧ ᱥᱟᱹᱨᱤ ᱫᱷᱚᱨᱚᱢ ᱵᱮᱜᱚᱨ ᱠᱟᱛᱮ ᱡᱩᱫᱤ ᱟᱨᱚ 20ᱴᱤ ᱮᱴᱟᱜ ᱟᱹᱫᱤᱵᱟᱹᱥᱤ ᱵᱟᱹᱦᱩ ᱡᱩᱫᱤ ᱠᱚ ᱤᱢᱟᱹᱧᱟ, ᱤᱧ ᱜᱟᱯᱟ ᱜᱤᱧ ᱥᱟᱨᱱᱟ ᱫᱷᱚᱨᱚᱢ ᱩᱛᱟᱹᱨᱚᱜᱼᱟ᱾ ᱚᱱᱟ ᱢᱟ ᱫᱚ ᱦᱟᱹᱴᱤᱧ, ᱚᱱᱟ ᱢᱟᱞᱤᱧ ᱞᱟᱹᱭ ᱟᱹᱵᱤᱱ ᱠᱟᱱ, ᱵᱟᱝ, ᱱᱚᱜᱼᱚ ᱱᱚᱣᱟ ᱜᱮ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱦᱟᱹᱴᱤᱧ ᱢᱮᱱᱟᱜᱼᱟ, ᱚᱱᱟ ᱨᱮᱱᱟᱜ ᱵᱷᱟᱜᱽ ᱢᱮᱱᱟᱜᱼᱟ᱾ ᱱᱚᱣᱟ ᱵᱷᱟᱜᱽ ᱫᱚ ᱚᱱᱟ ᱥᱤᱨᱤᱭᱟᱞ ᱨᱮ ᱪᱟᱞᱟᱜᱼᱟᱭ, ᱱᱚᱣᱟ ᱵᱷᱟᱜᱽ ᱫᱚ ᱱᱚᱣᱟ ᱥᱤᱨᱤᱭᱟᱞ ᱛᱮᱜᱮ ᱪᱟᱞᱟᱜᱼᱟ᱾ ᱟᱪᱪᱷᱟ, ᱦᱚᱞᱟ ᱢᱟᱦᱫᱮᱨᱟᱜ ᱧᱮᱞ ᱢᱮ ᱜᱚᱢᱠᱮ, ᱦᱮᱸ ᱥᱮ, 31 ᱛᱟᱹᱨᱤᱠᱷ ᱨᱮ ᱥᱟᱹᱨᱤ ᱫᱷᱚᱨᱚᱢ ᱴᱮᱢᱯᱩ ᱚᱵᱷᱤᱡᱟᱱ ᱠᱤᱫᱤᱧ᱾ ᱟᱢ ᱡᱮᱢᱚᱱᱮᱢ ᱞᱟᱹᱭᱫᱟ ᱥᱮ ᱡᱮ ᱚᱱᱟ ᱚᱸᱰᱮ ᱠᱷᱚᱱ ᱜᱮ ᱦᱟᱹᱴᱤᱧ ᱢᱮᱱᱟᱜᱼᱟ, ᱟᱵᱚ ᱡᱩᱫᱤ ᱥᱟᱨᱱᱟ ᱵᱚᱱ ᱞᱟᱹᱭᱟ ᱡᱮ ᱥᱟᱱᱟᱢ ᱟᱹᱫᱤᱵᱟᱹᱥᱤ ᱠᱚᱣᱟᱜ, ᱩᱱᱠᱩ ᱮᱴᱟᱜ ᱟᱹᱫᱤᱵᱟᱹᱥᱤ ᱟᱠᱚ ᱞᱮᱠᱟ ᱠᱚ ᱵᱮᱵᱚᱦᱟᱨᱚᱜᱼᱟ, ᱟᱵᱚ ᱦᱚᱸ ᱟᱵᱚ ᱞᱮᱠᱟ᱾ ᱟᱫᱚ ᱤᱧ ᱥᱟᱹᱨᱤ ᱫᱷᱚᱨᱚᱢ ᱴᱮᱢᱯᱩ ᱚᱵᱷᱤᱡᱟᱱ ᱨᱤᱧ ᱧᱮᱞ ᱠᱮᱫᱟ, ᱚᱸᱰᱮ ᱦᱚᱸ ᱫᱤᱠᱩ ᱠᱚ ᱢᱮᱱᱟᱜ ᱠᱚᱣᱟ, ᱚᱠᱚᱭ ᱢᱟᱦᱟᱛᱚ ᱢᱮᱱᱟᱭᱟ, ᱚᱠᱚᱭ ᱵᱟᱹᱲᱤᱭᱟᱹ ᱢᱮᱱᱟᱭᱟ, ᱚᱠᱚᱭ ᱢᱮᱱᱟᱭᱟ ᱪᱤᱞᱤ ᱠᱚᱪᱚ ᱦᱟᱱᱠᱩ ᱱᱟᱝᱠᱩ᱾ ᱦᱮᱸ, ᱟᱨ ᱯᱚᱨᱮ ᱥᱚᱵᱚᱨ ᱠᱚ, ᱥᱟᱱᱛᱟᱲ ᱠᱚ᱾ ᱟᱫᱚ ᱟᱢᱮᱢ ᱢᱮᱱ ᱠᱮᱫ ᱞᱮᱠᱟ ᱥᱟᱹᱨᱤ ᱫᱷᱚᱨᱚᱢ ᱨᱮᱦᱚᱸ ᱚᱱᱠᱟ ᱜᱮ ᱦᱟᱹᱴᱤᱧ ᱫᱩᱧ ᱧᱮᱞ ᱠᱮᱫ ᱜᱮᱭᱟ, ᱡᱮ ᱤᱧᱤᱧ ᱥᱟᱹᱨᱤ ᱫᱷᱚᱨᱚᱢ ᱫᱚ ᱥᱟᱱᱛᱟᱲ ᱞᱮᱠᱟ ᱠᱟᱛᱮ, ᱠᱤᱱᱛᱩ ᱡᱚᱛᱚ ᱦᱚᱲ ᱜᱮ ᱜᱚᱲᱚ ᱫᱚ ᱠᱚ ᱦᱤᱡᱩᱜ ᱠᱟᱱ ᱜᱮᱭᱟ᱾ ᱦᱮᱸ, ᱟᱫᱚ ᱱᱚᱜᱼᱚ ᱱᱟ ᱚᱸᱰᱮ ᱢᱩᱰᱟᱹᱭ ᱢᱮᱱᱟ, ᱤᱧ ᱦᱚᱸ ᱢᱮᱥᱟᱭᱤᱧ ᱯᱮ, ᱥᱟᱹᱨᱤ ᱫᱷᱚᱨᱚᱢ ᱨᱮ ᱢᱮᱥᱟᱭᱟ ᱪᱮ ᱵᱟᱝ? ᱦᱮᱸ, ᱟᱫᱚ ᱩᱱᱤ ᱫᱚ ᱚᱱᱮ ᱟᱭᱟᱜ ᱞᱮᱠᱟ ᱠᱟᱛᱮ ᱵᱮᱵᱚᱦᱟᱨᱟ, ᱟᱫᱚ ᱚᱱᱟ ᱵᱟᱧᱪᱟᱜ ᱞᱟᱹᱜᱤᱫ ᱫᱚ ᱱᱚᱜᱼᱚᱭ ᱡᱮᱢᱚᱱ ᱥᱟᱹᱨᱤ ᱫᱷᱚᱨᱚᱢ ᱨᱟᱱ ᱞᱮ ᱚᱰᱚᱠ ᱮᱫᱟ, ᱦᱮᱸ ᱥᱮ? ᱦᱳᱭ᱾ ᱟᱫᱚ ᱥᱟᱹᱨᱤ ᱫᱷᱚᱨᱚᱢ ᱨᱟᱱ ᱞᱮ ᱚᱰᱚᱠᱮᱫ ᱠᱷᱟᱱ, ᱚᱸᱰᱮ ᱦᱚᱸᱧ ᱧᱮᱞ ᱮᱫᱟ, ᱮᱠᱷᱮᱱ ᱫᱚ ᱥᱟᱱᱛᱟᱲ ᱢᱚᱛᱚ ᱫᱚ ᱵᱟᱠᱚ ᱡᱚᱢ ᱮᱫᱟ, ᱢᱩᱸᱰᱟᱹ ᱠᱚᱦᱚᱸ ᱠᱚ ᱡᱚᱢ ᱮᱫᱟ, ᱫᱤᱠᱩ ᱠᱚᱦᱚᱸ, ᱵᱟᱹᱲᱤᱭᱟᱹ ᱠᱚ᱾ ᱦᱮᱸ? ᱛᱟᱦᱞᱮ ᱱᱚᱣᱟ ᱥᱟᱹᱨᱤ ᱫᱷᱚᱨᱚᱢ ᱦᱚᱸ ᱚᱱᱠᱟ ᱞᱮᱠᱟ ᱜᱮ, ᱥᱟᱨᱱᱟ ᱫᱷᱚᱨᱚᱢ ᱞᱮᱠᱟ ᱜᱮ᱾ ᱡᱚᱛᱚ ᱦᱚᱲᱟᱜ ᱜᱮ ᱟᱭᱟᱜ ᱡᱟᱭᱜᱟ ᱨᱮᱜᱮ ᱛᱟᱦᱮᱱᱟ᱾ ᱦᱮᱸ᱾ ᱟᱵᱚ ᱥᱟᱱᱛᱟᱲᱟᱜ ᱫᱚ ᱡᱟᱦᱮᱨ ᱵᱚᱸᱜᱟ ᱫᱚ ᱢᱤᱫ ᱜᱮᱭᱟ᱾ ᱟᱫᱚ, ᱦᱮᱸ, ᱟᱫᱚ ᱱᱚᱰᱮᱧ ᱧᱮᱞ ᱠᱮᱫᱟ, ᱤᱧᱟᱹᱜ ᱜᱚᱵᱮᱥᱚᱱᱟ ᱨᱮ, ᱡᱮ ᱮᱴᱟᱜ ᱦᱚᱲᱟᱜ ᱫᱚ ᱟᱵᱚ ᱫᱚᱵᱚᱱ ᱢᱟᱱᱟᱣ ᱵᱟᱛᱟᱣ ᱮᱫᱟ᱾ ᱦᱮᱸ, ᱢᱮᱱᱠᱷᱟᱱ ᱮᱴᱟᱜ ᱟᱹᱫᱤᱵᱟᱹᱥᱤ ᱠᱚᱫᱚ ᱟᱵᱚᱣᱟᱜ ᱢᱟᱹᱡᱷᱤ ᱟᱹᱨᱤ ᱫᱚ ᱵᱟᱠᱚ ᱦᱟᱛᱟᱣ ᱮᱫᱟ᱾ ᱵᱩᱡᱽ ᱫᱟᱢ, ᱡᱮ ᱢᱟᱹᱡᱷᱤ ᱥᱤᱥᱴᱮᱢ, ᱩᱱᱤ ᱫᱚ, ᱦᱮᱸ, ᱟᱫᱚ ᱩᱱᱤ ᱫᱚ ᱚᱱᱟ ᱵᱟᱭ ᱦᱟᱛᱟᱣ ᱮᱫᱟ᱾ ᱟᱨ ᱚᱱᱟ, ᱪᱮᱫ ᱤᱧ ᱞᱟᱹᱭᱟ, ᱢᱟᱱᱮ ᱟᱭᱟᱜ ᱡᱟᱦᱟᱸ ᱠᱚ ᱢᱮᱱᱟᱜᱼᱟ, ᱚᱱᱟ ᱠᱚ ᱟᱛᱮ ᱜᱮ ᱛᱟᱦᱮᱱ ᱠᱟᱱᱟ᱾ ᱟᱫᱚᱧ ᱢᱮᱱᱫᱟ, ᱛᱟᱦᱚᱞᱮ ᱴᱷᱤᱠ ᱜᱮᱭᱟ, ᱥᱟᱹᱨᱤ ᱫᱷᱚᱨᱚᱢ ᱨᱮᱦᱚᱸ ᱚᱱᱠᱟ ᱜᱮ ᱛᱟᱦᱮᱱ ᱯᱮ, ᱟᱯᱮ ᱫᱚ ᱟᱯᱮ ᱞᱮᱠᱟ ᱜᱮ ᱛᱟᱦᱮᱱ ᱯᱮ, ᱟᱨ ᱟᱞᱮ ᱫᱚ ᱥᱟᱱᱛᱟᱲ ᱞᱮᱠᱟ ᱠᱟᱛᱮ ᱢᱟᱹᱡᱷᱤ ᱟᱹᱨᱤ ᱞᱮ ᱪᱟᱞᱟᱣᱟ, ᱥᱟᱱᱛᱟᱲ ᱥᱟᱱᱛᱟᱲ ᱞᱮ ᱵᱟᱯᱞᱟᱜᱼᱟ᱾ ᱵᱮᱛᱤᱠᱨᱚᱢ ᱢᱤᱫᱴᱤᱡ ᱵᱟᱨᱭᱟ ᱵᱟᱯᱞᱟ ᱦᱩᱭ ᱜᱚᱫᱚᱜ ᱠᱟᱱᱟ᱾ ᱟᱨ ᱵᱟᱝᱠᱷᱟᱱ ᱩᱱᱤ ᱞᱟᱹᱭ ᱠᱮᱫ, ᱟᱢ ᱢᱟᱱᱮ, ᱪᱮᱫ ᱤᱧ ᱢᱮᱱᱫᱟ, ᱮᱲᱮ ᱮᱲᱮ ᱫᱚ ᱵᱟᱝ, ᱥᱟᱹᱨᱤ ᱥᱟᱹᱨᱤ, ᱟᱢ ᱟᱹᱫᱤᱵᱟᱹᱥᱤ ᱨᱮᱱ 20ᱴᱤ ᱜᱟᱱ ᱠᱩᱲᱤ ᱤᱧ ᱡᱚᱜᱟᱲᱟᱹᱧ ᱢᱮ, ᱵᱟᱯᱞᱟ ᱠᱚᱣᱟᱹᱧ, ᱡᱚᱛᱚᱧ ᱥᱟᱨᱱᱟ ᱫᱷᱚᱨᱚᱢ ᱩᱛᱟᱹᱨᱚᱜᱼᱟ ᱜᱟᱯᱟ ᱠᱷᱚᱡ ᱜᱮ᱾ ᱚᱱᱟ ᱜᱮᱛᱚ ᱤᱧᱤᱧ ᱥᱚᱣᱟᱞ ᱠᱮᱫ ᱠᱚᱣᱟ, ᱟᱯᱮ ᱱᱩᱠᱩ ᱯᱷᱟᱭᱴᱟᱨ ᱜᱨᱩᱯ, ᱚᱱᱟ ᱠᱚᱫᱚ ᱵᱟᱠᱚ ᱫᱮᱠᱷᱟᱣ ᱞᱟ᱾ ᱟᱢᱮᱢ ᱢᱟᱨᱰᱤ ᱠᱟᱱᱟ, ᱤᱧᱤᱧ ᱴᱩᱰᱩ ᱠᱟᱱᱟ, ᱡᱚᱛᱚ 12 ᱯᱟᱹᱨᱤᱥᱟᱜ ᱤᱭᱟᱹ ᱢᱤᱫᱚᱜ ᱠᱟᱱᱟ, ᱪᱮᱫ ᱵᱚᱸᱜᱟ ᱵᱩᱨᱩ ᱫᱚᱠᱚ ᱢᱤᱫ ᱦᱚᱪᱚᱭᱮᱫᱼᱟ ᱪᱮᱫ ᱞᱮᱠᱟ? ᱩᱱᱤ ᱡᱩᱫᱤ ᱢᱮᱱᱟ, ᱤᱧ ᱫᱩᱧ ᱤᱭᱟᱹ ᱠᱟᱱᱟ, ᱢᱟᱱᱮ ᱦᱟᱸᱥᱫᱟᱜ ᱠᱟᱹᱱᱟᱹᱧ, ᱤᱧ ᱫᱚ ᱟᱢ ᱥᱟᱞᱟᱜ ᱫᱚ ᱵᱟᱹᱧ ᱢᱮᱥᱟᱜᱼᱟ, ᱢᱟᱱᱮ ᱥᱟᱹᱨᱤ ᱫᱷᱚᱨᱚᱢ ᱨᱮᱫᱚ ᱪᱮᱫ ᱞᱟᱹᱜᱤᱫ ᱤᱧ ᱢᱮᱥᱟᱜᱼᱟ? ᱤᱧ ᱦᱟᱸᱥᱫᱟᱜ ᱠᱟᱹᱱᱟᱹᱧ, ᱟᱞᱮᱭᱟᱜ ᱵᱚᱸᱜᱟ ᱵᱩᱨᱩ ᱵᱷᱮᱜᱟᱨ ᱜᱮᱭᱟ᱾ ᱟᱨ ᱚᱱᱮ ᱚᱸᱰᱮ ᱟᱨᱚᱧ ᱧᱮᱞ ᱠᱮᱫᱟ, ᱦᱟᱱᱮ ᱯᱚᱭᱨᱟᱱᱤ ᱥᱚᱨᱮᱱ ᱢᱟᱹᱭ, ᱩᱱᱤ ᱞᱟᱲᱠᱟ ᱵᱟᱹᱵᱩ ᱛᱮ ᱡᱚᱠᱷᱚᱱᱮ ᱡᱟᱶᱟᱭ ᱩᱪᱟᱹᱲ ᱮᱱᱟ, ᱩᱱ ᱥᱚᱢᱚᱭ ᱢᱟ ᱱᱩᱠᱩ ᱚᱸᱰᱮ ᱤᱭᱩᱴᱤᱭᱩᱵᱽ ᱨᱮᱧ ᱧᱮᱞ ᱮᱫᱟ, ᱱᱚᱣᱟ ᱱᱮᱴ ᱚᱰᱚᱠ ᱠᱟᱱ ᱦᱚᱛᱮᱡ ᱛᱮ ᱚᱱᱮᱠᱴᱟ ᱥᱩᱵᱤᱫᱷᱟ ᱟᱠᱟᱱ ᱛᱟᱵᱚᱱᱟ, ᱡᱮ ᱩᱱᱤ ᱢᱟ ᱢᱟᱹᱡᱷᱤ ᱠᱚᱦᱚᱸ ᱚᱱᱟ ᱥᱟᱠᱟᱢ ᱚᱲᱮᱡ ᱨᱮ ᱵᱟᱝ ᱠᱚ ᱵᱚᱲᱦᱮ ᱞᱮᱱᱟ ᱢᱩᱪᱟᱹᱫ ᱨᱮᱫᱚ᱾ ᱛᱟᱨᱯᱚᱨᱮ ᱪᱤᱠᱟᱹ ᱵᱟᱲᱟ ᱠᱮᱫᱟ ᱠᱚ ᱩᱱᱤ ᱯᱚᱭᱨᱟᱱᱤ ᱥᱚᱨᱮᱱ ᱢᱟᱹᱭ? ᱦᱮᱸ᱾ ᱩᱱᱤ ᱫᱚ ᱟᱡᱛᱮ ᱡᱟᱶᱟᱭᱚᱜᱼᱟᱭ, ᱚᱱᱟ ᱫᱚ ᱟᱞᱟᱜᱽ ᱪᱤᱡᱽ ᱠᱟᱱᱟ, ᱟᱡᱛᱮ ᱵᱟᱹᱦᱩᱭ ᱟᱹᱜᱩᱭᱮᱭᱟ, ᱚᱱᱟ ᱫᱚ ᱥᱚᱢᱟᱡᱽ ᱮᱠᱥᱮᱯᱴ ᱫᱚ ᱵᱟᱭ ᱦᱩᱭ ᱟᱠᱟᱱᱟ᱾ ᱦᱮᱸ, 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 ᱦᱮᱸ᱾ ᱥᱚᱢᱟᱡᱽ ᱮᱠᱥᱮᱯᱴ ᱟᱠᱟᱱᱟ ᱚᱠᱟᱨᱮ? ᱢᱤᱫᱴᱮᱱ ᱜᱟᱱ ᱯᱨᱚᱢᱟᱱ ᱟᱹᱞᱤᱧ ᱫᱮᱠᱷᱟᱣ ᱟᱹᱞᱤᱧ ᱵᱤᱱ ᱥᱮ, ᱟᱹᱞᱤᱧ ᱞᱤᱧ ᱜᱟᱞᱢᱟᱨᱟᱣᱟ ᱩᱱᱠᱩ ᱥᱟᱞᱟᱜ᱾ ᱟᱹᱞᱤᱧ ᱦᱚᱸ ᱜᱚᱴᱟ ᱟᱹᱞᱤᱧ ᱥᱟᱞᱟᱜ ᱞᱤᱧ ᱜᱟᱞᱢᱟᱨᱟᱣ ᱠᱟᱱᱟ, ᱩᱱᱤ ᱢᱟᱹᱭᱮ ᱞᱟᱹᱭ ᱠᱮᱫᱟ, ᱱᱟ ᱟᱸᱡᱚᱢ ᱢᱮ ᱜᱚᱢᱠᱮ, ᱩᱱᱤ ᱯᱚᱭᱨᱟᱱᱤ ᱥᱚᱨᱮᱱᱮ ᱞᱟᱹᱭ ᱠᱮᱫᱟ, ᱡᱚᱠᱷᱚᱱ ᱥᱚᱢᱟᱡᱽ ᱠᱚ ᱥᱟᱵᱮ ᱠᱟᱱᱟ, ᱪᱮᱫᱟᱜ ᱟᱢ ᱫᱚ ᱱᱩᱭ ᱚᱵᱷᱤᱨᱟᱢ ᱵᱟᱹᱵᱩ ᱵᱮᱜᱚᱨ ᱠᱟᱛᱮᱫ ᱟᱨ ᱟᱢ ᱦᱟᱸᱰᱮᱢ ᱡᱟᱶᱟᱭᱮᱱᱟ? ᱟᱫᱚ ᱩᱱᱤ ᱯᱚᱭᱨᱟᱱᱤ ᱥᱚᱨᱮᱱ ᱢᱮᱱᱫᱟ, ᱤᱧ ᱫᱚ ᱢᱤᱫ ᱫᱷᱚᱨᱚᱢ ᱨᱮᱜᱮ ᱛᱤᱧ ᱡᱟᱱᱟᱢ ᱟᱠᱟᱱᱟ, ᱥᱟᱨᱱᱟ ᱫᱷᱚᱨᱚᱢ ᱛᱮ, ᱤᱧ ᱫᱚ ᱵᱮᱫᱷᱚᱨᱚᱢ ᱛᱮ ᱵᱟᱹᱧ ᱪᱟᱞᱟᱣ ᱟᱠᱟᱱᱟ᱾ ᱟᱫᱚ ᱟᱵᱚᱨᱮᱱ ᱥᱟᱱᱛᱟᱲ ᱢᱟᱹᱡᱷᱤ ᱵᱟᱵᱟ ᱠᱚᱫᱚ ᱥᱟᱠᱟᱢ ᱵᱟᱠᱚ ᱚᱲᱮᱡ ᱫᱟᱲᱮᱭᱟᱫᱟ, ᱚᱸᱰᱮ ᱡᱟᱦᱟᱸ ᱤᱭᱩᱴᱤᱭᱩᱵᱽ ᱨᱮᱧ ᱧᱮᱞ ᱮᱫᱟ᱾ ᱩᱱᱤ ᱫᱚ ᱵᱟᱭ ᱵᱩᱡᱽ ᱟᱠᱟᱫ, ᱟᱡ ᱵᱮᱠᱛᱤᱜᱚᱛ ᱟᱡ ᱮ ᱡᱟᱶᱟᱭ ᱟᱠᱟᱱᱟ, ᱴᱷᱤᱠᱟ? ᱦᱮᱸ᱾ ᱩᱱᱤ ᱫᱚ ᱚᱱᱟ ᱫᱚ ᱥᱚᱢᱟᱡᱽ ᱥᱟᱞᱟᱜ ᱮᱠᱥᱮᱯᱴ, ᱚᱱᱮ ᱠᱚ ᱥᱟᱵᱮ ᱠᱟᱱᱟ ᱥᱚᱢᱟᱡᱽ, ᱤᱥᱠᱟ ᱢᱚᱛᱞᱚᱵ ᱥᱚᱢᱟᱡᱽ ᱵᱟᱭ ᱮᱠᱥᱮᱯᱴ ᱟᱠᱟᱫᱼᱟ᱾ ᱦᱮᱸ᱾ ᱚᱱᱟ ᱫᱚ ᱦᱩᱭᱩᱜᱼᱟ, ᱚᱱᱟ ᱡᱩᱫᱤ ᱵᱚᱱ ᱤᱭᱟᱹᱭᱟ, ᱵᱟᱝᱟ ᱦᱟᱱᱠᱟᱭᱮᱱᱟ ᱱᱟᱝᱠᱟᱭᱮᱱᱟ, ᱟᱨᱮ ᱵᱮᱠᱛᱤᱜᱚᱛ ᱫᱚ ᱪᱟᱞᱟᱜᱼᱟ, ᱚᱱᱟ ᱵᱮᱠᱛᱤᱜᱚᱛ ᱧᱮᱞ ᱵᱤᱱ, ᱚᱱᱟ ᱵᱮᱠᱛᱤᱜᱚᱛ ᱫᱚ ᱟᱵᱚ ᱦᱚᱸ ᱟᱠᱚ ᱟᱹᱜᱩ ᱟᱠᱟᱫ ᱠᱚᱣᱟ ᱵᱚᱱ ᱮᱴᱟᱜ ᱡᱟᱹᱛᱤ ᱦᱚᱸ, ᱟᱨ ᱟᱵᱚᱨᱮᱱ ᱦᱚᱸᱠᱚ ᱪᱟᱞᱟᱣ ᱟᱠᱟᱱᱟ ᱮᱴᱟᱜ ᱥᱮᱫ᱾ ᱚᱱᱟ ᱠᱚᱫᱚ ᱵᱮᱠᱛᱤᱜᱚᱛᱟᱜ ᱫᱚ ᱵᱟᱵᱚᱱ ᱥᱟᱵᱟ ᱥᱚᱢᱟᱡᱽ ᱨᱮᱫᱚ᱾ ᱦᱮᱸ, ᱚᱱᱟ ᱫᱚ ᱵᱮᱠᱛᱤᱜᱚᱛ ᱠᱟᱱᱟ, ᱚᱱᱟᱛᱮ ᱟᱵᱚ ᱫᱚ ᱫᱚᱱᱰ ᱵᱚᱱ ᱮᱢᱟ ᱠᱚ ᱠᱟᱱᱟ᱾ ᱡᱟᱦᱟᱸᱭ ᱡᱩᱫᱤ ᱱᱚᱰᱮ ᱠᱷᱚᱱ ᱟᱫᱚ ᱚᱱᱮ ᱡᱮ ᱩᱱᱤ ᱵᱮᱠᱛᱤᱜᱚᱛᱚ ᱚᱸᱰᱮ ᱩᱫᱩᱜ ᱠᱮᱫᱟ, ᱛᱟᱦᱚᱞᱮ ᱟᱵᱚᱨᱮᱱ ᱯᱚᱨᱚᱵᱚᱨᱛᱤ ᱡᱟᱦᱟᱸᱭ ᱠᱚ ᱢᱟᱹᱭ ᱵᱟᱹᱵᱩ ᱛᱟᱠᱚ ᱢᱮᱱᱟᱜ, ᱚᱱᱮ ᱛᱚ ᱭᱟ ᱟᱵᱚᱨᱮᱱ ᱥᱚᱨᱮᱱ ᱢᱟᱹᱭ ᱢᱟᱭ ᱞᱟᱹᱭ ᱩᱛᱟᱹᱨ ᱠᱮᱫ ᱜᱮ, ᱠᱳᱰ ᱩᱛᱟᱹᱨ ᱠᱮᱫ ᱛᱟᱵᱚᱱᱟᱭ, ᱥᱟᱨᱱᱟ ᱫᱷᱚᱨᱚᱢ ᱛᱮᱫᱚ ᱡᱚᱛᱚ ᱜᱮ ᱜᱟᱱᱚᱜᱼᱟ᱾ ᱥᱟᱵᱮᱫ ᱠᱚ, ᱚᱱᱮ ᱵᱚᱱ ᱥᱟᱵᱮᱫ ᱠᱚ, ᱚᱱᱟ ᱨᱮᱜᱮ ᱛᱚ ᱴᱷᱤᱠᱟᱹ, ᱰᱟᱲᱚᱢᱮᱫ ᱠᱚᱣᱟ ᱵᱚᱱ, ᱵᱟᱨᱚᱱᱮᱫ ᱠᱚᱣᱟ ᱵᱚᱱ, ᱪᱮᱫ ᱞᱟᱹᱜᱤᱫ? ᱟᱞᱮ ᱢᱟᱞᱮ ᱵᱟᱨᱚᱱ ᱟᱠᱟᱫᱮᱭᱟ᱾ ᱟᱢᱤᱧ ᱞᱟᱹᱭᱟ, ᱟᱹᱵᱤᱱ ᱞᱤᱧ ᱞᱟᱹᱭᱟ ᱵᱤᱱᱟ, ᱟᱹᱞᱤᱧ ᱫᱚ ᱯᱩᱨᱟᱹ ᱟᱯᱮ ᱵᱟᱝᱜᱟᱞ, ᱩᱲᱤᱥᱥᱟ, ᱵᱤᱦᱟᱨ, ᱡᱷᱟᱲᱠᱷᱚᱸᱰ ᱠᱚᱨᱮᱱ ᱟᱹᱞᱤᱧ ᱥᱟᱞᱟᱜ ᱫᱚ ᱵᱚᱨᱟᱵᱚᱨ ᱠᱚ ᱜᱟᱞᱢᱟᱨᱟᱣ ᱠᱟᱱᱟ᱾ ᱵᱚᱨᱟᱵᱚᱨ, ᱰᱮᱞᱤ ᱞᱮᱠᱟ᱾ ᱟᱫᱚ ᱚᱱᱟᱛᱮ ᱱᱟᱦᱟᱜ ᱟᱹᱵᱤᱱ ᱥᱟᱞᱟᱜ ᱦᱚᱸ ᱜᱟᱞᱢᱟᱨᱟᱣ ᱥᱟᱱᱟ ᱛᱟᱦᱚᱞᱮ ᱟᱢ ᱨᱟᱭᱵᱟᱨᱚᱜ ᱛᱟᱞᱟᱝ ᱢᱮ, ᱤᱧ 20ᱴᱤ ᱟᱹᱫᱤᱵᱟᱹᱥᱤ ᱵᱟᱹᱦᱩᱧ ᱫᱚᱦᱚ ᱠᱚᱣᱟ ᱟᱨ ᱜᱟᱯᱟ ᱜᱤᱧ ᱥᱟᱨᱱᱟ ᱫᱷᱚᱨᱚᱢᱚᱜᱼᱟ᱾ ᱦᱮᱸ ᱛᱚ, ᱟᱫᱚ ᱤᱧ ᱢᱮᱱᱮᱫᱼᱟ, ᱟᱢ ᱡᱮ ᱩᱱᱠᱩ ᱚᱱᱟ ᱡᱮᱢᱚᱱ ᱢᱟᱹᱡᱷᱤ ᱠᱚᱦᱚᱸ ᱠᱚ ᱤᱭᱟᱹᱭ ᱢᱟ, ᱢᱟᱱᱮ ᱯᱩᱨᱟᱹ ᱠᱟᱨᱰ ᱪᱷᱟᱯᱟ ᱠᱟᱛᱮᱫ ᱤᱭᱟᱹᱭ ᱦᱩᱭᱩᱜᱼᱟ, ᱦᱚᱭᱛᱚ ᱚᱱᱟ ᱜᱤᱨᱟᱹ ᱜᱮ ᱮᱢᱟ ᱠᱚ ᱦᱩᱭᱩᱜᱼᱟ᱾ ᱦᱮᱸ, ᱛᱚᱵᱮ ᱩᱱᱟᱹᱜ ᱫᱚ ᱠᱷᱚᱨᱪᱟ ᱫᱚ ᱵᱟᱹᱧ ᱮᱢ ᱫᱟᱲᱮᱭᱟᱜᱼᱟ, ᱫᱚᱦᱚ ᱞᱮᱠᱷᱟᱱ ᱜᱮ ᱵᱟᱹᱦᱩ᱾ ᱦᱮᱸ, ᱟᱨᱤᱧ ᱦᱟᱢᱵᱟᱨ ᱠᱚᱣᱟ, ᱥᱤᱸᱫᱩᱨᱤᱧ ᱮᱢᱟ ᱠᱚᱣᱟ, ᱱᱚᱣᱟ ᱫᱚ ᱥᱟᱨᱱᱟ ᱫᱷᱚᱨᱚᱢ ᱢᱚᱛ ᱛᱮ ᱡᱚᱛᱚ ᱛᱩᱞᱩᱡ ᱜᱮ᱾ ᱟᱹᱫᱤᱵᱟᱹᱥᱤ ᱢᱤᱫᱴᱟᱝ ᱫᱷᱚᱨᱚᱢ ᱵᱚᱱ ᱠᱳᱰᱟ, ᱟᱨ ᱮᱠᱮ ᱚᱯᱚᱨ ᱡᱚᱛᱚ ᱜᱮ ᱜᱟᱱᱚᱜ ᱛᱟᱵᱚᱱᱟ᱾ ᱟᱫᱚ ᱠᱚ ᱰᱟᱸᱰᱚᱢ ᱢᱮ ᱫᱚ ᱚᱱᱛᱮ ᱦᱚᱸ᱾ ᱛᱟᱦᱞᱮ ᱛᱚ ᱚᱱᱟ ᱫᱚ ᱛᱟᱦᱞᱮ ᱥᱟᱨᱱᱟ ᱫᱷᱚᱨᱚᱢ ᱵᱟᱝ ᱦᱩᱭ ᱞᱮᱱᱟ᱾ ᱠᱟᱨᱚᱱ ᱥᱟᱨᱱᱟ ᱫᱷᱚᱨᱚᱢ ᱨᱮ ᱰᱟᱸᱰᱚᱢ, ᱵᱟᱨᱚᱱ, ᱰᱟᱹᱱ ᱱᱟᱡᱚᱢ ᱜᱮ ᱵᱟᱹᱱᱩᱜᱼᱟ᱾ ᱦᱮᱸ, ᱵᱟᱹᱦᱩᱧ ᱫᱚᱦᱚᱭᱟ ᱛᱟᱨ ᱞᱟᱹᱜᱤᱫ ᱟᱨ ᱰᱟᱸᱰᱚᱢ᱾ ᱢᱮᱱᱟᱜᱼᱟ, ᱪᱮᱫ ᱞᱮᱠᱟ ᱨᱮ ᱵᱟᱹᱱᱩᱜᱼᱟ? ᱟᱞᱮ ᱞᱮ ᱰᱟᱸᱰᱚᱢ ᱟᱠᱟᱫᱮᱭᱟ, ᱟᱞᱮ ᱞᱮ ᱵᱟᱨᱚᱱ ᱟᱠᱟᱫᱮᱭᱟ᱾ ᱟᱫᱚ ᱟᱸᱡᱚᱢ ᱢᱮ ᱜᱚᱢᱠᱮ, ᱤᱧ ᱵᱟᱹᱦᱩᱧ ᱫᱚᱦᱚᱭᱮ ᱠᱟᱱᱟ, ᱛᱚ ᱱᱚᱜᱼᱚᱭ ᱤᱧ ᱡᱚᱠᱷᱚᱱ ᱤᱧ ᱦᱚᱸ ᱥᱟᱱᱛᱟᱲ ᱞᱮᱠᱟ ᱠᱟᱛᱮᱧ ᱫᱚᱦᱚ ᱠᱮᱫᱮᱭᱟ, ᱱᱚᱜᱼᱚᱭ ᱦᱟᱸᱥᱫᱟ ᱠᱩᱲᱤ ᱜᱤᱫᱽᱨᱟᱹ, ᱩᱠᱩᱨ ᱵᱟᱠᱚ ᱰᱟᱸᱰᱚᱢ ᱵᱟᱨᱚᱱ ᱞᱤᱫᱤᱧᱟ ᱛᱚ᱾ ᱥᱟᱱᱛᱟᱲ ᱞᱮᱠᱟ ᱠᱟᱛᱮ ᱫᱚ, ᱥᱟᱱᱛᱟᱲ ᱨᱮ ᱟᱢ ᱡᱟᱹᱛᱤ ᱫᱟᱠᱟᱢ ᱮᱢᱟ, ᱮᱱᱠᱷᱟᱱ ᱫᱚ ᱚᱱᱟ ᱦᱚᱸ ᱩᱱᱤ ᱫᱚ ᱟᱫᱚ ᱚᱱᱟ ᱜᱮᱠᱚ ᱞᱟᱹᱭᱫᱟ᱾ ᱚᱱᱟ ᱜᱮᱠᱚ ᱞᱟᱹᱭᱫᱟ, ᱚᱱᱟ ᱜᱮ ᱥᱟᱹᱨᱤ ᱫᱷᱚᱨᱚᱢ ᱫᱚ᱾ ᱡᱮ ᱡᱚᱠᱷᱚᱱ ᱟᱢ ᱢᱤᱫᱴᱮᱱ ᱮᱴᱟᱜ ᱡᱟᱹᱛᱤ ᱛᱩᱞᱩᱡ ᱮᱢ ᱫᱚᱦᱚ ᱫᱚᱯᱚᱭᱮᱱᱟ, ᱮᱴᱟᱜ ᱟᱹᱫᱤᱵᱟᱹᱥᱤ ᱛᱩᱞᱩᱡ, ᱛᱟᱦᱞᱮ ᱫᱷᱚᱨᱚᱢ ᱢᱟᱱᱮ ᱜᱮᱛᱚ ᱥᱩᱫᱷᱩ ᱢᱟᱱᱮ ᱵᱚᱸᱜᱟ ᱵᱩᱨᱩ ᱛᱮᱫᱚ ᱵᱟᱝ, ᱵᱟᱯᱞᱟ, ᱵᱤᱦᱟᱹ, ᱞᱚᱴᱟ ᱪᱤᱴᱟᱹ, ᱜᱩᱡᱩᱜ ᱵᱩᱨᱩ᱾ ᱦᱮᱸ, ᱟᱫᱚ ᱡᱚᱠᱷᱚᱱ ᱜᱮ ᱤᱧ ᱮᱴᱟᱜ ᱟᱹᱫᱤᱵᱟᱹᱥᱤ ᱨᱮ ᱡᱚᱠᱷᱚᱱ ᱜᱮ ᱵᱟᱹᱦᱩ ᱠᱩᱲᱤᱧ ᱫᱚᱦᱚ ᱠᱚᱣᱟ, ᱡᱚᱠᱷᱚᱱ ᱰᱟᱸᱰᱚᱢᱤᱧᱟ ᱠᱚ, ᱛᱟᱦᱞᱮ ᱛᱚ ᱚᱱᱟ ᱛᱚ ᱥᱟᱨᱱᱟ ᱫᱷᱚᱨᱚᱢ ᱨᱮᱱᱟᱜ ᱛᱷᱤᱭᱳᱨᱤ ᱫᱚ ᱵᱟᱭ ᱯᱷᱩᱞᱯᱷᱤᱞ ᱮᱫᱟ᱾ ᱠᱟᱨᱚᱱ ᱟᱵᱚᱣᱟᱜ ᱥᱟᱨᱱᱟ ᱫᱷᱚᱨᱚᱢ ᱨᱮᱜᱮ ᱢᱮᱱᱟᱜᱼᱟ ᱡᱮ ᱰᱟᱸᱰᱚᱢ, ᱵᱟᱨᱚᱢ, ᱰᱟᱹᱱ, ᱱᱟᱡᱚᱢ, ᱵᱟᱲ, ᱦᱤᱸᱥᱟᱹ ᱥᱩᱭᱟᱹ ᱵᱟᱝ ᱪᱟᱞᱟᱜᱼᱟ᱾ ᱦᱮᱸ, ᱛᱟᱦᱞᱮ ᱤᱧ ᱵᱟᱹᱦᱩᱧ ᱫᱚᱦᱚ ᱠᱚᱣᱟ, ᱤᱧ ᱟᱹᱥᱩᱞ ᱠᱚᱣᱟᱹᱧ, ᱠᱟᱹᱢᱤᱧ ᱮᱢᱟ ᱠᱚᱣᱟ, ᱰᱷᱮᱨ ᱧᱚᱜ ᱞᱮ ᱨᱳᱡᱽᱜᱟᱨᱟ, ᱚᱸᱰᱮ ᱟᱨᱚ ᱩᱱᱠᱩ ᱨᱟᱺᱰᱤ ᱪᱷᱟᱹᱰᱤ ᱠᱚᱠᱚ ᱩᱫᱽᱫᱷᱟᱹᱨᱚᱜᱼᱟ᱾ ᱦᱮᱸ, ᱟᱨ ᱚᱱᱟ ᱡᱩᱫᱤ ᱰᱟᱸᱰᱚᱢ ᱵᱟᱨᱚᱱ ᱦᱩᱭᱩᱜᱼᱟ, ᱛᱟᱦᱞᱮ ᱚᱱᱟ ᱫᱷᱚᱨᱚᱢ ᱜᱮᱛᱚ ᱵᱟᱝ ᱦᱩᱭᱩᱜᱼᱟ᱾ ᱱᱚᱣᱟ ᱫᱚ ᱥᱟᱞᱠᱷᱟᱱᱟᱜ ᱯᱷᱚᱨᱢᱩᱞᱟ ᱠᱟᱱᱟ, ᱦᱮᱸ ᱪᱮ? ᱱᱚᱣᱟ ᱫᱚ ᱰᱟᱸᱰᱚᱢ ᱵᱟᱨᱚᱱ ᱵᱟᱝ ᱜᱮ ᱢᱮᱱᱮᱜᱼᱟ᱾ ᱭᱟ, ᱤᱧᱤᱧ ᱜᱟᱹᱞᱛᱤᱭᱟ ᱟᱨ ᱪᱮᱫ ᱞᱟᱹᱜᱤᱫ ᱨᱮ ᱵᱟᱢ ᱰᱟᱸᱰᱚᱢᱤᱧᱟ? ᱛᱚᱵᱮ ᱟᱞᱚᱢ ᱰᱟᱸᱰᱚᱢᱤᱧᱟ᱾ ᱟᱫᱚ ᱚᱱᱟᱛᱮ ᱛᱟᱦᱞᱮ ᱡᱮᱦᱮᱛᱩ ᱧᱮᱞ ᱢᱮ, ᱡᱚᱛᱚ ᱦᱚᱲ ᱜᱮᱛᱚ ᱜᱩᱨᱩ ᱠᱚ ᱛᱟᱦᱮᱱᱟ, ᱛᱟᱦᱞᱮ ᱥᱟᱞᱠᱷᱟᱱ ᱢᱚᱱᱮ ᱫᱚ ᱰᱟᱸᱰᱚᱢ ᱵᱟᱨᱚᱱ, ᱰᱟᱹᱱ ᱱᱟᱡᱚᱢ, ᱜᱩᱡᱩᱜ, ᱦᱤᱸᱥᱟᱹ ᱥᱩᱭᱟᱹ, ᱵᱟᱲ, ᱱᱚᱣᱟ ᱠᱚ ᱵᱟᱝ ᱪᱟᱞᱟᱜᱼᱟ᱾ ᱛᱟᱦᱞᱮ ᱤᱧ ᱡᱚᱠᱷᱚᱱ ᱟᱹᱫᱤᱵᱟᱹᱥᱤ ᱨᱮᱱ ᱵᱟᱹᱦᱩ ᱠᱚᱧ ᱫᱚᱦᱚ ᱠᱚᱣᱟ, ᱩᱱ ᱥᱚᱢᱚᱭ ᱯᱮ ᱰᱟᱸᱰᱚᱢᱤᱧᱟ, ᱛᱟᱦᱞᱮ ᱤᱧ ᱥᱟᱨᱱᱟ ᱫᱷᱚᱨᱚᱢ ᱨᱤᱧ ᱵᱟᱜᱟᱜᱼᱟ? ᱥᱚᱠᱛᱚᱧ ᱫᱟᱹᱲᱟ ᱥᱟᱹᱨᱤ ᱫᱷᱚᱨᱚᱢ ᱥᱮᱫ᱾ ᱟᱡ ᱢᱟ ᱠᱷᱨᱤᱥᱴᱟᱱᱮ ᱫᱚᱦᱚ ᱟᱠᱟᱫᱮ ᱜᱮᱭᱟ, ᱚᱱᱟ ᱛᱮᱜᱮ ᱟᱡ ᱫᱚ ᱵᱟᱨᱚᱱ ᱟᱠᱟᱫᱮᱭᱟ, ᱦᱮᱸ ᱥᱮ? ᱚᱱᱟᱨᱮ ᱱᱩᱭ ᱫᱚ ᱱᱟᱦᱟᱜ ᱟᱵᱚ ᱴᱷᱮᱱᱮ ᱱᱚᱝᱠᱟᱭᱮᱜᱼᱟ, ᱩᱱᱤ ᱵᱤᱱ ᱵᱟᱲᱟᱭᱟ ᱥᱮ ᱵᱟᱝᱟ? ᱩᱱᱤ ᱫᱚ ᱠᱷᱨᱤᱥᱴᱟᱱ ᱵᱟᱹᱦᱩᱭ ᱫᱚᱦᱚ ᱟᱠᱟᱫ᱾ ᱛᱟᱦᱞᱮ ᱟᱫᱚ ᱵᱟᱵᱚᱱ ᱰᱷᱮᱨ ᱫᱟᱲᱮᱭᱟᱠᱚᱣᱟ ᱜᱚᱢᱠᱮ ᱥᱟᱨᱱᱟ ᱨᱮ, ᱚᱱᱠᱟ ᱰᱟᱸᱰᱚᱢ ᱵᱟᱨᱚᱱ ᱡᱩᱫᱤ ᱛᱟᱦᱮᱱᱟ, ᱦᱮᱸ? ᱱᱚᱜᱼᱚᱭ ᱤᱧ ᱜᱮ ᱱᱤᱛᱚᱜ ᱤᱧ ᱢᱮᱱᱫᱟ, ᱟᱨᱚᱧ ᱵᱟᱹᱦᱩ ᱠᱚᱧ ᱫᱚᱦᱚ ᱠᱚᱣᱟ ᱟᱹᱫᱤᱵᱟᱹᱥᱤ ᱨᱮᱱ, ᱤᱧ ᱯᱮ ᱰᱟᱸᱰᱚᱢᱤᱧᱟ, ᱟᱨᱚᱧ ᱵᱟᱜᱟᱜᱼᱟ? ᱛᱟᱦᱮᱱ ᱜᱮᱭᱟ, ᱚᱱᱟ ᱠᱚᱫᱚ ᱛᱟᱦᱮᱱ ᱜᱮᱭᱟ, ᱟᱠᱚ ᱨᱮᱦᱚᱸ ᱢᱮᱱᱟᱜᱼᱟ᱾ ᱵᱟᱯᱞᱟ ᱨᱮᱱᱟᱜ ᱠᱷᱚᱨᱪᱟ ᱵᱚᱨᱚᱧ ᱮᱢᱟ, ᱚᱱᱟ ᱞᱮᱜᱮᱨ ᱞᱮᱜ, ᱦᱮᱸ ᱥᱮ? ᱞᱟᱲᱠᱟ ᱨᱮᱦᱚᱸ ᱢᱩᱰᱟᱹ ᱨᱮᱦᱚᱸ ᱢᱮᱱᱟᱜᱼᱟ, ᱚᱱᱟ ᱵᱟᱨᱚᱱ ᱫᱚ᱾ ᱦᱚᱭᱛᱳ ᱥᱚᱵᱚᱨ ᱥᱚᱢᱟᱡᱽ ᱠᱷᱚᱱ ᱵᱟᱹᱦᱩᱧ ᱫᱚᱦᱚ ᱠᱚᱣᱟ, ᱩᱱᱠᱩ ᱫᱚ ᱞᱚᱣᱟ ᱵᱤᱞᱤ ᱞᱟᱜᱟᱜᱼᱟ᱾ ᱵᱩᱡᱽ ᱫᱟᱢ? ᱦᱮᱸ, ᱞᱚᱣᱟ ᱵᱤᱞᱤ, ᱟᱨ ᱩᱱᱠᱩ ᱫᱚ ᱠᱷᱟᱹᱥᱤ ᱫᱚ ᱩᱱᱠᱩ ᱡᱮᱞᱮᱝ ᱠᱚ, ᱡᱟᱢᱵᱽᱲᱩ ᱢᱮᱱ᱾ ᱟᱫᱚ ᱚᱱᱟ ᱠᱚᱫᱚ ᱵᱚᱨᱚᱧ ᱫᱟᱲᱮᱭᱟᱜᱼᱟ, ᱠᱤᱱᱛᱩ ᱰᱟᱸᱰᱚᱢ ᱵᱟᱨᱚᱱ ᱥᱟᱨᱱᱟ ᱫᱷᱚᱨᱚᱢ ᱡᱩᱫᱤ ᱯᱮ ᱞᱟᱜᱟᱣ ᱤᱧᱟ, ᱛᱟᱦᱞᱮ ᱵᱟᱝ ᱜᱟᱱ ᱞᱮᱱ ᱛᱤᱧᱟ ᱟᱫᱚ᱾ ᱚᱱᱟ ᱫᱚ ᱩᱱᱤ ᱨᱟᱡᱽᱱᱤᱛᱤ ᱦᱚᱲᱮ ᱢᱮᱱᱮᱫᱼᱟ, ᱮᱴᱟᱜ ᱦᱚᱲ ᱫᱚ ᱵᱟᱠᱚ ᱢᱮᱱ ᱟᱠᱟᱫᱼᱟ᱾ ᱩᱱᱤ ᱫᱚ ᱨᱟᱡᱽᱱᱤᱛᱤ ᱦᱚᱲ ᱠᱟᱱᱟᱭ᱾ ᱟᱨ ᱢᱟᱹᱡᱷᱤ ᱠᱚᱭ ᱨᱟᱯᱟᱜ ᱟᱠᱟᱫ ᱠᱚ ᱛᱟᱵᱚᱱᱟ, ᱛᱟᱦᱞᱮ ᱱᱤᱛᱚᱜ ᱫᱚ ᱮᱠᱷᱚᱱ ᱟᱹᱫᱤᱵᱟᱹᱥᱤᱭᱟᱜ ᱥᱟᱨᱱᱟ ᱫᱷᱚᱨᱚᱢ ᱨᱮᱱᱟᱜ ᱠᱚᱞᱚᱝᱠᱚ ᱥᱮ, ᱦᱮᱸ? ᱟᱨ ᱯᱨᱟᱠᱨᱤᱛᱤᱠ ᱯᱩᱡᱟᱹ ᱵᱚᱱ ᱞᱟᱹᱭᱫᱟ, ᱛᱟᱨᱯᱚᱨᱮ ᱯᱷᱳᱴᱳ ᱨᱮ ᱵᱚᱸᱜᱟ ᱵᱩᱨᱩᱜ ᱠᱟᱱᱟ, ᱩᱱᱤᱭᱟᱜ ᱯᱷᱳᱴᱳ᱾ ᱟᱨ ᱱᱚᱰᱮ ᱱᱚᱵᱚ ᱠᱤᱥᱳᱨᱯᱩᱨ ᱟᱛᱳ ᱨᱮ ᱜᱚᱢᱠᱮ, ᱚᱸᱰᱮ ᱢᱟ ᱥᱟᱨᱱᱟ ᱢᱚᱱᱫᱤᱨ ᱧᱮᱞᱚᱜ ᱠᱟᱱᱟ᱾ ᱥᱟᱱᱛᱟᱲ ᱠᱚ ᱥᱟᱨᱱᱟ ᱚᱸᱰᱮ ᱢᱚᱱᱫᱤᱨ, ᱚᱸᱰᱮ ᱠᱚ ᱵᱚᱸᱜᱟ ᱵᱩᱨᱩᱭᱮᱫᱟ᱾ ᱛᱟᱦᱞᱮ ᱥᱟᱱᱛᱟᱲ ᱢᱟ, ᱟᱹᱫᱤᱵᱟᱹᱥᱤ ᱠᱚᱣᱟᱜ ᱢᱟ ᱛᱟᱦᱞᱮ ᱟᱨᱚ ᱢᱤᱫᱴᱮᱱ ᱦᱟᱭ ᱥᱠᱩᱞ ᱨᱮ ᱢᱟᱥᱴᱟᱨ, ᱢᱟᱱᱮ ᱢᱟᱹᱡᱷᱤ ᱛᱷᱟᱱᱮ ᱵᱮᱱᱟᱣᱮᱫ ᱛᱟᱦᱮᱱᱟ᱾ ᱦᱮᱸ, ᱩᱱᱤ ᱠᱚ ᱵᱟᱨᱚᱱ ᱟᱠᱟᱫᱮᱭᱟ ᱠᱚ᱾ ᱛᱟᱦᱞᱮ ᱱᱚᱜᱼᱚᱭ ᱡᱮ ᱛᱟᱦᱞᱮ ᱵᱟᱝ ᱵᱟᱲᱟᱭ ᱦᱚᱲ ᱱᱩᱠᱩ ᱵᱟᱵᱚᱱ ᱥᱩᱫᱷᱨᱟᱹᱣ ᱞᱮᱠᱷᱟᱱ ᱪᱤᱠᱟᱹᱛᱮ ᱟᱫᱚ ᱯᱨᱟᱠᱨᱤᱛᱤᱠ ᱯᱩᱡᱟᱹ ᱵᱚᱱ ᱞᱟᱹᱭ ᱫᱟᱲᱮᱭᱟᱜᱼᱟ, ᱫᱟᱹᱵᱤ ᱫᱟᱲᱮᱭᱟᱜᱼᱟ? ᱧᱮᱞ ᱢᱟ, ᱱᱚᱵᱚ ᱠᱤᱥᱳᱨᱯᱩᱨ ᱟᱹᱛᱩ ᱨᱮᱱᱟᱜ ᱫᱟᱹᱲ ᱚᱱᱟ ᱟᱹᱪᱩᱨᱚᱜ ᱠᱟᱱᱟ ᱱᱚᱣᱟ ᱤᱭᱩᱴᱩᱵᱽ ᱨᱮ, ᱯᱷᱮᱥᱵᱩᱠ ᱨᱮ ᱧᱮᱞ ᱢᱮ ᱦᱟᱸᱜ, ᱦᱮᱸ, ᱚᱱᱟ ᱥᱟᱨᱱᱟ ᱢᱚᱱᱫᱤᱨ, ᱦᱮᱸ᱾ ᱟᱫᱚ ᱱᱤᱛᱚᱜ ᱫᱚ ᱛᱟᱦᱚᱞᱮ ᱟᱸᱡᱚᱢ ᱢᱮ ᱜᱚᱝᱠᱮ, ᱱᱩᱠᱩ 2011 ᱥᱟᱞ ᱨᱮ, ᱩᱲᱤᱥᱥᱟ ᱨᱮ᱾ ᱦᱮᱸ, ᱩᱲᱤᱥᱥᱟ ᱨᱮ᱾ ᱟᱫᱚ ᱛᱟᱦᱚᱞᱮ ᱠᱷᱟᱱ ᱟᱫᱚ ᱚᱱᱟᱛᱤᱧ ᱢᱮᱱᱫᱟ, ᱩᱱᱠᱩ ᱮᱴᱟᱜ ᱟᱹᱫᱤᱵᱟᱹᱥᱤ ᱛᱩᱞᱩᱡ ᱫᱚ ᱵᱟᱵᱚᱱ ᱢᱮᱥᱟᱜ ᱜᱮᱭᱟ᱾ ᱥᱟᱱᱛᱟᱲ ᱡᱮᱢᱚᱱ ᱚᱱᱠᱟ 4 ᱞᱟᱠᱷ ᱥᱟᱱᱛᱟᱲ ᱞᱟᱹᱜᱤᱫ ᱜᱮ 2003 ᱥᱟᱞ 22 ᱰᱤᱥᱮᱢᱵᱚᱨ ᱨᱮ ᱥᱟᱱᱛᱟᱲ ᱵᱷᱟᱥᱟ ᱥᱮᱞᱮᱫ ᱵᱚᱱ ᱧᱟᱢ ᱠᱟᱫᱟ᱾ ᱤᱧᱟᱹᱜ ᱟᱥᱟ ᱢᱮᱱᱟᱜᱼᱟ ᱡᱮ ᱩᱱᱠᱩ 4 ᱞᱟᱠᱷ ᱦᱚᱲ ᱞᱟᱹᱜᱤᱫ ᱜᱮ ᱦᱚᱭᱛᱳ ᱮᱴᱟᱜ ᱟᱹᱫᱤᱵᱟᱹᱥᱤ ᱠᱟᱛᱮ ᱵᱟᱝ ᱠᱟᱛᱮ ᱨᱮᱦᱚᱸ ᱥᱟᱹᱨᱤ ᱫᱷᱚᱨᱚᱢ ᱫᱚ ᱧᱟᱢᱚᱜᱼᱟ᱾ ᱦᱮᱸ, ᱟᱫᱚ ᱡᱟᱠ, ᱮᱠᱷᱚᱱ ᱵᱟᱹᱧ ᱵᱤᱨᱳᱫᱷᱤᱛᱟᱭ ᱫᱟ ᱮᱴᱟᱜ ᱫᱷᱚᱨᱚᱢ ᱨᱮᱱᱟᱜ, ᱤᱧ ᱞᱮᱠᱟ ᱠᱟᱛᱮ, ᱥᱟᱱᱛᱟᱲ ᱞᱮᱠᱟ ᱠᱟᱛᱮ, ᱮᱴᱟᱜ ᱫᱷᱚᱨᱚᱢ ᱧᱩᱛᱩᱢ ᱨᱮᱱᱟᱜ ᱪᱮᱛᱟᱱ ᱨᱮᱫᱚ ᱤᱧᱟᱹᱜ ᱵᱤᱨᱳᱫᱷᱤ ᱦᱚᱸ ᱵᱟᱹᱱᱩᱜᱼᱟ ᱟᱨ ᱟᱹᱲᱤᱥ ᱟᱥᱠᱮᱛ ᱵᱮᱡᱟᱨ ᱦᱚᱸ ᱵᱟᱹᱱᱩᱜᱼᱟ᱾ ᱦᱮᱸ, ᱡᱮᱦᱮᱛᱩ ᱱᱚᱜᱼᱚ ᱱᱟ ᱠᱚ ᱵᱟᱝ ᱢᱮᱥᱟᱜ ᱠᱟᱱᱟ, ᱚᱱᱟ ᱛᱮᱜᱮ ᱤᱧ ᱦᱚᱸ ᱫᱚᱢᱮ ᱤᱭᱟᱹ ᱫᱚ, ᱢᱟᱱᱮ, ᱜᱟᱯᱟᱱ ᱫᱚ ᱵᱟᱹᱱᱩᱜ ᱠᱟᱫᱤᱧᱟ᱾ ᱱᱚᱰᱮ ᱥᱚᱵᱚᱨ ᱵᱟᱡᱟᱨ ᱥᱟᱹᱨᱤ ᱫᱷᱚᱨᱚᱢ ᱦᱚᱸ, ᱥᱟᱨᱱᱟ ᱫᱷᱚᱨᱚᱢ ᱦᱚᱸ ᱡᱚᱛᱚᱧ ᱠᱩᱞᱤᱭᱮᱫ ᱠᱚᱣᱟ, 75 ᱥᱟᱞ ᱦᱩᱭᱱᱟ, ᱟᱨ ᱛᱤᱱᱟᱹᱜ ᱫᱤᱱ? 500 ᱥᱟᱞ ᱨᱮᱱᱟᱝ ᱦᱩᱭᱩᱜᱼᱟ ᱪᱮ ᱛᱤᱥ ᱦᱩᱭᱩᱜᱼᱟ? ᱦᱮᱸ, ᱟᱫᱚ ᱤᱧ ᱢᱮᱱᱫᱟᱹᱧ, ᱴᱷᱤᱠ ᱟᱪᱷᱮ, ᱥᱟᱹᱨᱤ ᱫᱷᱚᱨᱚᱢ ᱦᱳᱠ, ᱥᱟᱨᱱᱟ ᱫᱷᱚᱨᱚᱢ, ᱮᱠᱷᱚᱱ ᱥᱟᱹᱨᱤ ᱫᱷᱚᱨᱚᱢ ᱨᱮᱢᱟ ᱢᱟᱛᱨᱚ 4 ᱞᱟᱠᱷ ᱢᱮᱱᱟᱜ ᱵᱚᱱᱟ᱾ ᱮᱠᱷᱚᱱ ᱡᱮᱦᱮᱛᱩ ᱟᱵᱚ 50 ᱛᱷᱮᱠᱮ 51 ᱞᱟᱠᱷ ᱡᱚᱠᱷᱚᱱ ᱥᱟᱨᱱᱟ ᱨᱮ ᱢᱮᱱᱟᱜ ᱵᱚᱱᱟ, ᱛᱟᱦᱚᱞᱮ ᱱᱤᱛᱚᱜ ᱛᱮᱫᱚ ᱟᱵᱚ ᱚᱱᱟ ᱫᱚ ᱟᱜᱮ ᱠᱳᱰ ᱧᱟᱢ ᱠᱟᱱᱟ᱾ ᱟᱫᱚ ᱤᱧ ᱦᱚᱭᱛᱳ ᱤᱧ ᱮᱠᱞᱟᱧ ᱫᱚᱱ ᱵᱟᱲᱟ ᱨᱮᱦᱚᱸ, ᱫᱚᱱ ᱜᱟᱰᱟ ᱨᱮᱦᱚᱸ ᱛᱚ ᱥᱟᱹᱨᱤ ᱫᱷᱚᱨᱚᱢ ᱢᱟ ᱵᱟᱹᱧ ᱧᱟᱢᱟ᱾ ᱟᱫᱚ ᱡᱮᱦᱮᱛᱩ ᱱᱚᱜᱼᱚᱭ ᱛᱚ ᱚᱸᱰᱮ ᱡᱩᱫᱤ 50 ᱠᱷᱚᱡ 4 ᱵᱚᱱ ᱵᱤᱭᱳᱜᱟ, 4 ᱞᱟᱠᱷ, ᱛᱟᱦᱚᱞᱮ 56, 46 ᱞᱟᱠᱷ ᱠᱚ ᱰᱷᱮᱨ ᱛᱟᱵᱚᱱᱟ᱾ ᱦᱮᱸ, ᱟᱫᱚ ᱚᱱᱟ ᱫᱚ ᱞᱚᱜᱚᱱ ᱦᱩᱭᱩᱜ ᱜᱮ ᱫᱚᱨᱠᱟᱨ ᱠᱟᱱᱟ᱾ ᱤᱧ ᱫᱚ ᱱᱚᱣᱟᱧ ᱢᱮᱱᱮᱜᱼᱟ, ᱟᱵᱚᱣᱟᱜ ᱦᱩᱭᱩᱜ ᱢᱟ ᱡᱟᱦᱟᱸ ᱜᱮ ᱢᱤᱫᱴᱟᱝ ᱠᱳᱰ, ᱟᱨ ᱵᱟᱠᱷᱟᱱ ᱦᱤᱱᱫᱩ ᱨᱮ ᱚᱞ ᱦᱩᱭ ᱟᱵᱤᱱᱟ, ᱠᱷᱨᱤᱥᱴᱟᱱ ᱨᱮ, ᱤᱭᱟᱹ ᱨᱮ ᱚᱞ ᱦᱩᱭ ᱟᱵᱤᱱ ᱜᱮᱭᱟ᱾ ᱦᱮᱸ, ᱟᱫᱚ ᱞᱚᱜᱚᱱ ᱢᱟᱵᱚᱱ ᱧᱟᱢ ᱢᱟ᱾ ᱦᱮᱸ, ᱟᱫᱚ ᱤᱧ ᱫᱚ ᱦᱟᱸᱜ ᱱᱤᱛᱚᱜ ᱫᱚᱧ ᱢᱮᱱᱫᱟ, ᱡᱟᱦᱟᱸ ᱜᱮ ᱫᱚ ᱵᱟᱝ, ᱢᱟᱱᱮ ᱥᱟᱱᱛᱟᱲ ᱞᱮᱠᱟ ᱠᱟᱛᱮ ᱜᱮ ᱤᱧ ᱫᱚ ᱦᱟᱸᱜ ᱤᱧ ᱢᱮᱱ ᱠᱟᱫᱟ ᱥᱟᱹᱨᱤ, ᱡᱩᱫᱤ ᱚᱱᱟ ᱟᱹᱫᱤᱵᱟᱹᱥᱤ ᱫᱷᱚᱨᱚᱢ ᱩᱢᱩᱞ ᱨᱮ ᱡᱩᱫᱤ ᱥᱟᱹᱨᱤ ᱛᱟᱦᱮᱱᱟ, ᱛᱟᱦᱮᱱᱟ, ᱢᱮᱱᱠᱷᱟᱱ ᱤᱧ ᱫᱩᱧ ᱢᱮᱱᱫᱟ ᱥᱟᱱᱛᱟᱲ ᱞᱮᱠᱟ ᱠᱟᱛᱮ ᱵᱟᱧᱪᱟᱜ ᱥᱟᱱᱟ ᱠᱟᱫᱤᱧᱟ, ᱱᱩᱠᱩ ᱵᱟᱠᱚ ᱜᱚᱲᱚᱣᱟ, ᱚᱱᱟ ᱡᱟᱦᱟᱱᱟᱜ ᱩᱱ ᱥᱚᱢᱚᱭ ᱥᱟᱱᱛᱟᱲᱤ ᱵᱷᱟᱥᱟ ᱨᱮᱦᱚᱸ ᱵᱟᱠᱚ ᱜᱚᱲᱚ ᱟᱵᱚᱱᱟ, ᱚᱞ ᱪᱤᱠᱤ ᱠᱚᱦᱚᱸ ᱠᱚ ᱵᱟᱠᱚ ᱥᱮᱬᱟᱭᱮᱫᱟ᱾ ᱦᱮᱸ, ᱟᱫᱚ ᱚᱱᱟᱛᱮ ᱵᱮᱨᱠᱮᱴ ᱨᱮᱵᱚᱱ ᱚᱞᱟ, ᱵᱮᱨᱠᱮᱴ ᱨᱮᱵᱚᱱ ᱚᱞᱟ ᱥᱟᱱᱛᱟᱲ, ᱵᱮᱨᱠᱮᱴ ᱨᱮ ᱚᱞᱟ ᱢᱩᱸᱰᱟᱹ, ᱵᱮᱨᱠᱮᱴ ᱨᱮ ᱚᱞᱟᱭ ᱤᱭᱟᱹ, ᱱᱩᱭ ᱩᱨᱟᱸᱣ, ᱚᱱᱠᱟ ᱛᱟᱦᱮᱱᱟ᱾ ᱠᱳᱰ ᱫᱚ ᱢᱤᱫᱴᱟᱝ ᱜᱮ ᱛᱟᱦᱮᱱᱟ, ᱱᱚᱢᱵᱚᱨ ᱫᱚ ᱢᱤᱫᱴᱟᱝ ᱜᱮ ᱛᱟᱦᱮᱱᱟ, ᱵᱟᱹᱠᱤ ᱵᱮᱨᱠᱮᱴ ᱨᱮ ᱚᱱᱟ ᱠᱚ ᱛᱟᱦᱮᱱᱟ᱾ ᱡᱟᱦᱟᱸ ᱞᱮᱠᱟ ᱱᱤᱛ ᱱᱩᱜᱼᱩ ᱱᱩᱠᱩ ᱡᱮᱢᱚᱱ ᱯᱟᱹᱨᱥᱤ, ᱥᱤᱠᱷ ᱫᱷᱚᱨᱢᱚ, ᱯᱟᱹᱨᱥᱤ ᱫᱷᱚᱨᱢᱚ, ᱱᱩᱠᱩ 0.1% ᱢᱮᱱᱟᱜ ᱠᱚᱣᱟ, ᱛᱟᱹᱣ ᱱᱩᱠᱩ ᱠᱚ ᱧᱟᱢ ᱟᱠᱟᱫᱼᱟ᱾ ᱢᱟᱱᱮ ᱤᱱᱟᱹ 1998 ᱨᱮᱱᱟᱜ ᱮᱱᱠᱞᱳᱥᱟᱭᱯᱮᱰᱤᱭᱟ ᱚᱯᱷ ᱵᱨᱤᱴᱟᱱᱤᱠᱟ ᱤᱱᱰᱤᱭᱟ, ᱚᱱᱟ ᱛᱚᱛᱛᱷᱚ ᱠᱷᱚᱱᱤᱧ ᱦᱟᱛᱟᱣ ᱠᱟᱜᱼᱟ, ᱵᱩᱡᱽ ᱫᱟᱢ? ᱟᱫᱚ ᱚᱱᱟᱛᱤᱧ ᱢᱮᱱᱫᱟ, ᱫᱷᱚᱨᱚᱢ ᱫᱚ ᱩᱱᱤ ᱠᱚᱲᱟ ᱦᱚᱸ ᱠᱚᱲᱟ ᱜᱮᱢ ᱢᱮᱛᱟᱭ ᱢᱤᱫ ᱦᱚᱲ ᱨᱮᱦᱚᱸ, ᱟᱨ 100 ᱡᱚᱱ ᱠᱩᱲᱤ ᱦᱚᱸ ᱠᱩᱲᱤ, ᱡᱚᱛᱚ ᱜᱮ ᱯᱨᱟᱠᱨᱤᱛᱤᱠ ᱫᱷᱚᱨᱢᱚ ᱠᱟᱱᱟ᱾ ᱟᱫᱚᱧ ᱟᱥᱟᱭᱟ, ᱡᱟᱠ, ᱟᱫᱚ ᱞᱟᱹᱲᱦᱟᱹᱭ ᱫᱚ ᱛᱟᱦᱮᱱ ᱛᱟᱵᱚᱱ ᱢᱟ, ᱛᱚᱸᱜᱮ ᱛᱟᱦᱮᱱ ᱛᱟᱵᱚᱱᱟ, ᱡᱟᱦᱟᱸᱴᱟᱜ ᱜᱮᱵᱚᱱ ᱧᱟᱢᱟ ᱦᱟᱸᱜ, ᱟᱨ ᱡᱮ ᱜᱮᱵᱚᱱ ᱫᱟᱲᱮᱜᱼᱟ, ᱦᱮᱸ, ᱟᱨ ᱡᱮ ᱜᱮ ᱦᱟᱸᱜ ᱵᱚᱱ ᱧᱟᱢ ᱩᱛᱟᱹᱨᱟ, ᱩᱱᱤ ᱫᱚ ᱩᱱᱤᱭᱟᱜ ᱛᱮᱜᱮ ᱩᱱ ᱫᱚ ᱦᱟᱸᱜ ᱛᱟᱲᱟᱢᱚᱜᱼᱟ᱾ ᱦᱮᱸ, ᱥᱟᱱᱛᱟᱲᱟᱜ ᱡᱩᱫᱤ ᱥᱟᱹᱨᱤ ᱫᱷᱚᱨᱚᱢᱮ ᱧᱟᱢᱟ, ᱩᱱ ᱛᱟᱲᱟᱢ ᱞᱟᱜᱟᱣ ᱠᱚᱣᱟ᱾ ᱟᱹᱫᱤᱵᱟᱹᱥᱤᱭᱟᱜ ᱡᱩᱫᱤ ᱚᱱᱟ ᱟᱹᱫᱤᱵᱟᱹᱥᱤ ᱫᱷᱚᱨᱚᱢ ᱧᱩᱛᱩᱢ ᱛᱮ ᱡᱩᱫᱤ ᱧᱟᱢᱚᱜᱼᱟ, ᱛᱚ ᱩᱱ ᱫᱚ ᱥᱟᱱᱛᱟᱲ ᱛᱟᱲᱟᱢ ᱞᱟᱜᱟᱣ ᱠᱚᱣᱟ᱾ ᱦᱮᱸ, ᱢᱮᱱᱠᱷᱟᱱ ᱛᱟᱲᱟᱢ ᱫᱚ ᱥᱟᱹᱨᱤ ᱥᱟᱹᱨᱤ ᱜᱮ ᱛᱟᱲᱟᱢ ᱦᱩᱭᱩᱜᱼᱟ, ᱮᱲᱮ ᱮᱲᱮ ᱫᱚ ᱵᱟᱝ᱾ ᱟᱞᱟᱜᱽ ᱟᱞᱟᱜᱽ ᱠᱚ ᱚᱞᱟ, ᱡᱟᱦᱟᱸ ᱞᱮᱠᱟ ᱵᱨᱮᱠᱮᱴ ᱨᱮᱠᱚ ᱚᱞᱟ᱾ ᱟᱪᱪᱷᱟ, ᱴᱷᱤᱠ ᱜᱮᱭᱟ ᱜᱚᱢᱠᱮ, ᱛᱟᱦᱚᱞᱮ ᱤᱱᱟᱹᱜᱮ ᱢᱟ, ᱟᱢ ᱨᱟᱭᱵᱟᱨᱚᱜ ᱛᱟᱞᱟᱝ ᱢᱮ, ᱤᱧ ᱟᱢ ᱴᱷᱮᱱᱤᱧ ᱱᱮᱦᱚᱨᱤᱧ ᱫᱚᱦᱚ ᱠᱮᱫᱟ᱾ ᱦᱮᱸ, ᱟᱨ ᱯᱚᱨᱚᱵᱚᱨᱛᱤ ᱟᱨᱚ ᱦᱟᱸᱜ ᱱᱚᱝᱠᱟ ᱞᱟᱝ ᱜᱟᱞᱢᱟᱨᱟᱣᱟ᱾ ᱛᱚᱵᱮ ᱤᱧ ᱫᱚ ᱚᱱᱟᱜᱤᱧ ᱞᱟᱹᱭ ᱠᱟᱫᱟ ᱡᱮ 20-25ᱴᱤ ᱟᱹᱫᱤᱵᱟᱹᱥᱤ ᱠᱚᱧ ᱵᱟᱹᱦᱩ ᱠᱚᱣᱟ, ᱛᱟᱦᱚᱞᱮ ᱠᱷᱟᱱ ᱤᱧ ᱥᱟᱨᱱᱟ ᱫᱷᱚᱨᱚᱢ ᱜᱟᱯᱟ ᱜᱤᱧ ᱵᱚᱞᱚ ᱜᱚᱫᱟ᱾ ᱛᱚᱵᱮ ᱰᱟᱸᱰᱚᱢ ᱵᱟᱨᱚᱱ ᱫᱚ, ᱚᱱᱟ ᱰᱟᱸᱰᱚᱢ ᱟᱨ ᱚᱱᱟ ᱰᱟᱸᱰᱚᱢ ᱫᱚ ᱟᱞᱚᱯᱮ ᱰᱟᱸᱰᱚᱢᱤᱧᱟ᱾ ᱛᱟᱦᱚᱞᱮ ᱠᱷᱟᱱ ᱜᱮ ᱤᱧ ᱢᱟᱱᱮ ᱜᱟᱯᱟ ᱜᱤᱧ ᱨᱤᱡᱟᱭᱤᱱ ᱜᱚᱫ ᱠᱟᱜᱼᱟ ᱱᱚᱣᱟ᱾ ᱢᱟ ᱮᱱᱠᱷᱟᱱ ᱱᱤᱛᱚᱜ ᱞᱮᱠᱟ ᱫᱚ ᱤᱱᱠᱟᱹ ᱜᱮᱞᱟᱝ ᱜᱟᱞᱢᱟᱨᱟᱣᱟ᱾ ᱯᱚᱨᱚᱵᱚᱨᱛᱤ ᱟᱨᱚ ᱦᱟᱸᱜ ᱱᱚᱝᱠᱟ ᱥᱚᱢᱚᱭ ᱧᱟᱢ ᱠᱟᱛᱮ, ᱱᱤᱛᱚᱜ ᱫᱚ ᱠᱟᱹᱴᱤᱡ ᱯᱮᱥᱮᱱᱴ ᱠᱚ ᱦᱮᱡ ᱟᱠᱟᱱᱟ, ᱱᱩᱠᱩᱧ ᱥᱟᱹᱨᱤ ᱫᱷᱚᱨᱚᱢ ᱞᱮᱠᱚ ᱜᱮ᱾ ᱢᱟ ᱥᱟᱹᱨᱤ ᱫᱷᱚᱨᱚᱢ ᱥᱟᱹᱨᱤ ᱢᱟᱱᱚᱛ, ᱡᱚᱦᱟᱨ ᱜᱮ ᱢᱩᱪᱟᱹᱫ ᱨᱮ᱾